ᱦᱮᱞᱳ ᱜᱟᱛᱮ ᱠᱚ, ᱠᱚᱢᱮᱱᱴ ᱯᱮ, ᱠᱚᱢᱮᱱᱴ ᱯᱮ, ᱞᱟᱹᱭ ᱛᱟᱵᱚᱱ ᱯᱮ ᱠᱷᱚᱵᱚᱨ ᱴᱚᱵᱚᱨ᱾ ᱚᱠᱟ ᱞᱮᱠᱟ ᱢᱮᱱᱟᱜ ᱯᱮ ᱛᱟᱵᱚᱱᱟ? Welcome to live. Great. ᱦᱟᱭ ᱜᱟᱛᱮ ᱠᱚ᱾ ᱦᱮᱸ, ᱡᱚᱦᱟᱨ ᱜᱮ ᱜᱚᱢᱠᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ ᱢᱩᱨᱢᱩ ᱥᱟᱱᱛᱟᱞ ᱵᱚᱭᱦᱟ, ᱡᱚᱦᱟᱨ ᱜᱮ᱾ ᱥᱟᱭᱤᱰ ᱦᱮ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ᱾ ᱦᱤᱡᱩᱜ ᱛᱟᱵᱚᱱ ᱯᱮ, ᱟᱯᱮᱭᱟᱜ ᱪᱮᱫ? ᱦᱮᱸ, ᱦᱟᱭ᱾ ᱦᱮᱸ, ᱦᱮᱸ, ᱢᱟᱨ ᱡᱟᱹᱨᱩᱲ ᱠᱟᱱ ᱜᱮᱭᱟ ᱵᱚᱭᱦᱟ, ᱢᱟᱨ ᱫᱚ ᱡᱟᱹᱨᱩᱲ ᱠᱟᱱ ᱜᱮᱭᱟ ᱵᱚᱭᱦᱟ, ᱴᱷᱤᱠ ᱜᱮᱭᱟ᱾ ᱤᱱᱛᱮᱡᱟᱨ, ᱤᱱᱛᱮᱡᱟᱨ, ᱦᱤᱡᱩᱜ ᱠᱟᱱᱟ ᱱᱟᱦᱟᱜ, ᱛᱮᱦᱮᱧ ᱦᱤᱡᱩᱜᱼᱟ, ᱛᱮᱦᱮᱧ᱾ ᱛᱷᱚᱲᱟ ᱵᱮᱥᱛᱚ ᱧᱚᱜ ᱨᱮ ᱛᱟᱦᱮᱸ ᱦᱩᱭ ᱞᱮᱱᱟ ᱛᱚ᱾ ᱟᱹᱰᱤ ᱩᱥᱟᱹᱨᱟ ᱦᱤᱡᱩᱜ ᱦᱩᱭᱩᱜ ᱠᱟᱱᱟ ᱵᱚᱭᱦᱟ, ᱟᱹᱰᱤ ᱩᱥᱟᱹᱨᱟ, ᱟᱹᱰᱤ ᱩᱥᱟᱹᱨᱟ ᱦᱤᱡᱩᱜ ᱦᱩᱭᱩᱜ ᱠᱟᱱᱟ᱾ ᱮᱠᱵᱟᱨᱮ ᱛᱮᱦᱮᱧ ᱜᱮ ᱦᱤᱡᱩᱜᱼᱟ, ᱛᱮᱦᱮᱧ ᱠᱷᱚᱱ ᱥᱴᱟᱨᱴ ᱮᱱᱟ, ᱵᱩᱡᱷᱟᱹᱣ ᱫᱟᱯᱮ? ᱛᱷᱚᱲᱟ ᱵᱮᱥᱛᱚ ᱧᱚᱜ ᱨᱮ ᱛᱟᱦᱮᱸ ᱦᱩᱭ ᱞᱮᱱᱟ ᱛᱚ᱾ ᱡᱚᱦᱟᱨ ᱜᱮ ᱫᱟᱫᱟ᱾ ᱯᱨᱮᱢ ᱠᱤᱥᱠᱩ, ᱦᱚᱲ ᱠᱚᱲᱟ᱾ ᱳᱠᱮ ᱫᱟᱫᱟ᱾ ᱦᱮᱸ ᱵᱚᱭᱦᱟ, ᱳᱠᱮ, ᱳᱠᱮ᱾ ᱪᱮᱫ ᱞᱮᱠᱟ ᱢᱮᱱᱟᱢᱟ ᱫᱟᱫᱟ? ᱦᱮᱸ, ᱵᱮᱥ ᱜᱮ ᱢᱤᱱᱟᱹᱧᱟ ᱵᱚᱭᱦᱟ᱾ ᱨᱚᱵᱤᱞᱟᱞ ᱦᱮᱢᱵᱨᱚᱢ ᱵᱚᱭᱦᱟᱭ ᱠᱚᱢᱮᱱᱴ ᱫᱟ, ᱪᱮᱫ ᱞᱮᱠᱟ ᱢᱮᱱᱟᱢᱟ ᱫᱟᱫᱟ? ᱦᱮᱸ, ᱱᱟᱯᱟᱭ ᱜᱮ ᱵᱚᱭᱦᱟ, ᱟᱹᱰᱤ ᱵᱮᱥ ᱜᱮ ᱵᱟᱲᱟ ᱜᱮ ᱢᱤᱱᱟᱹᱧᱟ᱾ ᱥᱮᱢᱞᱟᱞ ᱦᱮᱢᱵᱨᱚᱢ ᱫᱟᱫᱟ, ᱚᱲᱟᱜ ᱫᱚ ᱚᱠᱟᱨᱮ? ᱵᱟᱝᱜᱟᱞ ᱵᱚᱭᱦᱟ, ᱵᱟᱝᱜᱟᱞ᱾ ᱵᱟᱝᱜᱟᱞ ᱨᱤᱱᱤᱡ ᱠᱟᱹᱱᱟᱹᱧ ᱵᱚᱭᱦᱟ, ᱴᱷᱤᱠ ᱜᱮᱭᱟ᱾ ᱟᱹᱰᱤ ᱟᱭᱢᱟ ᱟᱭᱢᱟ ᱦᱚᱲ ᱡᱚᱯᱲᱟᱣ ᱞᱟᱹᱜᱤᱫ ᱛᱮ ᱟᱭᱢᱟ ᱟᱭᱢᱟ ᱥᱟᱨᱦᱟᱣ ᱤᱧ ᱪᱟᱞ ᱟᱯᱮ ᱠᱟᱱᱟ, ᱠᱟᱨᱚᱱ ᱞᱟᱭᱤᱵᱷ ᱨᱮ ᱦᱤᱡᱩᱜ ᱵᱟᱠᱷᱨᱟ ᱟᱯᱮᱭᱟᱜ ᱥᱚᱢᱚᱭ ᱚᱠᱛᱚ ᱵᱮᱨᱵᱟᱫ ᱠᱟᱛᱮ ᱱᱟᱦᱟᱜ ᱤᱧᱟᱹᱜ ᱞᱟᱭᱤᱵᱷ ᱨᱮᱯᱮ ᱦᱤᱡᱩᱜ ᱠᱟᱱᱟ, ᱟᱹᱰᱤ ᱟᱭᱢᱟ ᱥᱟᱨᱦᱟᱣ, ᱟᱹᱰᱤ ᱢᱚᱡᱽ ᱤᱧ ᱵᱩᱡᱷᱟᱹᱣᱮᱫ ᱠᱟᱱᱟ᱾ ᱱᱚᱝᱠᱟ ᱜᱮ ᱡᱚᱯᱲᱟᱣ ᱨᱮᱵᱚᱱ ᱛᱟᱦᱮᱱᱟ, ᱴᱷᱤᱠ ᱜᱮᱭᱟ᱾ ᱥᱮᱢᱞᱟᱞ ᱦᱮᱢᱵᱨᱚᱢ, ᱫᱟᱫᱟ ᱨᱟᱱᱤ ᱚᱲᱟᱜ ᱫᱚ ᱚᱠᱟᱨᱮ? ᱵᱟᱝᱜᱟᱞ ᱵᱚᱭᱦᱟ, ᱴᱷᱤᱠ ᱜᱮᱭᱟ, ᱴᱷᱤᱠ ᱜᱮᱭᱟ, ᱵᱮᱥ᱾ ᱫᱩᱨᱜᱟᱢᱚᱱᱤ ᱮᱥ ᱵᱟᱹᱵᱩ᱾ ᱢᱟ ᱛᱚᱵᱮ᱾ ᱦᱮᱸ ᱵᱚᱭᱦᱟ, ᱡᱚᱦᱟᱨ ᱜᱮ, ᱡᱚᱦᱟᱨ ᱜᱮ᱾ ᱦᱮᱸ, ᱦᱮᱸ, ᱟᱹᱰᱤ ᱵᱮᱥ, ᱟᱹᱰᱤ ᱵᱮᱥ, ᱟᱹᱰᱤ ᱱᱟᱯᱟᱭ᱾ ᱥᱚᱱᱟᱛᱚᱱ ᱥᱮᱱ, ᱦᱮᱞᱳ᱾ ᱦᱮᱸ, ᱦᱮᱞᱳ ᱵᱷᱟᱭ᱾ ᱜᱚᱢᱠᱮ, ᱯᱟᱜᱽᱞᱤ ᱠᱩᱲᱤ ᱫᱚ ᱟᱹᱰᱤ ᱯᱷᱟᱴᱟᱯᱷᱟᱴᱤ ᱨᱳᱥᱴ ᱠᱚᱢ ᱥᱮ᱾ ᱯᱟᱜᱽᱞᱤ ᱠᱩᱲᱤᱭᱟᱜ ᱵᱷᱤᱰᱤᱭᱳ ᱦᱤᱡᱩᱜᱼᱟ, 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 ᱣᱮᱴ ᱨᱮ ᱛᱟᱦᱮᱱ ᱛᱟᱵᱚᱱ ᱯᱮ᱾ ᱦᱤᱡᱩᱜᱚᱜᱼᱟ, ᱟᱹᱰᱤ ᱞᱚᱜᱚᱱ ᱦᱤᱡᱩᱜᱚᱜᱼᱟ᱾ ᱛᱷᱚᱲᱟ ᱵᱮᱥᱛᱚ ᱧᱚᱜ ᱨᱮᱵᱚᱱ ᱛᱟᱦᱮᱸ ᱠᱟᱱᱟ, ᱤᱧᱟᱹᱜ ᱯᱟᱨᱥᱚᱱᱟᱞ ᱠᱟᱹᱢᱤ ᱨᱮ ᱛᱷᱚᱲᱟ ᱵᱷᱮᱡᱟᱞ ᱧᱚᱜ ᱨᱮ ᱛᱟᱦᱮᱸ ᱦᱩᱭ ᱞᱮᱱᱟ᱾ ᱛᱚ ᱡᱟᱭᱦᱳᱠ, ᱛᱮᱦᱮᱧ ᱠᱷᱚᱱ ᱵᱷᱤᱰᱤᱭᱳ ᱦᱤᱡᱩᱜ ᱛᱟᱵᱚᱱᱟ, ᱛᱮᱦᱮᱧ ᱠᱷᱚᱱ ᱵᱷᱤᱰᱤᱭᱳ, ᱴᱷᱤᱠ ᱜᱮᱭᱟ? ᱮᱢᱱᱤ ᱦᱚᱲᱢᱚ ᱫᱤᱠ ᱫᱤᱭᱮ ᱫᱚ ᱴᱷᱤᱠ ᱜᱮ ᱢᱮᱱᱟᱜ ᱵᱚᱱᱟ, ᱥᱟᱨᱤᱨᱤᱠ ᱫᱤᱠ ᱫᱤᱭᱮ ᱫᱚ ᱱᱟᱯᱟᱭ ᱜᱮ ᱢᱮᱱᱟᱜ ᱵᱚᱱᱟ, ᱢᱮᱱᱠᱷᱟᱱ ᱛᱷᱚᱲᱟ ᱟᱯᱱᱟᱨ ᱠᱟᱹᱢᱤ ᱨᱮᱜᱮ ᱵᱮᱥᱛᱚ ᱛᱟᱦᱮᱸ ᱦᱩᱭ ᱞᱮᱱᱟ, ᱛᱮ ᱞᱮᱠᱟᱛᱮ ᱱᱟᱦᱟᱜ 2 ᱫᱤᱱ ᱜᱟᱱ ᱜᱮᱯ ᱟᱠᱟᱱᱟ ᱵᱷᱤᱰᱤᱭᱳ ᱟᱲᱟᱜ ᱠᱚ, ᱵᱩᱡᱷᱟᱹᱣ ᱫᱟᱯᱮ ᱥᱮ? ᱟᱹᱰᱤ ᱞᱚᱜᱚᱱ ᱜᱮ ᱦᱤᱡᱩᱜᱚᱜᱼᱟ, ᱛᱮᱦᱮᱧ ᱠᱷᱚᱱ ᱥᱴᱟᱨᱴᱚᱜᱼᱟ ᱱᱟᱦᱟᱜ, ᱛᱮᱦᱮᱧ ᱠᱷᱚᱱ ᱜᱮ ᱟᱨᱟᱢᱵᱷᱚᱜᱼᱟ᱾ ᱟᱞᱚᱯᱮ ᱪᱤᱱᱛᱟᱹ ᱛᱟᱵᱚᱱᱟ, ᱟᱹᱰᱤ ᱩᱥᱟᱹᱨᱟᱧ ᱦᱤᱡᱩᱜ ᱠᱟᱱᱟ, ᱴᱷᱤᱠ ᱜᱮᱭᱟ? ᱵᱷᱟᱨᱚᱛ ᱥᱚᱨᱮᱱ, ᱡᱚᱦᱟᱨ ᱜᱮ ᱫᱟᱫᱟ, ᱱᱟᱯᱟᱭ ᱜᱮᱭᱟᱢ? ᱦᱮᱸ, ᱱᱟᱯᱟᱭ ᱜᱤᱭᱟᱹᱧ ᱵᱚᱭᱦᱟ, ᱱᱟᱯᱟᱭ ᱜᱤᱭᱟᱹᱧ᱾ ᱟᱯᱮ ᱦᱚᱸ ᱵᱮᱥ ᱱᱟᱯᱟᱭ ᱛᱮ ᱛᱟᱦᱮᱸ ᱠᱚᱜ ᱯᱮ ᱢᱟ᱾ ᱤᱧ ᱦᱚᱸᱧ ᱟᱥᱟᱜ ᱠᱟᱱᱟ ᱱᱟᱯᱟᱭ ᱜᱮ ᱯᱟᱥᱮᱡ ᱢᱮᱱᱟᱜ ᱯᱮᱭᱟ᱾ मेरा क्वेश्चन का रिप्लाई नहीं दिया। ᱚᱠᱟᱴᱟᱜ ᱠᱚᱥᱪᱮᱱ ᱵᱚᱭᱦᱟ? ᱚᱵᱚᱥᱥᱳᱭ ᱡᱟᱦᱟᱱᱟᱜ ᱟᱯᱱᱟᱨ ᱯᱟᱨᱥᱚᱱᱟᱞ ᱠᱚᱥᱪᱮᱱ ᱛᱟᱦᱮᱱ ᱛᱟᱯᱮᱭᱟ, ᱤᱧ ᱢᱮᱞ ᱦᱚᱛᱮ ᱛᱮᱯᱮ ᱵᱟᱲᱟᱭ ᱦᱚᱪᱚ ᱫᱟᱲᱮᱭᱟᱹᱧᱟ, ᱴᱷᱤᱠ ᱜᱮᱭᱟ? ᱤᱧᱟᱹᱜ ᱢᱮᱞ ᱢᱮᱱᱟᱜᱼᱟ, ᱚᱱᱟ ᱵᱷᱤᱰᱤᱭᱳ ᱨᱮᱱᱟᱜ ᱰᱤᱥᱠᱨᱤᱯᱥᱚᱱ ᱵᱚᱠᱥ ᱨᱮ ᱡᱤᱢᱮᱞ ᱱᱟᱢᱵᱟᱨ ᱢᱮᱱᱟᱜᱼᱟ, ᱚᱱᱟᱛᱮ ᱤᱧ ᱯᱮ ᱠᱚᱱᱴᱟᱠᱴ ᱫᱟᱲᱮᱭᱟᱹᱧᱟ, ᱚᱥᱩᱵᱤᱫᱷᱟ ᱵᱟᱝ ᱠᱟᱱᱟ᱾ ᱟᱯᱮᱭᱟᱜ ᱠᱚᱥᱪᱮᱱ ᱡᱟᱦᱟᱸ ᱰᱟᱣᱩᱴ ᱡᱟᱦᱟᱸ ᱛᱟᱦᱮᱱᱟ, ᱤᱧ ᱞᱟᱹᱭ ᱫᱟᱲᱮᱭᱟᱯᱮᱭᱟ, ᱴᱷᱤᱠ ᱜᱮᱭᱟ? ᱟᱨ ᱡᱟᱦᱟᱱᱟᱜ ᱜᱮ ᱵᱷᱤᱰᱤᱭᱳ ᱵᱮᱱᱟᱣ ᱛᱮᱭᱟᱜ ᱛᱟᱦᱮᱱᱟ ᱥᱮ ᱡᱟᱦᱟᱱᱟᱜ ᱟᱯᱮ ᱴᱷᱮᱱ ᱚᱱᱠᱟᱱᱟᱜ ᱨᱤᱯᱳᱨᱴ ᱛᱟᱦᱮᱱᱟ, ᱤᱧ ᱢᱮᱞ ᱢᱟᱫᱽᱫᱷᱚᱢ ᱛᱮ ᱤᱧ ᱯᱮ ᱵᱟᱲᱟᱭ ᱦᱚᱪᱚ ᱫᱟᱲᱮᱭᱟᱹᱧᱟ ᱟᱨ ᱯᱮ ᱞᱟᱹᱭ ᱫᱟᱲᱮᱭᱟᱹᱧᱟ᱾ ᱟᱯᱮᱭᱟᱜ ᱠᱷᱚᱵᱚᱨ ᱥᱮ ᱱᱤᱭᱩᱡᱽ ᱟᱯᱰᱮᱴ ᱞᱮᱠᱟᱛᱮ ᱫᱤᱥᱚᱢ ᱦᱚᱲᱤᱧ ᱵᱟᱲᱟᱭ ᱦᱚᱪᱚ ᱠᱚᱣᱟ᱾ ᱱᱤᱭᱟᱹ ᱢᱤᱫᱴᱮᱡ ᱟᱥ ᱤᱧ ᱮᱢᱟ ᱯᱮ ᱠᱟᱱᱟ, ᱴᱷᱤᱠ ᱜᱮᱭᱟ? ᱟᱨ ᱟᱵᱚ ᱛᱟᱞᱟᱨᱮ ᱡᱟᱦᱟᱱᱟᱜ ᱮᱴᱠᱮᱴᱚᱬᱮ ᱛᱟᱦᱮᱱᱟ, ᱟᱵᱚ ᱛᱮᱜᱮ ᱥᱚᱞᱵᱷ ᱞᱟᱜᱟᱣ ᱵᱚᱱᱟ, ᱥᱮ ᱵᱟᱝ? ᱥᱩᱥᱤᱞ ᱫᱩᱞᱟᱹᱲᱤ ᱚᱯᱷᱤᱥᱤᱭᱟᱞ, ᱡᱚᱦᱟᱨ ᱜᱮ ᱫᱟᱫᱟ, ᱯᱷᱩᱞ ᱥᱟᱯᱳᱨᱴ, ᱜᱳᱰᱰᱟ ᱡᱮᱞᱟ ᱥᱮ ᱫᱟᱫᱟ᱾ ᱦᱮᱸ, ᱡᱚᱦᱟᱨ ᱜᱮ ᱵᱚᱭᱦᱟ, ᱥᱩᱥᱤᱞ ᱵᱚᱭᱦᱟ, ᱡᱚᱦᱟᱨ ᱜᱮ, ᱡᱚᱦᱟᱨ ᱜᱮ, ᱡᱚᱦᱟᱨ ᱜᱮ ᱵᱚᱭᱦᱟ, ᱡᱚᱦᱟᱨ ᱜᱮ᱾ ᱥᱟᱯᱳᱨᱴ ᱞᱟᱹᱜᱤᱫ ᱛᱮ ᱟᱹᱰᱤ ᱟᱭᱢᱟ ᱟᱭᱢᱟ ᱥᱟᱨᱦᱟᱣ᱾ ᱟᱯᱮ ᱥᱟᱱᱟᱢ ᱡᱟᱦᱟᱸ ᱛᱤᱱᱟᱹᱜ ᱜᱮ ᱤᱧᱟᱹᱜ ᱞᱟᱭᱤᱵᱷ ᱨᱮᱯᱮ ᱡᱚᱯᱲᱟᱣ ᱠᱟᱱᱟ, ᱟᱯᱮ ᱥᱟᱱᱟᱢ ᱦᱚᱲ ᱜᱮ ᱟᱹᱰᱤ ᱟᱭᱢᱟ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱴᱷᱤᱠ ᱜᱮᱭᱟ ᱥᱩᱥᱤᱞ ᱵᱚᱭᱦᱟ, ᱟᱹᱰᱤ ᱱᱟᱯᱟᱭ, ᱵᱮᱥ ᱱᱟᱯᱟᱭ ᱛᱮ ᱛᱟᱦᱮᱱᱚᱜ ᱯᱮ ᱟᱯᱮ ᱦᱚᱸ, ᱤᱧ ᱦᱚᱸ ᱱᱟᱯᱟᱭ ᱜᱤᱧ ᱛᱟᱦᱮᱱᱟ, ᱱᱟᱯᱟᱭ ᱨᱮᱜᱮ ᱢᱤᱱᱟᱹᱧᱟ ᱤᱧ ᱦᱚᱸ, ᱚᱥᱩᱵᱤᱫᱷᱟ ᱵᱟᱝ ᱠᱟᱱᱟ᱾ ᱤᱧ ᱦᱚᱸᱧ ᱟᱥᱟᱜ ᱠᱟᱱᱟ ᱟᱯᱮ ᱱᱟᱯᱟᱭ ᱨᱮ ᱢᱮᱱᱟᱜ ᱯᱮᱭᱟ᱾ ᱴᱷᱤᱠ ᱜᱮᱭᱟ᱾ ᱥᱮᱢᱞᱟᱞ ᱦᱮᱢᱵᱨᱚᱢ, ᱚᱠᱟ ᱨᱤᱱᱤᱡ, ᱚᱠᱟ ᱜᱟᱡᱟᱲ ᱨᱮᱢ ᱞᱟᱭᱤᱵᱷ? ᱟᱨᱮ ᱵᱚᱭᱦᱟ, ᱨᱮᱸᱜᱮᱡ ᱦᱚᱲ ᱵᱚᱭᱦᱟ, ᱪᱮᱫ ᱮᱢ ᱢᱮᱱᱟ, ᱜᱟᱡᱟᱲ ᱜᱟᱡᱟᱲ ᱠᱚᱨᱮ ᱜᱮ ᱥᱚᱜᱮ ᱵᱟᱲᱟᱭ ᱦᱩᱭᱩᱜᱼᱟ᱾ ᱢᱟᱱᱮ, ᱨᱮᱸᱜᱮᱡ ᱱᱟᱪᱟᱨ ᱦᱚᱲ ᱫᱚ ᱵᱩᱡᱷᱟᱹᱣᱮᱫ ᱠᱟᱱ ᱜᱮᱭᱟᱢ ᱛᱚ, ᱜᱟᱡᱟᱲ ᱜᱟᱡᱟᱲ ᱨᱮᱜᱮ ᱛᱟᱦᱮᱸ ᱵᱟᱲᱟᱭ ᱦᱩᱭᱩᱜᱼᱟ᱾ ᱪᱮᱫ ᱮᱢ ᱢᱮᱱᱟ, ᱥᱮᱨᱚᱠᱚᱢ ᱦᱚᱲ ᱠᱚ ᱞᱮᱠᱟ ᱯᱟᱭᱥᱟ ᱴᱟᱠᱟ ᱤᱱᱠᱟᱢ ᱵᱟᱝ ᱠᱷᱟᱹᱛᱤᱨ ᱛᱮ, ᱪᱮᱫ ᱮᱢ ᱢᱮᱱᱟ, ᱵᱟᱝ ᱦᱩᱭ ᱠᱟᱱ ᱛᱤᱧᱟᱹ ᱱᱤᱛ ᱦᱟᱹᱨᱤᱡ ᱛᱮ ᱦᱚᱲ ᱞᱮᱠᱟ ᱥᱮᱴᱟᱯ ᱟᱹᱣᱨᱤᱧ ᱵᱮᱱᱟᱣᱟ᱾ ᱴᱷᱤᱠ ᱜᱮᱭᱟ, ᱛᱚ ᱟᱞᱚᱯᱮ ᱪᱤᱱᱛᱟᱹᱜᱼᱟ, ᱟᱹᱰᱤ ᱱᱟᱯᱟᱭ, ᱟᱹᱰᱤ ᱩᱥᱟᱹᱨᱟ ᱥᱮᱴᱟᱯ ᱱᱟᱦᱟᱜ ᱵᱮᱱᱟᱜ ᱠᱟᱱᱟ᱾ ᱟᱯᱮ ᱠᱚᱣᱟᱜ ᱟᱥᱤᱨᱵᱟᱫᱽ ᱛᱮ, ᱟᱯᱮᱭᱟᱜ ᱜᱚᱲᱚ ᱥᱟᱯᱳᱨᱴ ᱛᱮᱜᱮ ᱱᱟᱦᱟᱜ ᱥᱮᱴᱟᱯ ᱦᱟᱸᱜ ᱠᱩᱨᱩᱢᱩᱴᱩ ᱪᱟᱞᱟᱜ ᱠᱟᱱᱟ ᱵᱮᱱᱟᱣ ᱥᱮᱱᱟᱜ, ᱴᱷᱤᱠ ᱜᱮᱭᱟ᱾ ᱥᱮᱢᱞᱟᱞ᱾ ᱢᱩᱨᱢᱩ ᱥᱟᱱᱛᱟᱞ᱾ ᱫᱟᱠᱟ ᱠᱚᱢ ᱡᱚᱢ ᱦᱩᱭ ᱠᱟᱜᱼᱟ ᱥᱮ? ᱦᱮᱸ, ᱦᱮᱸ ᱥᱮ ᱵᱟᱝ? ᱦᱮᱸ, ᱢᱩᱨᱢᱩ ᱠᱚᱲᱟ, ᱢᱩᱨᱢᱩ ᱥᱟᱱᱛᱟᱞ ᱵᱚᱭᱦᱟ, ᱦᱮᱸ, ᱫᱟᱠᱟ ᱠᱚᱫᱚ ᱡᱚᱢ ᱵᱟᱲᱟ ᱦᱩᱭᱱᱟ ᱵᱚᱭᱦᱟ, ᱟᱯᱮ ᱜᱮ ᱡᱚᱢ ᱠᱮᱫᱟ ᱯᱮ ᱥᱮ ᱵᱟᱝ, ᱚᱱᱟ ᱜᱮ ᱞᱟᱹᱭ ᱯᱮ᱾ ᱴᱷᱤᱠ ᱜᱮᱭᱟ, ᱤᱧ ᱫᱚᱧ ᱡᱚᱢ ᱴᱷᱤᱠ ᱠᱤᱫᱟᱹᱧ ᱵᱚᱭᱦᱟ, ᱡᱚᱢ ᱴᱷᱤᱠ ᱠᱤᱫᱟᱹᱧ, ᱤᱧ ᱫᱚ ᱡᱚᱢ ᱨᱮᱰᱤ ᱠᱟᱛᱮ ᱤᱧ ᱫᱩᱲᱩᱵ ᱟᱠᱟᱱᱟ, ᱴᱷᱤᱠ ᱜᱮᱭᱟ᱾ ᱵᱷᱤᱰᱤᱭᱳ ᱠᱚᱧ ᱯᱟᱱᱛᱮ ᱵᱟᱲᱟᱭᱮᱫ ᱠᱟᱱᱟ ᱵᱚᱞᱮ, ᱚᱠᱟᱴᱟᱜ ᱱᱤᱭᱩᱡᱽ ᱟᱯᱰᱮᱴ ᱵᱮᱱᱟᱣ ᱦᱩᱭᱩᱜᱼᱟ᱾ ᱛᱚ ᱡᱟᱭᱦᱳᱠ, ᱟᱯᱮᱧ ᱜᱩᱱᱟᱹᱱ ᱪᱤᱱᱛᱟᱹ ᱵᱟᱲᱟᱭᱮᱱᱟ, ᱟᱯᱮ ᱥᱟᱶᱛᱮ ᱡᱚᱯᱲᱟᱣ ᱠᱟᱛᱮ ᱠᱤᱪᱷᱩ ᱢᱚᱱᱮ ᱨᱮᱱᱟᱜ ᱠᱟᱛᱷᱟᱧ ᱥᱮᱭᱟᱨ ᱫᱟᱲᱮᱭᱟᱜᱼᱟ ᱥᱮ ᱟᱯᱮᱭᱟᱜ ᱢᱚᱱᱮ ᱨᱮᱱᱟᱜ ᱠᱟᱛᱷᱟᱧ ᱵᱟᱲᱟᱭ ᱫᱟᱲᱮᱭᱟᱜᱼᱟ᱾ ᱟᱨ ᱤᱧᱟᱹᱜ ᱵᱷᱤᱰᱤᱭᱳ ᱡᱟᱦᱟᱸ ᱛᱤᱱᱟᱹᱜ ᱯᱮ ᱧᱮᱞᱮᱫ ᱠᱟᱱᱟ, ᱟᱞᱚᱯᱮ ᱥᱚᱪᱟᱜᱼᱟ ᱡᱮ ᱤᱧ ᱱᱟᱦᱟᱜ ᱟᱯᱮᱭᱟᱜ ᱠᱚᱢᱮᱱᱴ ᱵᱟᱹᱧ ᱯᱟᱲᱦᱟᱣ ᱮᱫᱟ᱾ ᱟᱯᱮ ᱥᱟᱱᱟᱢ ᱦᱚᱲᱟᱜ ᱠᱚᱢᱮᱱᱴ ᱤᱧ ᱯᱟᱲᱦᱟᱣ ᱮᱫᱟ ᱟᱨ ᱥᱟᱱᱟᱢ ᱦᱚᱲᱟᱜ ᱠᱚᱢᱮᱱᱴ ᱤᱧ ᱧᱮᱞᱮᱫ ᱠᱟᱱᱟ, ᱴᱷᱤᱠ ᱜᱮᱭᱟ? ᱟᱨ ᱦᱚᱭᱛᱳ ᱠᱤᱪᱷᱩ ᱠᱤᱪᱷᱩ ᱦᱚᱲ ᱠᱚᱢᱮᱱᱴ ᱨᱤᱯᱞᱟᱭ ᱵᱟᱹᱧ ᱮᱢ ᱫᱟᱲᱮᱭᱟᱯᱮ ᱠᱟᱱᱟ, ᱟᱨ ᱤᱧ ᱪᱮᱥᱴᱟᱭᱮᱫ ᱠᱟᱱ ᱜᱮᱭᱟ ᱥᱟᱱᱟᱢ ᱦᱚᱲ ᱨᱤᱯᱞᱟᱭ ᱮᱢ ᱯᱮ ᱞᱟᱹᱜᱤᱫ ᱛᱮ, ᱴᱷᱤᱠ ᱜᱮᱭᱟ? ᱟᱞᱚᱯᱮ ᱪᱤᱱᱛᱟᱹᱜ ᱛᱟᱵᱚᱱᱟ, ᱟᱹᱰᱤ ᱩᱥᱟᱹᱨᱟ ᱞᱚᱜᱚᱱ ᱜᱮ ᱛᱤᱦᱤᱧ ᱢᱚᱫᱽᱫᱷᱮ ᱨᱮᱜᱮ ᱱᱟᱦᱟᱜ ᱵᱷᱤᱰᱤᱭᱳ ᱟᱹᱜᱩ ᱨᱮᱱᱟᱜ ᱤᱧ ᱪᱮᱥᱴᱟᱭ ᱠᱟᱱᱟ᱾ ᱟᱹᱜᱩ ᱨᱮᱱᱟᱜ ᱪᱮᱥᱴᱟ ᱫᱚ ᱵᱟᱝ, ᱛᱮᱦᱮᱧ ᱠᱷᱚᱡ ᱜᱮ ᱱᱟᱦᱟᱜ ᱥᱴᱟᱨᱴᱚᱜ ᱠᱟᱱ ᱛᱤᱧᱟ᱾ 2 ᱫᱤᱱ ᱜᱟᱱ ᱜᱮᱯ ᱪᱟᱞᱟᱣ ᱮᱱᱟ ᱯᱟᱨᱥᱚᱱᱟᱞ ᱠᱟᱹᱢᱤ ᱠᱷᱟᱹᱛᱤᱨ ᱛᱮ, ᱴᱷᱤᱠ ᱜᱮᱭᱟ? ᱦᱮᱸ ᱵᱚᱭᱦᱟ, ᱚᱲᱟᱜ ᱚᱠᱟ ᱰᱤᱥᱴᱨᱤᱠ ᱠᱟᱱᱟ? ᱛᱚ ᱡᱟᱭᱦᱳᱠ, ᱟᱹᱰᱤ ᱡᱟᱹᱨᱩᱲᱚᱜ ᱠᱟᱱ ᱠᱷᱟᱡ ᱚᱵᱚᱥᱥᱳᱭ ᱤᱧ ᱢᱮᱞ ᱢᱟᱫᱽᱫᱷᱚᱢ ᱛᱮᱧ ᱵᱟᱲᱟᱭ ᱦᱚᱪᱚ ᱯᱮᱭᱟ, ᱥᱮ ᱵᱟᱝ ᱡᱟᱦᱟᱸᱭ ᱟᱹᱰᱤ ᱯᱟᱨᱥᱚᱱᱟᱞ ᱡᱟᱹᱨᱩᱲ ᱟᱯᱮ ᱠᱟᱱᱟ, ᱤᱧ ᱚᱵᱚᱥᱥᱳᱭ ᱢᱮᱞᱟᱹᱧ ᱯᱮ, ᱤᱧ ᱵᱟᱲᱟᱭ ᱦᱚᱪᱚ ᱯᱮᱭᱟ, ᱜᱟᱯᱟᱞᱢᱟᱨᱟᱜ ᱟᱵᱚᱱ, ᱵᱤᱱᱫᱟᱥ ᱵᱚᱱ ᱜᱟᱯᱟᱞᱢᱟᱨᱟᱜᱼᱟ, ᱴᱷᱤᱠ ᱜᱮᱭᱟ? ᱠᱤᱪᱷᱩ ᱠᱤᱪᱷᱩ ᱡᱤᱱᱤᱥ ᱢᱮᱱᱟᱜᱼᱟ, ᱞᱟᱹᱭᱚᱜ ᱜᱮᱭᱟ, ᱠᱤᱪᱷᱩ ᱠᱤᱪᱷᱩ ᱡᱤᱱᱤᱥ ᱢᱮᱱᱟᱜᱼᱟ ᱵᱟᱝ ᱞᱟᱹᱭᱚᱜᱼᱟ᱾ ᱛᱚ ᱚᱱᱟ ᱯᱟᱨᱥᱚᱱᱟᱞ ᱵᱷᱟᱵᱮ ᱟᱯᱮ ᱡᱩᱫᱤ ᱡᱟᱦᱟᱸᱭ ᱵᱟᱲᱟᱭ ᱥᱟᱱᱟ ᱯᱮᱭᱟ, ᱤᱧᱟᱹᱜ ᱡᱟᱦᱟᱸ ᱢᱮᱞ ᱠᱟᱱᱟ, ᱡᱤᱢᱮᱞ ᱠᱟᱱᱟ, ᱚᱱᱟ ᱨᱮᱯᱮ ᱠᱚᱱᱴᱟᱠᱴ ᱫᱟᱲᱮᱭᱟᱜᱼᱟ, ᱤᱧ ᱚᱵᱚᱥᱥᱳᱭ ᱤᱧ ᱞᱟᱹᱭ ᱟᱯᱮᱭᱟ᱾ ᱟᱨ ᱟᱯᱮ ᱥᱟᱶᱛᱮ ᱥᱚᱵ ᱥᱚᱢᱚᱭ ᱜᱚᱲᱚ ᱥᱚᱯᱚᱦᱚᱫ ᱨᱮᱧ ᱛᱟᱦᱮᱱᱟ, ᱡᱟᱦᱟᱱᱟᱜ ᱯᱨᱚᱵᱞᱮᱢ ᱨᱮᱯᱮ ᱧᱩᱨᱩᱜᱼᱟ, ᱱᱩᱭ ᱵᱷᱩᱥ ᱜᱩᱰᱩ ᱵᱟᱲᱟᱭ ᱦᱚᱪᱚᱭᱮᱯᱮ᱾ ᱱᱚᱣᱟᱧ ᱞᱟᱹᱭ ᱠᱟᱜ ᱠᱟᱱᱟ᱾ ᱡᱩᱫᱤ ᱚᱱᱞᱟᱭᱤᱱ ᱦᱚᱛᱮ ᱛᱮ ᱡᱟᱦᱟᱱᱟᱜ ᱟᱯᱮᱭᱟᱜ ᱜᱚᱲᱚ ᱨᱮᱱᱟᱜ ᱫᱚᱨᱠᱟᱨ ᱛᱟᱦᱮᱱᱟ, ᱥᱮ ᱟᱯᱮ ᱡᱚᱱᱱᱚ ᱠᱳᱱᱳ ᱯᱨᱚᱵᱞᱮᱢ ᱨᱮᱯᱮ ᱛᱟᱦᱮᱱᱟ, ᱟᱨ ᱠᱳᱱᱳ ᱨᱟᱥᱛᱟ ᱵᱟᱯᱮ ᱧᱟᱢ ᱮᱫᱟ, ᱰᱟᱦᱟᱨ ᱵᱟᱯᱮ ᱧᱟᱢ ᱮᱫᱟ, ᱡᱩᱫᱤ ᱱᱩᱭ ᱵᱷᱩᱥ ᱜᱩᱰᱤ ᱯᱮ ᱦᱚᱦᱚᱣᱟᱭ ᱠᱷᱟᱡ ᱥᱮ ᱯᱮ ᱧᱩᱦᱩᱢ ᱛᱤᱭᱳᱜ ᱞᱮᱠᱷᱟᱡ, ᱚᱵᱚᱥᱥᱳᱭ ᱟᱯᱮ ᱜᱚᱲᱚ ᱯᱮ ᱞᱟᱹᱜᱤᱫ ᱛᱮ ᱤᱧ ᱪᱮᱥᱴᱟᱭᱟ ᱟᱨᱠᱤ, ᱪᱮᱥᱴᱟᱭᱟᱹᱧ ᱟᱯᱮ ᱜᱚᱲᱚ ᱯᱮ ᱞᱟᱹᱜᱤᱫ ᱛᱮ, ᱴᱷᱤᱠ ᱜᱮᱭᱟ? ᱤᱧ ᱡᱮᱢᱚᱱ ᱯᱮ ᱥᱟᱯᱳᱨᱴ ᱠᱟᱣᱫᱤᱧᱟ, ᱜᱚᱲᱚ ᱯᱮ ᱮᱢᱟᱣᱟᱹᱧ ᱠᱟᱱᱟ, ᱫᱤᱞ ᱫᱟᱲᱮ ᱯᱮ ᱮᱢᱟᱣᱟᱹᱧ ᱠᱟᱱᱟ, ᱠᱚᱢᱮᱱᱴ ᱦᱚᱛᱮ ᱛᱮ ᱵᱷᱟᱞᱮ ᱵᱷᱟᱞᱮ ᱠᱟᱛᱷᱟ ᱢᱤᱫᱴᱮᱡ ᱥᱟᱯᱳᱨᱴ ᱯᱮ ᱮᱢᱟᱣᱟᱹᱧ ᱠᱟᱱᱟ, ᱛᱚ ᱟᱹᱰᱤ ᱜᱚᱨᱵ ᱨᱮᱱᱟᱜ ᱠᱟᱛᱷᱟ ᱠᱟᱱᱟ᱾ ᱟᱵᱚ ᱥᱚᱢᱟᱡᱽ ᱨᱮᱱ ᱠᱚᱲᱟ ᱜᱤᱫᱽᱨᱟᱹ ᱱᱚᱝᱠᱟ ᱥᱟᱯᱳᱨᱴ ᱯᱮ ᱮᱢᱟᱹᱧ ᱠᱟᱱᱟ, ᱛᱚ ᱚᱱᱟ ᱞᱟᱹᱜᱤᱫ ᱛᱮ ᱤᱧᱟᱹᱜ ᱦᱚᱠ ᱵᱮᱱᱟᱜ ᱠᱟᱱᱟ᱾ ᱟᱯᱮ ᱦᱚᱸ ᱡᱩᱫᱤ ᱠᱟᱱᱟ ᱱᱚᱝᱠᱟ ᱵᱤᱯᱚᱫ ᱨᱮᱯᱮ ᱯᱟᱲᱟᱜᱼᱟ ᱥᱮ ᱚᱥᱩᱵᱤᱫᱷᱟ ᱨᱮ ᱥᱮ ᱱᱚᱝᱠᱟᱱᱟᱜ ᱠᱳᱱᱳ ᱯᱨᱚᱵᱞᱮᱢ ᱨᱮᱯᱮ ᱧᱩᱨᱩᱜᱼᱟ, ᱛᱚ ᱤᱧ ᱵᱮᱡᱷᱤᱡᱟᱠ ᱤᱧ ᱠᱚᱢᱮᱱᱴ ᱵᱚᱠᱥ ᱨᱮ ᱥᱮ ᱡᱤᱢᱮᱞ ᱢᱟᱫᱽᱫᱷᱚᱢ ᱛᱮ ᱤᱧ ᱯᱮ ᱵᱟᱲᱟᱭ ᱦᱚᱪᱚ ᱫᱟᱲᱮᱭᱟᱹᱧᱟ᱾ ᱟᱨ ᱤᱧ ᱚᱵᱚᱥᱥᱳᱭ ᱤᱧ ᱡᱟᱦᱟᱸ ᱛᱤᱱᱟᱹᱜ ᱤᱧ ᱫᱟᱲᱮᱭᱟᱜᱼᱟ ᱤᱧ ᱦᱮᱞᱯ ᱯᱮᱭᱟᱹᱧ, ᱴᱷᱤᱠ ᱜᱮᱭᱟ? ᱟᱨ ᱢᱤᱫᱴᱮᱱ ᱨᱟᱹᱥᱠᱟᱹ ᱨᱮᱱᱟᱜ ᱠᱷᱚᱵᱚᱨ ᱢᱮᱱᱟᱜ ᱛᱟᱵᱚᱱᱟ ᱱᱟᱦᱟᱜ᱾ ᱚᱱᱟ ᱨᱟᱹᱥᱠᱟᱹ ᱨᱮᱱᱟᱜ ᱠᱷᱚᱵᱚᱨ ᱫᱚ ᱱᱟᱦᱟᱜ 5-6 ᱫᱤᱱ, 10 ᱫᱤᱱ ᱠᱮ ᱵᱟᱫ ᱱᱟᱦᱟᱜ ᱤᱧ ᱵᱟᱲᱟᱭ ᱦᱚᱪᱚ ᱯᱮᱭᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱟᱨ ᱟᱨᱦᱚᱸ ᱢᱤᱫᱴᱟᱝ ᱱᱟᱣᱟ ᱛᱟᱲᱟᱢ ᱦᱚᱨᱟ ᱢᱤᱫᱴᱟᱝ ᱧᱟᱢ ᱟᱠᱟᱫ ᱟᱹᱧ, ᱛᱚ ᱚᱱᱟ ᱞᱟᱭᱤᱱ ᱛᱮ ᱪᱟᱞᱟᱜ ᱤᱧ ᱢᱮᱱᱮᱫ ᱠᱟᱱᱟ, ᱛᱚ ᱚᱱᱟ ᱚᱵᱚᱥᱥᱳᱭ ᱤᱧ ᱵᱟᱲᱟᱭ ᱦᱚᱪᱚ ᱯᱮᱭᱟ᱾ ᱤᱧ ᱥᱟᱱᱟᱢ ᱠᱤᱪᱷᱩ ᱟᱯᱮᱧ ᱵᱟᱲᱟᱭ ᱦᱚᱪᱚ ᱯᱮᱭᱟ, ᱪᱮᱫ ᱤᱧᱟᱹᱜ ᱪᱮᱠᱟᱜ ᱠᱟᱱᱟ, ᱤᱧᱟᱹᱜ ᱞᱟᱭᱤᱯᱷ ᱨᱮ ᱪᱮᱫ ᱪᱟᱞᱟᱜ ᱠᱟᱱᱟ ᱵᱟᱝ ᱪᱟᱞᱟᱜ ᱠᱟᱱᱟ, ᱥᱟᱱᱟᱢ ᱠᱤᱪᱷᱩᱧ ᱵᱟᱲᱟᱭ ᱦᱚᱪᱚ ᱯᱮᱭᱟ᱾ ᱤᱧ ᱟᱨᱦᱚᱸ ᱛᱟᱲᱟᱢ ᱦᱚᱨᱟ ᱰᱟᱦᱟᱨᱤᱧ ᱧᱟᱢ ᱟᱠᱟᱫᱼᱟ, ᱥᱮ ᱞᱟᱹᱴᱩ ᱫᱟᱫᱟ ᱛᱟᱠᱚ ᱜᱚᱢᱠᱮ ᱛᱟᱠᱚ ᱥᱩᱡᱳᱜᱽ ᱥᱩᱵᱤᱫᱷᱟ ᱠᱚ ᱮᱢᱟᱣ ᱠᱟᱫᱤᱧᱟ᱾ ᱛᱚ ᱚᱱᱟ ᱥᱩᱡᱳᱜᱽ ᱤᱧ ᱧᱟᱢᱮᱫ ᱠᱟᱱᱟ, ᱡᱩᱫᱤᱧ ᱧᱟᱢ ᱪᱩᱠᱟᱹᱣ ᱞᱮᱠᱷᱟᱡ ᱟᱨ ᱡᱩᱫᱤ ᱚᱱᱟ ᱯᱚᱡᱤᱥᱚᱱ ᱨᱮᱧ ᱦᱮᱡ ᱞᱮᱱᱠᱷᱟᱡ, ᱛᱤᱸᱜᱩ ᱫᱟᱲᱮᱭᱟᱜ ᱠᱷᱟᱡ ᱤᱧ, ᱟᱨ ᱚᱱᱟ ᱥᱩᱡᱳᱜᱽ ᱥᱩᱵᱤᱫᱷᱟ ᱞᱟᱹᱜᱤᱫ ᱛᱮᱦᱚᱸ ᱟᱯᱮ ᱫᱷᱚᱱᱭᱚᱵᱟᱫ ᱤᱧ ᱮᱢᱟ ᱯᱮᱭᱟ᱾ ᱟᱨᱤᱧ ᱡᱟᱱᱟᱣ ᱟᱯᱮ ᱜᱮᱭᱟ ᱡᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ ᱤᱧᱟᱹᱜ ᱞᱟᱭᱤᱯᱷ ᱨᱮ, ᱚᱠᱟ ᱞᱮᱠᱟ ᱠᱟᱢᱭᱟᱵᱤᱧ ᱧᱟᱢ ᱮᱫᱟ ᱥᱮ ᱵᱟᱝ, ᱥᱟᱱᱟᱢᱤᱧ ᱵᱟᱲᱟᱭ ᱦᱚᱪᱚ ᱯᱮᱭᱟ, ᱴᱷᱤᱠ ᱜᱮᱭᱟ? 10 ᱫᱤᱱ ᱠᱮ ᱵᱟᱫ ᱤᱧ ᱵᱟᱲᱟᱭ ᱦᱚᱪᱚ ᱯᱮᱭᱟ, ᱚᱱᱟ ᱡᱟᱦᱟᱸ ᱨᱟᱹᱥᱠᱟᱹ ᱨᱮᱱᱟᱜ ᱠᱟᱛᱷᱟ ᱠᱟᱱᱟ ᱥᱮ, 10 ᱫᱤᱱ ᱠᱮ ᱵᱟᱫ ᱤᱧ ᱵᱟᱲᱟᱭ ᱦᱚᱪᱚ ᱯᱮᱭᱟ, 10-12 ᱫᱤᱱ ᱠᱮ ᱵᱟᱫ, ᱤᱱᱠᱟ ᱜᱮ ᱰᱮᱴ ᱚᱱᱠᱟ ᱮᱢ ᱦᱩᱭ ᱠᱟᱱᱟ᱾ ᱛᱚ ᱡᱟᱭᱦᱳᱠ, ᱟᱥᱟ ᱢᱮᱱᱟᱜᱼᱟ, ᱴᱷᱤᱠ ᱜᱮᱭᱟ? ᱟᱨ ᱟᱞᱚᱯᱮ ᱪᱤᱱᱛᱟᱹᱜ ᱛᱟᱵᱚᱱᱟ, ᱵᱤᱱᱫᱟᱥ ᱛᱟᱦᱮᱱ ᱛᱟᱵᱚᱱ ᱯᱮ, ᱠᱳᱱᱳ ᱴᱮᱱᱥᱮᱱ ᱵᱟᱹᱱᱩᱜᱼᱟ᱾ ᱚᱱᱮᱧ ᱞᱟᱹᱭ ᱠᱮᱫ, ᱵᱷᱩᱥᱜᱩᱰᱩ ᱦᱟᱨ ᱴᱟᱭᱤᱢ ᱦᱟᱡᱤᱨ ᱨᱮ ᱢᱮᱱᱟᱭᱟ᱾ ᱟᱯᱮᱭᱟᱜ ᱯᱨᱚᱵᱞᱮᱢ ᱦᱩᱭᱩᱜᱼᱟ, ᱤᱧ ᱡᱤᱢᱮᱞ ᱨᱮ ᱠᱚᱱᱴᱟᱠᱴ ᱤᱧ ᱯᱮ᱾ ᱟᱯᱮ ᱵᱮᱡᱷᱤᱡᱷᱟᱠ ᱡᱟᱦᱟᱸ ᱛᱤᱱᱟᱹᱜ ᱜᱤᱧ ᱫᱟᱲᱮᱭᱟᱜᱼᱟ, ᱤᱱᱟᱹᱜ ᱜᱤᱧ ᱟᱯᱮᱧ ᱦᱮᱞᱯ ᱯᱮᱭᱟ ᱥᱮᱧ ᱥᱚᱦᱚᱡᱳᱜᱤᱛᱟ ᱯᱮᱭᱟ, ᱱᱚᱣᱟᱧ ᱢᱮᱱ ᱠᱟᱜ ᱠᱟᱱᱟ, ᱴᱷᱤᱠ ᱜᱮᱭᱟ? ᱤᱧ ᱟᱯᱮ ᱦᱚᱛᱮ ᱛᱮ ᱢᱤᱱᱟᱹᱧᱟ ᱥᱳᱥᱟᱞ ᱢᱤᱰᱤᱭᱟ ᱨᱮ, ᱴᱷᱤᱠ ᱜᱮᱭᱟ? ᱤᱧ ᱟᱯᱮ ᱦᱚᱛᱮ ᱛᱮ ᱥᱳᱥᱟᱞ ᱢᱤᱰᱤᱭᱟ ᱨᱮ ᱢᱤᱱᱟᱹᱧᱟ᱾ ᱛᱮᱦᱮᱧ ᱟᱯᱮ ᱡᱩᱫᱤ ᱵᱟᱹᱧ ᱜᱚᱲᱚ ᱟᱯᱮᱭᱟ, ᱟᱯᱮ ᱥᱟᱯᱳᱨᱴ ᱡᱩᱫᱤ ᱵᱟᱹᱧ ᱮᱢᱟ ᱯᱮᱭᱟ, ᱟᱯᱮ ᱡᱩᱫᱤ ᱵᱟᱹᱧ ᱜᱚᱲᱚ ᱟᱯᱮᱭᱟ, ᱛᱟᱦᱚᱞᱮ ᱫᱚ ᱪᱮᱫ ᱨᱮᱱᱟᱜ ᱛᱟᱦᱚᱞᱮ ᱥᱳᱥᱟᱞ ᱢᱤᱰᱤᱭᱟ ᱨᱤᱧ ᱠᱟᱹᱢᱤ ᱠᱟᱱᱟ, ᱦᱮᱸ ᱥᱮ ᱵᱟᱝ? ᱚᱱᱟᱛᱤᱧ ᱢᱮᱱᱟ, ᱡᱟᱦᱟᱸᱭ ᱵᱚᱭᱦᱟ ᱠᱚ, ᱢᱤᱥᱨᱟ ᱜᱤᱫᱽᱨᱟᱹ ᱠᱚ, ᱟᱹᱰᱤ ᱟᱭᱢᱟ ᱜᱟᱱ ᱢᱤᱥᱨᱟ ᱜᱤᱫᱽᱨᱟᱹ ᱤᱧᱟᱹᱜ ᱵᱷᱤᱰᱤᱭᱳ ᱠᱚᱠᱚ ᱧᱮᱞ ᱵᱟᱲᱟᱭᱟ, ᱠᱚᱢᱮᱱᱴ ᱠᱚᱧ ᱧᱮᱞ ᱵᱟᱲᱟᱭᱟ, ᱛᱚ ᱱᱩᱠᱩ ᱢᱤᱥᱨᱟ ᱜᱤᱫᱽᱨᱟᱹ ᱦᱚᱸ ᱟᱹᱰᱤ ᱠᱟᱡᱟᱠ ᱥᱟᱨᱦᱟᱣᱤᱧ ᱪᱟᱞ ᱟᱠᱚ ᱠᱟᱱᱟ ᱟᱨᱤᱧ ᱵᱟᱲᱟᱭ ᱦᱚᱪᱚᱭᱮᱫ ᱠᱚᱣᱟ ᱡᱮ ᱵᱚᱞᱮ ᱟᱯᱮ ᱤᱧ ᱥᱟᱯᱳᱨᱴᱤᱧ ᱞᱟᱹᱜᱤᱫ ᱛᱮ ᱟᱹᱰᱤ ᱟᱹᱰᱤ ᱟᱭᱢᱟ ᱥᱟᱨᱦᱟᱣᱤᱧ ᱮᱢᱟ ᱯᱮ ᱠᱟᱱᱟ᱾ ᱟᱯᱮ ᱠᱳᱱᱳ ᱯᱨᱚᱵᱞᱮᱢ ᱨᱮᱯᱮ ᱧᱩᱨᱩᱜᱼᱟ, ᱚᱵᱚᱥᱥᱳᱭ ᱱᱩᱭ ᱵᱷᱩᱥ ᱜᱩᱰᱩ ᱯᱮ, ᱟᱯᱮᱨᱮᱱ ᱱᱩᱭ ᱫᱟᱫᱟ ᱵᱷᱩᱥ ᱜᱩᱰᱩ ᱦᱟᱨ ᱴᱟᱭᱤᱢ ᱟᱯᱮ ᱥᱮᱵᱟ ᱨᱮ ᱤᱧ ᱯᱨᱚᱥᱛᱩᱛ ᱤᱧ ᱛᱟᱦᱮᱱᱟ᱾ ᱠᱳᱱᱳ ᱯᱨᱚᱵᱞᱮᱢ ᱦᱩᱭᱩᱜᱼᱟ, ᱟᱯᱮ ᱡᱤᱢᱮᱞ ᱢᱟᱫᱽᱫᱷᱚᱢ ᱛᱮ ᱚᱵᱚᱥᱥᱳᱭ ᱯᱮ ᱠᱚᱱᱴᱟᱠᱴ ᱢᱮ᱾ ᱡᱤᱢᱮᱞ, ᱵᱩᱡᱷᱟᱹᱣ ᱫᱟᱯᱮ? ᱠᱚᱢᱮᱱᱴ ᱫᱚ ᱵᱟᱝ ᱱᱟᱦᱟᱜ, ᱠᱚᱢᱮᱱᱴ ᱨᱮᱫᱚ ᱟᱯᱮ ᱚᱯᱤᱱᱤᱭᱚᱱ ᱯᱮ ᱞᱟᱹᱭ ᱫᱟᱲᱮᱭᱟᱜᱼᱟ᱾ ᱟᱯᱮ ᱵᱷᱤᱰᱤᱭᱳ ᱪᱮᱛᱟᱱ ᱛᱮ ᱡᱟᱦᱟᱱᱟᱜ ᱚᱯᱤᱱᱤᱭᱚᱱ ᱛᱟᱦᱮᱱᱟ, ᱠᱟᱛᱷᱟ ᱛᱟᱦᱮᱱᱟ, ᱜᱟᱞᱢᱟᱨᱟᱣ ᱛᱟᱦᱮᱱᱟ, ᱤᱧᱟᱹᱜ ᱡᱤᱢᱮᱞ ᱢᱮᱱᱟᱜᱼᱟ, ᱠᱚᱢᱮᱱᱴ ᱵᱚᱠᱥ ᱨᱮ, ᱤᱭᱟᱹᱨᱮ, ᱰᱤᱥᱠᱨᱤᱯᱥᱚᱱ ᱵᱚᱠᱥ ᱨᱮ, ᱚᱵᱚᱥᱥᱳᱭ ᱚᱱᱟ ᱨᱮ ᱠᱚᱱᱴᱟᱠᱴ ᱤᱧ ᱯᱮ, ᱟᱯᱮᱭᱟᱜ ᱯᱨᱚᱵᱞᱮᱢ ᱯᱮ ᱞᱟᱹᱭ ᱫᱟᱲᱮᱭᱟᱜᱼᱟ, ᱴᱷᱤᱠ ᱜᱮᱭᱟ? ᱩᱱᱠᱩ ᱢᱤᱥᱨᱟ ᱜᱤᱫᱽᱨᱟᱹ ᱟᱹᱰᱤ ᱟᱭᱢᱟ ᱥᱟᱨᱦᱟᱣᱤᱧ ᱪᱟᱞ ᱟᱠᱚ ᱠᱟᱱᱟ᱾ ᱟᱨ ᱡᱟᱦᱟᱸ ᱛᱤᱱᱟᱹᱜ ᱜᱮ ᱞᱟᱹᱴᱩ ᱵᱚᱭᱦᱟ ᱥᱮ ᱜᱚᱢᱠᱮ ᱛᱟᱠᱚ ᱯᱮ ᱧᱮᱞᱮᱫ ᱠᱟᱱᱟ, ᱱᱩᱠᱩ ᱦᱚᱸ ᱟᱹᱰᱤ ᱟᱭᱢᱟ ᱥᱟᱨᱦᱟᱣᱤᱧ ᱪᱟᱞ ᱟᱠᱚ ᱠᱟᱱᱟ᱾ ᱠᱟᱨᱚᱱ ᱪᱮᱫᱟᱜ ᱥᱮ ᱤᱧᱟᱹᱜ ᱠᱟᱢᱭᱟᱵᱤ ᱛᱟᱭᱱᱚᱢ ᱨᱮ ᱟᱯᱮ ᱥᱟᱱᱟᱢ ᱦᱚᱲᱟᱜ ᱦᱟᱛ ᱢᱮᱱᱟᱜᱼᱟ᱾ ᱟᱯᱮ ᱛᱮᱦᱮᱧ ᱡᱩᱫᱤ ᱵᱟᱯᱮ ᱥᱟᱯᱳᱨᱴ ᱞᱤᱧ ᱠᱷᱟᱡ, ᱛᱮᱦᱮᱧ ᱱᱤᱱᱟᱹᱜ ᱫᱷᱟᱹᱨᱤᱡ ᱵᱟᱝ ᱤᱧ ᱨᱟᱠᱟᱵ ᱫᱟᱲᱮ ᱠᱚᱜᱼᱟ, ᱴᱷᱤᱠ ᱜᱮᱭᱟ? ᱥᱟᱹᱨᱤᱜᱮ, ᱛᱮᱦᱮᱧ ᱦᱚᱲ ᱦᱚᱭᱮ, ᱛᱮᱦᱮᱧ ᱦᱚᱲ ᱠᱚ ᱥᱟᱯᱳᱨᱴ ᱠᱤᱫᱤᱧᱟ, ᱱᱚᱣᱟ ᱫᱚ ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱚᱱᱟᱛᱤᱧ ᱢᱮᱱᱫᱟ, ᱡᱟᱦᱟᱸᱭ ᱦᱚᱲ ᱜᱮ, ᱜᱚᱢᱠᱮ ᱛᱟᱠᱚ, ᱫᱟᱫᱟ ᱛᱟᱠᱚ, ᱵᱚᱭᱦᱟ ᱛᱟᱠᱚ, ᱢᱤᱥᱨᱟ ᱛᱟᱠᱚ, ᱡᱟᱦᱟᱸ ᱛᱤᱱᱟᱹᱜ ᱜᱮ ᱤᱧ ᱨᱮᱱ ᱯᱷᱨᱮᱱᱰ ᱢᱮᱱᱟᱜ ᱯᱮᱭᱟ, ᱥᱟᱱᱟᱢ ᱦᱚᱲ ᱜᱮ ᱨᱤᱠᱩᱭᱮᱥᱴ ᱢᱮᱱᱟᱜᱼᱟ, ᱱᱮᱦᱚᱨ ᱢᱮᱱᱟᱜᱼᱟ, ᱡᱩᱫᱤ ᱱᱚᱝᱠᱟᱱᱟᱜ ᱯᱨᱚᱵᱞᱮᱢ ᱨᱮ ᱡᱩᱫᱤ ᱯᱮ ᱧᱩᱨᱦᱩ ᱛᱟᱱᱟᱜ ᱞᱮᱱᱠᱷᱟᱡ, ᱡᱩᱫᱤ ᱧᱮᱞ ᱫᱟᱯᱮ ᱵᱟᱞᱮ ᱨᱟᱠᱟᱵ ᱫᱟᱲᱮᱭᱟᱜ ᱠᱟᱱᱟ, ᱵᱟᱯᱮ ᱨᱟᱠᱟᱵ ᱫᱟᱲᱮᱭᱟᱜ ᱠᱟᱱᱟ, ᱛᱟᱦᱚᱞᱮ ᱤᱧ ᱚᱵᱚᱥᱥᱳᱭ ᱤᱧ ᱯᱮ ᱵᱟᱲᱟᱭ ᱦᱚᱪᱚᱧᱟ ᱡᱤᱢᱮᱞ ᱢᱟᱫᱽᱫᱷᱚᱢ ᱛᱮ, ᱟᱨ ᱚᱵᱚᱥᱥᱳᱭ ᱤᱧ ᱦᱮᱞᱯ ᱯᱮᱭᱟ᱾ ᱴᱷᱤᱠ ᱜᱮᱭᱟ, ᱱᱚᱣᱟᱧ ᱞᱟᱹᱭ ᱠᱟᱜ ᱠᱟᱱᱟ᱾ ᱛᱚᱵᱮ ᱠᱚᱢᱮᱱᱴ ᱨᱮᱫᱚ ᱵᱟᱝᱟ ᱱᱟᱦᱟᱜ, ᱡᱤᱢᱮᱞ ᱨᱮ ᱟᱯᱮ ᱯᱮ ᱠᱚᱢᱮᱱᱴ ᱤᱭᱟᱹᱧᱟ, ᱢᱮᱥᱮᱡᱽ ᱤᱧᱟ᱾ ᱡᱤᱢᱮᱞ ᱨᱮᱯᱮ ᱢᱮᱥᱮᱡᱽ ᱤᱧ ᱠᱷᱟᱡ ᱜᱮ, ᱛᱟᱦᱚᱞᱮ ᱤᱧ ᱯᱟᱨᱥᱚᱱᱟᱞᱤ ᱵᱷᱟᱵᱮ ᱤᱧ ᱟᱯᱮᱧ ᱜᱟᱭᱤᱰ ᱯᱮᱭᱟ, ᱴᱷᱤᱠ ᱜᱮᱭᱟ? ᱳᱠᱮ, ᱵᱟᱥ᱾ ᱫᱟᱥᱣᱟᱛ ᱢᱟᱨᱰᱤ᱾ ᱫᱟᱫᱟ ᱡᱚᱦᱟᱨ ᱜᱮ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ᱾ ᱳᱠᱮ᱾ ᱟᱹᱰᱤ ᱟᱭᱢᱟ ᱟᱭᱢᱟ ᱥᱟᱨᱦᱟᱣ ᱤᱧ ᱪᱟᱞ ᱯᱮ ᱠᱟᱱᱟ ᱵᱚᱭᱦᱟ᱾ ᱵᱟᱥ, ᱵᱟᱥ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱢᱚᱱ ᱨᱮ ᱠᱩᱥᱤᱧ ᱵᱩᱡᱷᱟᱹᱣ ᱫᱟ ᱟᱨ ᱨᱟᱹᱥᱠᱟᱹᱧ ᱟᱹᱭᱠᱟᱹᱣ ᱫᱟ ᱟᱯᱮ ᱤᱧᱟᱹᱜ ᱞᱟᱭᱤᱵᱷ ᱨᱮ ᱡᱚᱯᱲᱟᱣ ᱢᱮᱱᱟᱜ ᱯᱮ ᱞᱟᱹᱜᱤᱫ ᱛᱮ, ᱴᱷᱤᱠ ᱜᱮᱭᱟ? ᱡᱮ ᱱᱚᱝᱠᱟ ᱜᱮ ᱡᱚᱯᱲᱟᱣ ᱛᱟᱦᱮᱱ ᱛᱟᱵᱚᱱ ᱯᱮ ᱟᱨ ᱱᱚᱝᱠᱟ ᱜᱮ ᱜᱚᱲᱚ ᱥᱟᱯᱳᱨᱴ ᱫᱚ ᱮᱢ ᱫᱚ ᱡᱟᱹᱨᱩᱲ ᱠᱟᱱ ᱜᱮᱭᱟ ᱵᱚᱭᱦᱟ᱾ ᱟᱨ ᱚᱱᱮᱧ ᱢᱮᱱ ᱠᱮᱫ, ᱡᱟᱦᱟᱱᱟᱜ ᱯᱨᱚᱵᱞᱮᱢ ᱨᱮᱯᱮ ᱧᱩᱨᱩᱜᱼᱟ, ᱛᱚ ᱤᱧ ᱚᱵᱚᱥᱥᱳᱭ ᱱᱩᱭ ᱵᱷᱩᱥ ᱜᱩᱰᱩ ᱢᱤᱫ ᱫᱚᱢ ᱯᱮ ᱦᱚᱦᱚ ᱞᱟᱜᱟᱣᱮᱭᱟ, ᱧᱩᱢ ᱞᱟᱜᱟᱣᱮᱭᱟ ᱯᱮ᱾ ᱡᱟᱦᱟᱸ ᱛᱤᱱᱟᱹᱜ ᱜᱮ ᱫᱟᱲᱮᱭᱟᱜᱼᱟ ᱤᱧ ᱪᱮᱥᱴᱟᱭᱟ᱾ ᱡᱮᱦᱮᱛᱩ ᱟᱯᱮ ᱯᱮ ᱥᱟᱯᱳᱨᱴ ᱫᱤᱧᱟ, ᱤᱧ ᱪᱮᱫᱟᱜ ᱵᱟᱹᱧ ᱥᱟᱯᱳᱨᱴ ᱯᱮᱭᱟ ᱵᱷᱟᱹᱭ? ᱠᱟᱛᱷᱟ ᱫᱚ ᱚᱱᱟ ᱠᱟᱱᱟ, ᱡᱩᱫᱤ ᱤᱧ ᱯᱮ ᱥᱟᱯᱳᱨᱴ ᱫᱤᱧ ᱠᱟᱱᱟ, ᱤᱧ ᱟᱯᱮ ᱦᱚᱸᱧ ᱥᱟᱯᱳᱨᱴ ᱯᱮᱭᱟ᱾ ᱤᱧᱟᱹᱜ ᱦᱟᱠ ᱵᱮᱱᱟᱜ ᱠᱟᱱᱟ, ᱚᱫᱷᱤᱠᱟᱨ ᱵᱮᱱᱟᱜ ᱠᱟᱱᱟ, ᱤᱧ ᱟᱯᱮ ᱦᱚᱸᱧ ᱥᱟᱯᱳᱨᱴ ᱯᱮᱭᱟ᱾ ᱡᱩᱫᱤ ᱵᱟᱹᱧ ᱥᱟᱯᱳᱨᱴ ᱯᱮᱭᱟ, ᱩᱱ ᱡᱚᱠᱷᱚᱱ ᱯᱮ ᱢᱮᱱᱟ ᱡᱮ ᱵᱷᱩᱥ ᱜᱩᱰᱩ ᱟᱹᱣᱲᱤ ᱜᱮ ᱪᱤᱴᱤᱝ ᱵᱟᱡᱮ ᱠᱟᱛᱷᱟ ᱠᱮᱫᱟ, ᱟᱹᱣᱲᱤ ᱜᱮ ᱜᱟᱞᱢᱟᱨᱟᱣ ᱠᱮᱫᱟ, ᱠᱷᱟᱹᱞᱤ ᱯᱷᱚᱠᱪᱚᱨ ᱫᱚ ᱞᱟᱭᱤᱵᱷ ᱨᱮ ᱦᱮᱡ ᱠᱟᱛᱮ ᱟᱹᱣᱲᱤ ᱥᱟᱹᱣᱲᱤ ᱨᱚᱲ ᱠᱮᱫᱟᱭ, ᱱᱚᱝᱠᱟ ᱯᱮ ᱢᱮᱱ ᱫᱟᱲᱮᱭᱟᱹᱧᱟ, ᱴᱷᱤᱠ ᱜᱮᱭᱟ? ᱛᱚ ᱚᱱᱟᱛᱤᱧ ᱢᱮᱱᱟ ᱵᱚᱭᱦᱟ, ᱱᱚᱝᱠᱟ ᱥᱟᱯᱳᱨᱴ ᱫᱚ ᱡᱟᱹᱨᱩᱲ ᱠᱟᱱ ᱜᱮᱭᱟ ᱡᱚᱛᱚ ᱦᱚᱲ ᱜᱮ, ᱦᱮᱸ ᱥᱮ ᱵᱟᱝ? ᱛᱚ ᱪᱚᱞᱚ ᱛᱟᱦᱞᱮ, ᱟᱹᱰᱤ ᱟᱭᱢᱟ ᱜᱟᱱ ᱵᱚᱭᱦᱟ ᱞᱟᱭᱤᱵᱷ ᱨᱮᱯᱮ ᱡᱚᱯᱲᱟᱣ ᱮᱱᱟ᱾ ᱳᱠᱮ ᱯᱟᱥ, ᱳᱠᱮ ᱯᱟᱥ᱾ ᱟᱨᱮ ᱵᱚᱭᱦᱟ, ᱟᱵᱚ ᱟᱵᱚ ᱠᱟᱱ ᱜᱮᱭᱟᱵᱚᱱ, ᱱᱚᱝᱠᱟ ᱵᱟᱹᱲᱤᱡ ᱵᱟᱹᱲᱤᱡ ᱫᱚ ᱟᱞᱚᱯᱮ ᱠᱚᱢᱮᱱᱴ ᱛᱟᱵᱚᱱᱟ, ᱴᱷᱤᱠ ᱜᱮᱭᱟ? ᱵᱟᱹᱲᱤᱡ ᱵᱟᱹᱲᱤᱡ ᱠᱚᱢᱮᱱᱴ ᱠᱟᱛᱮ ᱪᱮᱫ ᱦᱩᱭᱩᱜᱼᱟ? ᱰᱩᱯᱞᱤᱠᱮᱴ ᱯᱷᱮᱠ ᱟᱭᱰᱤ ᱵᱮᱱᱟᱣ ᱠᱟᱛᱮ ᱤᱧ ᱯᱮ ᱱᱚᱝᱠᱟ ᱯᱮ ᱠᱚᱢᱮᱱᱴ ᱟᱹᱧ ᱠᱟᱱᱟ, ᱵᱟᱹᱲᱤᱡ ᱵᱟᱹᱲᱤᱡ ᱚᱱᱠᱟ ᱠᱚᱢᱮᱱᱴ ᱠᱟᱛᱮ ᱪᱮᱫ ᱯᱷᱟᱭᱫᱟ ᱵᱚᱭᱦᱟ? ᱪᱮᱫ ᱯᱷᱟᱭᱫᱟ? ᱪᱮᱫ ᱯᱷᱟᱭᱫᱟ ᱦᱚᱸ ᱵᱟᱹᱱᱩᱜᱼᱟ, ᱦᱮᱸ ᱥᱮ ᱵᱟᱝ? ᱪᱟᱸᱫᱽᱨᱤᱭᱟ ᱦᱟᱸᱥᱫᱟ, ᱫᱟᱫᱟ ᱯᱟᱜᱽᱞᱤ ᱠᱩᱲᱤ ᱫᱚ ᱯᱚᱭᱥᱟ ᱞᱮᱠᱟᱨ ᱠᱮᱫᱮᱭᱟ᱾ ᱯᱟᱥᱮᱡ ᱞᱮᱠᱟᱨ ᱫᱮᱭᱟ᱾ ᱠᱚᱢᱮᱱᱴ ᱛᱷᱚᱲᱟ ᱥᱯᱮᱞᱤᱝ ᱛᱷᱚᱲᱟ ᱵᱷᱩᱞ ᱧᱚᱜᱚᱜ ᱠᱟᱱᱟ, ᱵᱟᱹᱧ ᱵᱩᱡᱷᱟᱹᱣ ᱫᱟᱲᱮᱭᱟᱜ ᱠᱟᱱᱟ ᱵᱚᱭᱦᱟ᱾ ᱫᱟᱫᱟ ᱯᱟᱜᱽᱞᱤ ᱠᱩᱲᱤ ᱫᱚ ᱯᱚᱭᱥᱟ ᱞᱮᱠᱟᱨ ᱫᱤᱭᱟ, ᱞᱮᱠᱟᱨ ᱠᱮ ᱫᱤᱭᱟ᱾ ᱠᱩᱢᱟᱨ ᱴᱩᱰᱩ, ᱵᱚᱭᱦᱟ ᱠᱚ ᱟᱨ ᱢᱤᱥᱨᱟ ᱠᱚ ᱡᱚᱛᱚ ᱦᱚᱲ ᱠᱚ ᱞᱟᱭᱤᱠ ᱠᱚᱢᱮᱱᱴ ᱯᱮ ᱛᱟᱵᱚᱱ᱾ ᱟᱹᱰᱤ ᱟᱭᱢᱟ ᱟᱭᱢᱟ ᱥᱟᱨᱦᱟᱣ ᱵᱚᱭᱦᱟ᱾ ᱠᱟᱨᱢᱚ ᱴᱩᱰᱩ ᱵᱚᱭᱦᱟ, ᱟᱹᱰᱤ ᱟᱹᱰᱤ ᱟᱭᱢᱟ ᱥᱟᱨᱦᱟᱣ᱾ ᱱᱩᱠᱩ ᱵᱚᱭᱦᱟ ᱠᱚ ᱥᱮ ᱜᱟᱛᱮ ᱠᱚ ᱥᱟᱯᱳᱨᱴ ᱠᱚ, ᱢᱚᱛᱞᱚᱵ ᱡᱚᱯᱲᱟᱣ ᱨᱮ ᱫᱚᱦᱚ ᱠᱚ ᱞᱟᱹᱜᱤᱫ ᱛᱮ ᱟᱹᱰᱤ ᱟᱭᱢᱟ ᱥᱟᱨᱦᱟᱣ ᱤᱧ ᱪᱟᱞᱟᱢ ᱠᱟᱱᱟ᱾ ᱟᱹᱰᱤ ᱵᱮᱥ, ᱟᱹᱰᱤ ᱱᱟᱯᱟᱭ᱾ ᱱᱚᱝᱠᱟ ᱜᱮ ᱥᱩᱛᱩᱜ ᱠᱟᱛᱮ ᱪᱟᱞᱟᱜ ᱞᱟᱜᱟᱣ ᱵᱚᱱᱟ᱾ ᱡᱟᱦᱟᱱᱟᱜ ᱜᱮ ᱟᱵᱚᱣᱟᱜ ᱢᱚᱫᱽᱫᱷᱮ ᱨᱮ ᱯᱨᱚᱵᱞᱮᱢ ᱦᱩᱭᱩᱜᱼᱟ, ᱡᱚᱛᱚ ᱦᱚᱲ ᱦᱚᱛᱮ ᱛᱮ ᱱᱚᱣᱟ ᱯᱨᱚᱵᱞᱮᱢ ᱥᱚᱞᱵᱷ ᱟᱵᱚᱱ᱾ ᱚᱱᱮᱧ ᱢᱮᱱ ᱠᱮᱫ, ᱡᱩᱫᱤ ᱤᱧ ᱤᱱᱟᱹᱜ ᱜᱟᱱ ᱯᱮ ᱥᱟᱯᱳᱨᱴ ᱫᱤᱧ ᱠᱟᱱᱟ, ᱤᱱᱟᱹᱜ ᱜᱚᱲᱚ ᱫᱟᱲᱮ ᱯᱮ ᱮᱢᱟᱣᱟᱹᱧ ᱠᱟᱱᱟ, ᱫᱤᱞ ᱫᱟᱲᱮ ᱯᱮ ᱮᱢᱟᱣᱟᱹᱧ ᱠᱟᱱᱟ, ᱟᱯᱮ ᱠᱚᱢᱮᱱᱴ ᱢᱟᱫᱽᱫᱷᱚᱢ ᱛᱮ ᱤᱧᱟᱹᱜ ᱢᱳᱴᱤᱵᱷᱮᱥᱚᱱ ᱯᱮ ᱵᱟᱲᱦᱟᱣᱮᱫ ᱠᱟᱱᱟ, ᱤᱧᱟᱹᱜ ᱵᱷᱤᱰᱤᱭᱳ ᱵᱮᱱᱟᱣ ᱞᱟᱹᱜᱤᱫ ᱛᱮ ᱤᱧᱟᱹᱜ ᱯᱮ ᱩᱥᱠᱩᱨ ᱫᱤᱧ ᱠᱟᱱᱟ᱾ ᱢᱟᱱᱮ ᱟᱯᱮᱭᱟᱜ ᱡᱟᱦᱟᱸ ᱠᱚᱢᱮᱱᱴ ᱠᱟᱱᱟ, ᱠᱚᱢᱮᱱᱴ ᱧᱮᱞ ᱠᱟᱛᱮ, ᱯᱟᱲᱦᱟᱣ ᱠᱟᱛᱮ ᱤᱧ ᱮᱛᱚ ᱨᱟᱹᱥᱠᱟᱹᱧ ᱟᱹᱭᱠᱟᱹᱣ ᱮᱫᱟ, ᱮᱛᱚ ᱢᱚᱡᱽ ᱤᱧ ᱟᱹᱭᱠᱟᱹᱣ ᱮᱫᱟ ᱡᱮ ᱵᱚᱞᱮ ᱟᱯᱮᱭᱟᱜ ᱢᱚᱱᱮ ᱨᱮᱱᱟᱜ ᱠᱟᱛᱷᱟ ᱦᱚᱸ ᱤᱧ ᱵᱟᱲᱟᱭ ᱫᱟᱲᱮᱭᱟᱜ ᱠᱟᱱᱟ᱾ ᱟᱯᱮ ᱦᱟᱡᱟᱨ ᱵᱷᱤᱰᱤᱭᱳ ᱵᱟᱝ ᱯᱮ ᱵᱮᱱᱟᱣᱮᱫ ᱠᱟᱱᱟ ᱥᱮ ᱥᱳᱥᱟᱞ ᱢᱤᱰᱤᱭᱟ ᱨᱮ ᱵᱟᱝ ᱯᱮ ᱠᱟᱹᱢᱤ ᱠᱟᱱᱟ, ᱮᱠᱴᱤᱵᱷ ᱯᱮ ᱛᱟᱦᱮᱱ ᱠᱟᱱᱟ, ᱱᱤᱭᱟᱹ ᱜᱮ ᱟᱹᱰᱤ ᱢᱟᱨᱟᱝ ᱠᱟᱛᱷᱟ ᱠᱟᱱᱟ᱾ ᱠᱟᱨᱚᱱ ᱪᱮᱫᱟᱜ ᱥᱮ ᱤᱧ ᱵᱷᱤᱰᱤᱭᱳᱧ ᱵᱮᱱᱟᱣ ᱮᱫᱟ, ᱟᱯᱮ ᱯᱮ ᱧᱮᱞᱮᱫ ᱠᱟᱱᱟ, ᱟᱨ ᱚᱱᱟ ᱦᱚᱛᱮ ᱛᱮ ᱤᱧᱟᱹᱜ ᱧᱩᱛᱩᱢ ᱯᱟᱥᱱᱟᱜ ᱠᱟᱱᱟ ᱥᱮ ᱦᱚᱲ ᱠᱚ ᱵᱟᱲᱟᱭ ᱫᱟᱲᱮᱭᱟᱹᱧ ᱠᱟᱱᱟ᱾ ᱛᱚ ᱚᱱᱟ ᱞᱮᱠᱟᱛᱮ ᱥᱟᱹᱨᱤᱜᱮ ᱟᱹᱰᱤ ᱟᱭᱢᱟ ᱥᱟᱨᱦᱟᱣᱤᱧ ᱪᱟᱞ ᱟᱯᱮ ᱠᱟᱱᱟ ᱟᱨ ᱟᱹᱰᱤ ᱢᱚᱡᱽ ᱤᱧ ᱟᱹᱭᱠᱟᱹᱣᱮᱫ ᱠᱟᱱᱟ ᱱᱚᱣᱟ ᱠᱟᱛᱷᱟ ᱫᱚ᱾ ᱟᱨ ᱚᱱᱮᱧ ᱢᱮᱱ ᱠᱮᱫ, ᱡᱩᱫᱤ ᱟᱯᱮ ᱱᱤᱱᱟᱹᱜ ᱜᱟᱱ ᱯᱮ ᱦᱮᱞᱯ ᱫᱟᱲᱮᱭᱟᱹᱧ ᱠᱟᱱᱟ, ᱱᱤᱱᱟᱹᱜ ᱜᱟᱱ ᱜᱚᱲᱚ ᱥᱟᱯᱳᱨᱴ ᱯᱮ ᱮᱢᱟᱣᱟᱹᱧ ᱠᱟᱱᱟ, ᱛᱟᱦᱚᱞᱮ ᱟᱯᱮ ᱡᱩᱫᱤ ᱯᱮ ᱜᱚᱲᱚ ᱫᱟᱲᱮᱭᱟᱹᱧ ᱠᱟᱱᱟ, ᱛᱟᱦᱚᱞᱮ ᱤᱧ ᱪᱮᱫᱟᱜ ᱵᱟᱹᱧ ᱜᱚᱲᱚ ᱫᱟᱲᱮᱭᱟᱯᱮᱭᱟ? ᱱᱤᱥᱪᱚᱭ ᱤᱧ ᱜᱚᱲᱚ ᱟᱯᱮᱭᱟ ᱵᱷᱟᱹᱭ᱾ ᱦᱮᱸ, ᱠᱚᱢᱮᱱᱴ ᱨᱮᱫᱚ ᱱᱟᱦᱟᱜ ᱤᱧ ᱫᱚ ᱨᱤᱯᱞᱟᱭ, ᱚᱱᱠᱟᱱᱟᱜ ᱯᱟᱨᱥᱚᱱᱟᱞ ᱢᱮᱥᱮᱡᱽ ᱨᱮᱱᱟᱜ ᱫᱚ ᱠᱚᱢᱮᱱᱴ ᱨᱮᱫᱚ ᱵᱟᱹᱧ ᱮᱢᱟ ᱯᱮᱭᱟ ᱱᱟᱦᱟᱜ, ᱟᱯᱮ ᱡᱤᱢᱮᱞ ᱨᱮᱯᱮ ᱠᱚᱱᱴᱟᱠᱟ, ᱴᱷᱤᱠ ᱜᱮᱭᱟ? ᱟᱨ ᱟᱯᱮᱭᱟᱜ ᱵᱷᱤᱰᱤᱭᱳ ᱪᱮᱛᱟᱱ ᱛᱮ ᱚᱯᱤᱱᱤᱭᱚᱱ ᱡᱟᱦᱟᱱᱟᱜ ᱛᱟᱦᱮᱱᱟ, ᱟᱯᱮ ᱵᱷᱤᱰᱤᱭᱳ ᱨᱮᱯᱮ ᱞᱟᱹᱭ ᱫᱟᱲᱮᱭᱟᱜᱼᱟ ᱟᱯᱮ ᱚᱯᱤᱱᱤᱭᱚᱱ, ᱴᱷᱤᱠ ᱜᱮᱭᱟ? ᱵᱤᱱᱫᱟᱥ ᱛᱟᱦᱮᱱ ᱛᱟᱵᱚᱱ ᱯᱮ, ᱠᱳᱭ ᱴᱮᱱᱥᱚᱱ ᱵᱟᱹᱱᱩᱜᱼᱟ, ᱠᱳᱱᱳ ᱯᱨᱚᱵᱞᱮᱢ ᱵᱟᱹᱱᱩᱜᱼᱟ᱾ ᱟᱨ ᱤᱧ ᱦᱚᱸᱧ ᱯᱷᱤᱴ ᱯᱷᱟᱴ ᱜᱮᱭᱟ, ᱧᱮᱞ ᱫᱟᱲᱮᱭᱟᱹᱧ ᱠᱟᱱ ᱜᱮᱭᱟ ᱯᱮ, ᱴᱷᱤᱠ ᱜᱮᱭᱟ? ᱯᱷᱤᱴ ᱯᱷᱟᱴ ᱜᱤᱭᱟᱹᱧ, ᱠᱳᱱᱳ ᱯᱨᱚᱵᱞᱮᱢ ᱵᱟᱹᱱᱩᱜᱼᱟ᱾ ᱮᱠᱟ ᱵᱤᱱᱫᱟᱥ ᱵᱷᱤᱰᱤᱭᱳ ᱦᱤᱡᱩᱜᱼᱟ ᱛᱮᱦᱮᱧ ᱠᱷᱚᱱ ᱱᱟᱦᱟᱜ, 2 ᱫᱤᱱ ᱜᱟᱱ ᱨᱮᱥᱴ ᱤᱧ ᱦᱟᱛᱟᱣ ᱞᱮᱫᱟ, ᱟᱨ ᱛᱟᱨ ᱢᱚᱫᱽᱫᱷᱮ ᱨᱮ ᱛᱷᱚᱲᱟ ᱠᱟᱹᱢᱤ ᱛᱟᱦᱮᱸ ᱠᱟᱱ ᱛᱤᱧᱟᱹ᱾ ᱟᱨ ᱨᱟᱹᱥᱠᱟᱹ ᱨᱮᱱᱟᱜ ᱜᱩᱰ ᱱᱤᱭᱩᱡᱽ ᱡᱟᱦᱟᱸ ᱠᱟᱱᱟ, ᱤᱧ ᱡᱟᱦᱟᱸ ᱠᱷᱚᱵᱚᱨᱤᱧ ᱞᱟᱹᱭ ᱯᱮᱭᱟ ᱱᱟᱦᱟᱜ, 10-12 ᱫᱤᱱ ᱠᱟ ᱵᱟᱫ ᱤᱧ ᱞᱟᱹᱭ ᱯᱮᱭᱟ ᱡᱮ ᱤᱧᱟᱹᱜ ᱪᱮᱫ ᱚᱠᱟᱴᱟᱜ ᱟᱨᱦᱚᱸ ᱱᱟᱣᱟ ᱠᱟᱹᱢᱤ ᱦᱚᱨᱟ ᱮᱛᱚᱦᱚᱵᱚᱜ ᱞᱟᱹᱜᱤᱫ, ᱚᱱᱟ ᱥᱟᱱᱟᱢ ᱠᱤᱪᱷᱩ ᱟᱯᱮᱧ ᱵᱟᱲᱟᱭ ᱦᱚᱪᱚ ᱯᱮᱭᱟ᱾ ᱟᱯᱮ ᱦᱚᱛᱮ ᱛᱮᱜᱮ ᱱᱟᱦᱟᱜ, ᱟᱯᱮ ᱯᱟᱹᱦᱤᱞ ᱨᱤᱧ ᱵᱟᱲᱟᱭ ᱦᱚᱪᱚ ᱯᱮᱭᱟ, ᱱᱚᱣᱟ ᱱᱚᱣᱟ ᱠᱟᱹᱢᱤᱧ ᱢᱮᱱᱫᱟ ᱱᱟᱦᱟᱜ, ᱤᱧ ᱟᱹᱣᱨᱤᱧ ᱥᱴᱟᱨᱴᱤᱝᱟ, ᱥᱴᱟᱨᱴᱤᱝ ᱥᱮᱫ ᱪᱟᱞᱟᱜ ᱠᱟᱱᱟ ᱱᱟᱦᱟᱜ, ᱴᱷᱤᱠ ᱜᱮᱭᱟ? ᱟᱯᱮᱭᱟᱜ ᱡᱟᱦᱟᱸ ᱜᱚᱲᱚᱧ ᱧᱮᱞ ᱠᱮᱫᱟ, ᱚᱱᱟ ᱜᱚᱲᱚ ᱧᱮᱞ ᱠᱟᱛᱮ ᱟᱨᱦᱚᱸ ᱟᱥᱟ ᱛᱟᱦᱮᱱ ᱠᱟᱱᱟ ᱥᱮ ᱢᱤᱫᱴᱟᱝ ᱵᱷᱚᱨᱚᱥᱟ ᱛᱟᱦᱮᱱ ᱠᱟᱱᱟ ᱟᱯᱮ ᱪᱮᱛᱟᱱ ᱨᱮ ᱡᱮ ᱤᱧ ᱠᱟᱢᱭᱟᱵᱤ ᱦᱩᱭᱩᱜᱚᱜ ᱛᱤᱧᱟ, ᱟᱥᱟᱜ ᱠᱟᱹᱱᱟᱹᱧ᱾ ᱛᱚ ᱪᱚᱞᱚ ᱴᱷᱤᱠ ᱜᱮᱭᱟ᱾ ᱟᱹᱰᱤ ᱟᱭᱢᱟ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱵᱮᱥ ᱱᱟᱯᱟᱭ ᱛᱮ ᱛᱟᱦᱮᱱᱚᱜ ᱛᱟᱵᱚᱱ ᱯᱮ ᱟᱨ ᱱᱚᱝᱠᱟ ᱜᱮ ᱜᱚᱲᱚ ᱥᱚᱯᱚᱦᱚᱫ ᱥᱮ ᱵᱷᱤᱰᱤᱭᱳ ᱠᱚᱨᱮ ᱟᱯᱮ ᱱᱚᱝᱠᱟᱱᱟᱜ ᱫᱤᱞ ᱫᱟᱲᱮ ᱥᱮ ᱟᱯᱮᱭᱟᱜ ᱢᱚᱱᱮ ᱨᱮᱱᱟᱜ ᱠᱟᱛᱷᱟ ᱞᱟᱹᱭ ᱥᱚᱫᱚᱨ ᱛᱟᱵᱚᱱ ᱯᱮ, ᱟᱨ ᱤᱧ ᱦᱚᱸᱧ ᱵᱟᱲᱟᱭ ᱧᱟᱢ ᱫᱟᱲᱮᱭᱟᱜᱼᱟ ᱟᱯᱮᱭᱟᱜ ᱢᱚᱱᱮ ᱨᱮ ᱪᱮᱫ ᱪᱟᱞᱟᱜ ᱠᱟᱱᱟ, ᱴᱷᱤᱠ ᱜᱮᱭᱟ? ᱢᱚᱱᱮ ᱨᱮᱱᱟᱜ ᱠᱟᱛᱷᱟ ᱤᱧ ᱦᱚᱸ ᱵᱟᱲᱟᱭ ᱥᱟᱱᱟᱧᱟ, ᱡᱮᱭᱥᱮ ᱠᱤ ᱤᱧᱟᱹᱜ ᱢᱚᱱᱮ ᱨᱮᱱᱟᱜ ᱠᱟᱛᱷᱟ ᱡᱟᱦᱟᱸ ᱠᱟᱱᱟ, ᱟᱯᱮ ᱡᱮᱢᱚᱱᱤᱧ ᱵᱟᱲᱟᱭ ᱦᱚᱪᱚᱭᱮᱫ ᱯᱮᱭᱟ, ᱛᱮᱢᱚᱱ ᱜᱮ ᱤᱧ ᱦᱚᱸ ᱢᱟᱱᱮ ᱢᱤᱫᱴᱟᱝ ᱢᱟᱱᱮ ᱤᱭᱟᱹ ᱨᱤᱧ ᱛᱟᱦᱮᱱᱟ, ᱟᱥᱯᱟᱥ ᱤᱧ ᱟᱹᱭᱠᱟᱹᱣ ᱮᱫᱟ ᱡᱮ ᱵᱚᱞᱮ ᱟᱯᱮᱭᱟᱜ ᱢᱚᱱᱮ ᱨᱮ ᱪᱮᱫ ᱪᱟᱞᱟᱜ ᱠᱟᱱᱟ, ᱴᱷᱤᱠ ᱜᱮᱭᱟ? ᱛᱚ ᱟᱯᱮᱭᱟᱜ ᱢᱚᱱᱮ ᱨᱮᱱᱟᱜ ᱠᱟᱛᱷᱟ ᱤᱧ ᱦᱚᱸ ᱵᱟᱲᱟᱭ ᱥᱟᱱᱟᱭᱮᱫᱤᱧ ᱠᱟᱱᱟ᱾ ᱚᱱᱟᱛᱤᱧ ᱢᱮᱱᱟ, ᱦᱟᱨ ᱵᱷᱤᱰᱤᱭᱳ ᱨᱮ ᱡᱟᱦᱟᱸ ᱛᱤᱱᱟᱹᱜ ᱵᱷᱤᱰᱤᱭᱳ ᱤᱧᱟᱹᱜ ᱯᱮ ᱧᱮᱞᱮᱫ ᱠᱟᱱᱟ, ᱦᱟᱨ ᱵᱷᱤᱰᱤᱭᱳ ᱨᱮ, ᱡᱚᱛᱚ ᱵᱷᱤᱰᱤᱭᱳ ᱨᱮ ᱟᱯᱮᱭᱟᱜ ᱚᱯᱤᱱᱤᱭᱚᱱ, ᱢᱚᱱᱮ ᱨᱮᱱᱟᱜ ᱠᱟᱛᱷᱟ ᱡᱟᱦᱟᱸ ᱠᱟᱱᱟ, ᱠᱚᱢᱮᱱᱴ ᱢᱟᱫᱽᱫᱷᱚᱢ ᱛᱮ ᱚᱵᱚᱥᱥᱳᱭ ᱯᱮ ᱵᱟᱲᱟᱭ ᱦᱚᱪᱚᱧᱟ ᱵᱚᱭᱦᱟ, ᱴᱷᱤᱠ ᱜᱮᱭᱟ? ᱤᱧ ᱦᱚᱸᱛᱚ ᱤᱧ ᱤᱭᱟᱹ ᱨᱮ ᱢᱤᱱᱟᱹᱧᱟ, ᱢᱟᱱᱮ ᱟᱯᱮᱭᱟᱜ ᱢᱚᱱᱮ ᱨᱮᱱᱟᱜ ᱠᱟᱛᱷᱟ ᱵᱟᱲᱟᱭ ᱞᱟᱹᱜᱤᱫ ᱛᱮ ᱤᱧ ᱟᱹᱰᱤ ᱩᱥᱠᱟᱹ ᱤᱭᱟᱹ ᱨᱮ ᱢᱤᱱᱟᱹᱧᱟ ᱟᱨᱠᱤ, ᱢᱟᱱᱮ ᱟᱹᱰᱤ ᱢᱟᱱᱮ ᱛᱟᱲᱟᱦᱩᱲᱟᱹ ᱨᱮ ᱢᱤᱱᱟᱹᱧᱟ᱾ ᱟᱯᱮᱭᱟᱜ ᱢᱚᱱᱮ ᱨᱮ ᱪᱮᱫ ᱪᱟᱞᱟᱜ ᱠᱟᱱᱟ, ᱱᱚᱣᱟ ᱤᱧ ᱵᱟᱲᱟᱭ ᱥᱟᱱᱟᱧ ᱠᱟᱱᱟ᱾ ᱤᱧᱟᱹᱜ ᱢᱚᱱᱮ ᱨᱮᱱᱟᱜ ᱠᱟᱛᱷᱟ ᱢᱟᱧ ᱞᱟᱹᱭ ᱟᱯᱮ ᱠᱟᱱᱟ, ᱟᱯᱮᱭᱟᱜ ᱢᱚᱱᱮ ᱨᱮᱱᱟᱜ ᱠᱟᱛᱷᱟ ᱦᱚᱸ ᱤᱧ ᱵᱟᱲᱟᱭ ᱥᱟᱱᱟᱭᱮᱫᱤᱧ ᱠᱟᱱᱟ, ᱵᱩᱡᱷᱟᱹᱣ ᱫᱟᱯᱮ? ᱴᱷᱤᱠ ᱜᱮᱭᱟ, ᱱᱚᱝᱠᱟ ᱜᱚᱲᱚ ᱥᱚᱯᱚᱦᱚᱫ ᱠᱟᱛᱮ ᱜᱮ ᱪᱟᱞᱟᱣ ᱫᱚ ᱡᱟᱹᱨᱩᱲ ᱠᱟᱱ ᱜᱮᱭᱟ ᱵᱚᱭᱦᱟ᱾ ᱦᱮᱸ, ᱦᱮᱸ, ᱦᱮᱸ᱾ ᱵᱟᱵᱞᱤ ᱵᱟᱥᱠᱮ, ᱵᱟᱵᱞᱤ ᱵᱟᱥᱠᱮ, ᱦᱮᱞᱳ, ᱦᱮᱸ, ᱦᱮᱞᱳ, ᱦᱮᱞᱳ᱾ ᱥᱟᱞᱚᱢᱤ, ᱫᱟᱫᱟ ᱥᱟᱞᱚᱢᱤ ᱣᱟᱜ ᱥᱟᱪᱪᱟᱭ ᱫᱚ ᱪᱮᱫ ᱠᱟᱱᱟ? ᱵᱚᱭᱦᱟ ᱥᱟᱞᱚᱢᱤᱭᱟᱜ ᱵᱟᱨᱮᱛᱮ ᱵᱷᱤᱰᱤᱭᱳ ᱛᱷᱚᱲᱟ ᱦᱳᱞᱰ ᱨᱤᱧ ᱫᱚᱦᱚ ᱠᱟᱜᱼᱟ, ᱡᱟᱦᱟᱸ ᱛᱤᱱᱟᱹᱜ ᱯᱨᱩᱯᱷ ᱛᱟᱦᱮᱸ ᱠᱟᱱᱟ ᱟᱯᱮ ᱠᱚ ᱥᱟᱢᱟᱝ ᱨᱤᱧ ᱩᱫᱩᱜ ᱠᱟᱜᱼᱟ ᱟᱨᱤᱧ ᱫᱮᱠᱷᱟᱣ ᱠᱟᱜ ᱯᱮᱭᱟ, ᱟᱨ ᱟᱯᱮ ᱯᱮ ᱵᱟᱲᱟᱭ ᱪᱩᱠᱟᱹᱣ ᱠᱟᱜᱼᱟ ᱟᱥᱞᱤ ᱥᱟᱪᱪᱟᱭ ᱪᱮᱫ ᱠᱟᱱᱟ, ᱟᱥᱞᱤ ᱜᱷᱚᱴᱚᱱᱟ ᱪᱮᱫ ᱠᱟᱱᱟ, ᱟᱯᱮ ᱚᱵᱚᱥᱥᱳᱭ ᱵᱟᱲᱟᱭ ᱪᱩᱠᱟᱹᱣ ᱠᱟᱜ ᱜᱮᱭᱟ ᱯᱮ᱾ ᱛᱚ ᱟᱵᱚ ᱛᱟᱺᱜᱤ ᱛᱟᱲᱟᱜ ᱨᱮ ᱱᱚᱣᱟ ᱜᱮ ᱢᱮᱱᱟᱜ ᱵᱚᱱᱟ ᱡᱮ ᱟᱵᱚᱨᱮᱱ ᱫᱟᱫᱟ ᱞᱚᱵᱚ ᱦᱟᱸᱥᱫᱟ ᱡᱟᱦᱟᱸᱭ ᱠᱟᱱᱟᱭ, ᱤᱱᱴᱟᱨᱱᱮᱥᱱᱟᱞ ᱵᱞᱚᱜᱟᱨ ᱡᱟᱦᱟᱸᱭ ᱞᱚᱵᱚ ᱦᱟᱸᱥᱫᱟ ᱡᱟᱦᱟᱸᱭ ᱢᱮᱱᱟᱭ ᱛᱟᱵᱚᱱᱟ, ᱩᱱᱤ ᱯᱷᱟᱥᱟᱣᱤ ᱨᱮᱱᱟᱜ ᱠᱚ ᱠᱩᱨᱩᱢᱩᱴᱩᱭᱮᱫ ᱠᱟᱱᱟ᱾ ᱱᱩᱭᱟᱜ ᱨᱤᱯᱞᱮ ᱵᱷᱤᱰᱤᱭᱳ ᱵᱟᱝ ᱦᱮᱡ ᱠᱟᱱ ᱠᱷᱟᱹᱛᱤᱨ ᱛᱮᱜᱮ ᱟᱵᱚ ᱱᱤᱛᱚᱝ ᱛᱟᱺᱜᱤ ᱛᱟᱲᱟᱜ ᱨᱮ ᱢᱮᱱᱟᱜ ᱵᱚᱱᱟ᱾ ᱩᱱᱤᱭᱟᱜ ᱡᱟᱵ ᱜᱮ ᱨᱤᱯᱞᱮ ᱵᱷᱤᱰᱤᱭᱳ ᱦᱤᱡᱩᱜᱼᱟ, ᱛᱚ ᱩᱱᱤᱭᱟᱜ ᱦᱚᱛᱮᱛᱮ ᱟᱭᱢᱟ ᱜᱟᱱ ᱱᱚᱝᱠᱟ ᱵᱷᱤᱰᱤᱭᱳ ᱦᱟᱸᱜ ᱵᱚᱱ ᱧᱮᱞ ᱧᱟᱢᱟ, ᱚᱠᱟᱴᱟᱜ ᱠᱟᱱᱟ ᱥᱟᱹᱨᱤ, ᱚᱠᱟᱴᱟᱜ ᱠᱟᱱᱟ ᱱᱟᱥᱤ᱾ ᱥᱟᱪᱪᱟᱭ ᱫᱚ ᱟᱵᱚ ᱠᱚ ᱥᱟᱢᱟᱝ ᱨᱮ ᱥᱚᱫᱚᱨ ᱛᱮᱦᱚᱸ ᱥᱚᱫᱚᱨᱚᱜ ᱜᱮᱭᱟ, ᱴᱷᱤᱠ ᱜᱮᱭᱟ? ᱟᱯᱮ ᱯᱮ ᱵᱟᱲᱟᱭ ᱜᱮᱭᱟ, ᱮᱲᱮ ᱠᱟᱛᱷᱟ ᱨᱮᱱᱟᱜ ᱫᱟᱢ ᱵᱟᱹᱱᱩᱜᱼᱟ ᱵᱚᱭᱦᱟ᱾ ᱥᱟᱹᱨᱤ ᱚᱠᱟᱴᱟᱜ ᱠᱟᱛᱷᱟ ᱜᱟᱞᱢᱟᱨᱟᱣ ᱪᱟᱞᱟᱜᱼᱟ, ᱥᱟᱹᱨᱤ ᱠᱟᱛᱷᱟ ᱨᱮᱱᱟᱜ ᱫᱚ ᱫᱟᱢ ᱫᱚ ᱢᱮᱱᱟᱜ ᱜᱮᱭᱟ᱾ ᱛᱚ ᱚᱱᱠᱟ ᱜᱮ ᱡᱟᱦᱟᱸ ᱞᱮᱠᱟ ᱞᱚᱵᱚ ᱦᱟᱸᱥᱫᱟ ᱯᱷᱟᱥᱟᱣᱤ ᱥᱮᱱᱟᱜ ᱠᱚ ᱠᱩᱨᱩᱢᱩᱴᱩᱭᱮᱫᱟ ᱥᱮ ᱰᱩᱵᱟᱹᱣ ᱥᱮᱱᱟᱜ ᱠᱚ ᱠᱩᱨᱩᱢᱩᱴᱩᱭᱮᱫᱟ, ᱞᱟᱛᱟᱨ ᱥᱮᱫ ᱧᱩᱨᱦᱩᱭ ᱨᱮᱱᱟᱜ ᱠᱚ ᱠᱩᱨᱩᱢᱩᱴᱩᱭᱮᱫᱟ, ᱢᱮᱱᱠᱷᱟᱱ ᱡᱟᱦᱟᱸ ᱩᱱᱠᱩ ᱠᱩᱠᱢᱩ ᱠᱚ ᱧᱮᱞᱮᱫ ᱠᱟᱱᱟ ᱥᱮ, ᱡᱮ ᱞᱚᱵᱚ ᱦᱟᱸᱥᱫᱟ ᱨᱮᱱ ᱵᱟᱹᱭᱨᱤ ᱡᱟᱦᱟᱸ ᱛᱤᱱᱟᱹᱜ ᱜᱮ ᱢᱮᱱᱟᱜ ᱠᱚᱣᱟ, ᱥᱚᱛᱨᱩ ᱡᱟᱦᱟᱸ ᱛᱤᱱᱟᱹᱜ ᱢᱮᱱᱟᱜ ᱠᱚᱣᱟ, ᱵᱟᱝ, ᱢᱮᱱᱠᱷᱟᱱ ᱵᱟᱝ ᱠᱚ ᱫᱟᱲᱮᱭᱟᱜᱼᱟ᱾ ᱠᱟᱨᱚᱱ ᱪᱮᱫᱟᱜ ᱥᱮ ᱥᱟᱪᱪᱟᱭ ᱨᱮᱱᱟᱜ ᱫᱟᱢ ᱢᱮᱱᱟᱜᱼᱟ ᱵᱚᱭᱦᱟ, ᱴᱷᱤᱠ ᱜᱮᱭᱟ? ᱥᱟᱪᱪᱟᱭ ᱨᱮᱱᱟᱜ ᱫᱟᱢ ᱢᱮᱱᱟᱜᱼᱟ᱾ ᱛᱮᱦᱮᱧ ᱞᱚᱵᱚ ᱦᱟᱸᱥᱫᱟ ᱵᱟᱭ ᱵᱟᱹᱲᱤᱡ ᱟᱠᱟᱫᱼᱟ, ᱩᱱᱤ ᱵᱮᱜᱚᱨ ᱯᱨᱩᱯᱷ ᱛᱮ, ᱵᱮᱜᱚᱨ ᱮᱵᱷᱤᱰᱮᱱᱥ ᱛᱮ ᱢᱤᱫ ᱦᱚᱲ ᱫᱚ ᱜᱟᱞᱟᱛ ᱫᱚ ᱵᱟᱢ ᱢᱮᱱ ᱫᱟᱲᱮᱭᱟᱜᱼᱟ ᱥᱮ᱾ ᱠᱟᱛᱷᱟ ᱫᱚ ᱱᱚᱣᱟ ᱠᱟᱱᱟ, ᱛᱮᱦᱮᱧ ᱟᱵᱚ ᱤᱱᱛᱮᱡᱟᱨ ᱨᱮ, ᱛᱟᱺᱜᱤ ᱛᱟᱲᱟᱜ ᱨᱮ ᱱᱚᱣᱟ ᱜᱮ ᱢᱮᱱᱟᱜ ᱵᱚᱱᱟ ᱡᱮ ᱫᱟᱫᱟ ᱞᱚᱵᱚ ᱦᱟᱸᱥᱫᱟᱣᱟᱜ ᱵᱷᱤᱰᱤᱭᱳ ᱛᱤᱱ ᱡᱚᱠᱷᱚᱡ ᱦᱤᱡᱩᱜᱼᱟ, ᱨᱤᱯᱞᱮ ᱵᱷᱤᱰᱤᱭᱳ, ᱱᱚᱣᱟ ᱛᱟᱺᱜᱤ ᱛᱟᱲᱟᱜ ᱨᱮ ᱢᱮᱱᱟᱜ ᱵᱚᱱᱟ, ᱴᱷᱤᱠ ᱜᱮᱭᱟ? ᱟᱯᱮ ᱱᱚᱣᱟ ᱪᱮᱱᱮᱞ ᱨᱮ ᱡᱚᱯᱲᱟᱣ ᱨᱮᱯᱮ ᱛᱟᱦᱮᱱᱟ, ᱚᱵᱚᱥᱥᱳᱭ ᱫᱟᱫᱟ ᱞᱚᱵᱚ ᱦᱟᱸᱥᱫᱟᱣᱟᱜ ᱡᱟᱵᱜᱤ ᱵᱷᱤᱰᱤᱭᱳ ᱦᱤᱡᱩᱜᱼᱟ, ᱨᱤᱯᱞᱮ ᱵᱷᱤᱰᱤᱭᱳ, ᱱᱚᱣᱟ ᱪᱮᱱᱮᱞ ᱢᱟᱫᱽᱫᱷᱚᱢ ᱛᱮ ᱚᱵᱚᱥᱥᱳᱭ ᱟᱯᱮ ᱥᱟᱪᱟᱭ ᱯᱮ ᱵᱟᱲᱟᱭ ᱧᱟᱢᱟ ᱪᱮᱫ ᱠᱟᱱᱟ ᱥᱟᱪᱟᱭ ᱵᱟᱝ ᱠᱟᱱᱟ᱾ ᱞᱚᱵᱚ ᱦᱟᱸᱥᱫᱟ ᱴᱷᱤᱠ ᱟᱯᱱᱟ ᱴᱟᱭᱤᱢ ᱦᱩᱭ ᱞᱮᱱᱠᱷᱟᱱ ᱴᱷᱤᱠᱮ ᱦᱤᱡᱩᱜᱼᱟᱭ ᱟᱨ ᱵᱟᱲᱟᱭ ᱦᱚᱪᱚ ᱵᱚᱱᱟ, ᱴᱷᱤᱠ ᱜᱮᱭᱟ? ᱟᱞᱚᱯᱮ ᱪᱤᱱᱛᱟᱹᱜᱼᱟ, ᱵᱤᱱᱫᱟᱥ ᱛᱟᱦᱮᱱ ᱛᱟᱵᱚᱱ ᱯᱮ᱾ ᱟᱨ ᱥᱟᱞᱚᱢᱤ ᱢᱩᱨᱢᱩᱣᱟᱜ ᱡᱟᱦᱟᱸ ᱠᱟᱞᱟ ᱠᱟᱨᱛᱩᱛ ᱠᱟᱱᱟ, ᱟᱯᱮ ᱢᱟᱯᱮ ᱧᱮᱞ ᱪᱩᱠᱟᱹᱣ ᱠᱮᱫᱟ, ᱵᱟᱲᱟᱭ ᱪᱩᱠᱟᱹᱣ ᱠᱟᱜ ᱜᱮᱭᱟ ᱯᱮ, ᱟᱨ ᱯᱮ ᱵᱟᱲᱟᱭ ᱜᱮᱭᱟ, ᱟᱨ ᱪᱮᱫ ᱤᱧ ᱞᱟᱹᱭᱟ ᱟᱨ? ᱵᱩᱡᱷᱟᱹᱣ ᱫᱟᱯᱮ? ᱦᱮᱸ, ᱱᱚᱝᱠᱟ ᱜᱮ ᱥᱩᱛᱩᱜ ᱠᱟᱛᱮ ᱪᱟᱞᱟᱜ ᱦᱩᱭᱩᱜᱼᱟ ᱵᱚᱭᱦᱟ, ᱠᱟᱨᱚᱱ ᱥᱟᱯᱳᱨᱴ ᱫᱚ ᱟᱹᱰᱤ ᱡᱟᱹᱨᱩᱲ ᱠᱟᱱᱟ᱾ ᱡᱮᱢᱚᱱ ᱟᱯᱮ ᱯᱮ ᱧᱮᱞᱮᱫ ᱠᱟᱱ ᱜᱮᱭᱟ, ᱤᱧ ᱫᱚ ᱥᱚᱢᱟᱡᱽ ᱨᱮᱱᱟᱜ ᱵᱟᱨᱮᱛᱮ ᱱᱚᱝᱠᱟᱱᱟᱜ ᱵᱷᱤᱰᱤᱭᱳᱧ ᱵᱮᱱᱟᱣᱟ ᱡᱮ ᱟᱵᱚ ᱥᱚᱢᱟᱡᱽ ᱵᱟᱨᱮᱛᱮ ᱡᱟᱦᱟᱸᱭ ᱡᱩᱫᱤ ᱵᱟᱹᱲᱤᱡ ᱠᱚ ᱨᱚᱲᱟ ᱥᱮ ᱵᱟᱹᱲᱤᱡ ᱠᱟᱫᱟᱢ ᱠᱚ ᱨᱟᱠᱟᱵᱟ ᱥᱮ ᱵᱟᱹᱲᱤᱡ ᱠᱟᱛᱷᱟ ᱟᱵᱚ ᱪᱮᱛᱟᱱ ᱛᱮᱠᱚ ᱨᱚᱲᱟ, ᱛᱟᱦᱚᱞᱮ ᱩᱱᱠᱩ ᱠᱚ ᱤᱧ ᱛᱷᱨᱮᱴ ᱠᱚ ᱵᱟᱠᱷᱨᱟ ᱛᱮ ᱱᱚᱰᱮ ᱵᱷᱩᱥᱜᱩᱰᱤ ᱫᱩᱲᱩᱵ ᱠᱟᱱᱟ, ᱴᱷᱤᱠ ᱜᱮᱭᱟ? ᱡᱟᱦᱟᱸᱭ ᱜᱮ ᱟᱵᱚ ᱥᱚᱢᱟᱡᱽ ᱵᱟᱨᱮᱛᱮ ᱱᱚᱝᱠᱟᱱᱟᱜ ᱵᱟᱹᱲᱤᱡ ᱠᱟᱛᱷᱟ ᱠᱚ ᱨᱚᱲᱟ, ᱵᱟᱹᱲᱤᱡ ᱠᱟᱨᱛᱩᱛ ᱠᱚ ᱪᱮᱠᱟᱭᱟ ᱥᱮ ᱵᱟᱹᱲᱤᱡ ᱵᱷᱟᱥᱟ ᱛᱮ ᱟᱵᱚ ᱠᱚ ᱮᱜᱮᱨ ᱵᱚᱱᱟ, ᱱᱩᱠᱩ ᱡᱚᱵᱟᱵ ᱮᱢ ᱨᱩᱣᱟᱹᱲ ᱠᱚ ᱞᱟᱹᱜᱤᱫ ᱛᱮᱜᱮ ᱱᱩᱭ ᱵᱷᱩᱥᱜᱩᱰᱤ ᱫᱩᱲᱩᱵ ᱠᱟᱱᱟ ᱵᱚᱭᱦᱟ᱾ ᱟᱞᱚᱯᱮ ᱪᱤᱱᱛᱟᱹᱜᱼᱟ, ᱡᱟᱦᱟᱱᱟᱜ ᱱᱚᱝᱠᱟᱱᱟᱜ ᱦᱩᱭᱩᱜᱚᱜᱼᱟ ᱥᱳᱥᱟᱞ ᱢᱤᱰᱤᱭᱟ ᱛᱟᱞᱟᱨᱮ, ᱤᱧ ᱢᱮᱞ ᱢᱟᱫᱽᱫᱷᱚᱢ ᱛᱮ ᱚᱵᱚᱥᱥᱳᱭ ᱵᱟᱲᱟᱭ ᱦᱚᱪᱚᱧ ᱯᱮ, ᱴᱷᱤᱠ ᱜᱮᱭᱟ? ᱴᱷᱤᱠ, ᱴᱷᱤᱠ, ᱴᱷᱤᱠ᱾ ᱟᱹᱰᱤ ᱢᱟᱱᱮ हिंदी में बोलिएगा। अरे भाई, मेरा ये तो हिंदी चैनल नहीं है ना भाई, ये तो संताली चैनल है ना। ठीक है भाई। हरदोई फनी। भाई, ये मेरा संताली चैनल है, उसीलिए हिंदी में नहीं बता सकता मैं। हमारा जो ऑडियंस है ना, ऑडियंस लोग संताली में पसंद करता है, क्योंकि पूरा संताली आदमी है इसी चैनल में। ठीक है भाई, तो बने रहो। कभी कभी ऐसे हिंदी में बात होता है, ऐसे बात नहीं है। चैनल में बने रहना। ऐसे कभी कभी हिंदी न्यूज़ भी हम लोग कवर करता है, उसीलिए इसी चैनल में जुड़े रहना। मतलब जुड़े रहेगा तो मालूम पड़ेगा। हाँ, ये तो संताली चैनल है भाई, संताली से वीडियो आता है इसमें, संताली अपडेट में ऐसे मैसेज मिलता है, रोस्टिंग टाइप भी वीडियो आता है, ठीक है। ᱫᱟᱫᱟ ᱯᱟᱜᱽᱞᱤ ᱠᱩᱲᱤ ᱨᱮ ᱵᱟᱨᱮ ᱢᱮ ᱵᱟᱛᱟᱭᱮ᱾ ᱪᱟᱸᱫᱽᱨᱟᱭ ᱦᱟᱸᱥᱫᱟ, ᱪᱟᱸᱫᱽᱨᱟᱭ ᱦᱟᱸᱥᱫᱟ, ᱫᱟᱫᱟ ᱯᱟᱜᱽᱞᱤ ᱠᱩᱲᱤ ᱠᱮ ᱵᱟᱨᱮ ᱢᱮ ᱵᱟᱛᱟᱭᱮ᱾ ᱦᱮᱸ, ᱚᱵᱚᱥᱥᱳᱭ, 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 ᱦᱤᱡᱩᱜ ᱟᱹᱧ, ᱦᱤᱡᱩᱜ ᱟᱹᱧ, ᱦᱤᱡᱩᱜ ᱟᱹᱧ᱾ ᱯᱟᱜᱽᱞᱤ ᱠᱩᱲᱤ ᱴᱷᱮᱡ ᱜᱤᱧ ᱦᱤᱡᱩᱜᱼᱟ ᱱᱟᱦᱟᱜ, ᱦᱟᱯᱳᱭ᱾ ᱮᱠᱵᱟᱨᱮ ᱛᱤᱦᱤᱧ ᱠᱷᱚᱱ ᱥᱴᱟᱨᱴ ᱟᱠᱟᱱᱟ, ᱠᱚᱭ ᱵᱟᱨ ᱫᱤᱱ ᱜᱟᱱ ᱜᱮᱯ ᱪᱟᱞᱟᱣ ᱠᱟᱱ ᱛᱤᱧᱟ ᱵᱚᱭᱦᱟ, ᱱᱚᱣᱟ ᱠᱷᱟᱹᱛᱤᱨ ᱛᱮᱜᱮ ᱡᱮ ᱵᱚᱞᱮ ᱤᱧᱟᱹᱜ ᱯᱟᱨᱥᱚᱱᱟᱞ ᱠᱟᱹᱢᱤ ᱛᱟᱦᱮᱸ ᱠᱟᱱᱟ, ᱚᱱᱟ ᱠᱟᱨᱚᱱ ᱛᱮ ᱠᱤᱪᱷᱩ ᱜᱮᱯ ᱪᱟᱞᱟᱣ ᱠᱟᱱ ᱛᱤᱧᱟ᱾ ᱛᱚ ᱟᱥᱠᱮᱛ ᱟᱞᱚᱯᱮ ᱵᱩᱡᱷᱟᱹᱣᱟ, ᱚᱵᱚᱥᱥᱳᱭ ᱤᱧ ᱵᱷᱤᱰᱤᱭᱳᱧ ᱵᱮᱱᱟᱣ ᱠᱟᱛᱮ ᱤᱧ ᱫᱮᱠᱷᱟᱣ ᱟᱵᱚᱱᱟ᱾ ᱯᱟᱜᱽᱞᱤ ᱠᱩᱲᱤᱭᱟᱜ ᱡᱟᱦᱟᱸ ᱠᱚᱥᱪᱮᱱ ᱠᱟᱱᱟ, ᱤᱧ ᱚᱵᱚᱥᱥᱳᱭ ᱚᱱᱟ ᱠᱚᱥᱪᱮᱱ ᱨᱮᱱᱟᱜ ᱮᱱᱥᱟᱨ ᱫᱚ ᱚᱵᱚᱥᱥᱳᱭ ᱤᱧ ᱮᱢ ᱜᱮᱭᱟ, ᱴᱷᱤᱠ ᱜᱮᱭᱟ? ᱟᱞᱚᱯᱮ ᱪᱤᱱᱛᱟᱹ ᱛᱟᱵᱚᱱᱟ᱾ ᱟᱹᱰᱤ ᱟᱭᱢᱟ ᱦᱚᱲ ᱜᱮ ᱱᱚᱝᱠᱟ ᱯᱮ ᱠᱚᱢᱮᱱᱴ ᱟᱹᱧ ᱠᱟᱱᱟ ᱥᱮ ᱯᱮ ᱢᱤᱛᱟᱹᱧ ᱠᱟᱱᱟ, "ᱯᱟᱜᱽᱞᱤ ᱠᱩᱲᱤᱭᱟᱜ ᱡᱚᱵᱟᱵ ᱮᱢᱟᱭ ᱢᱮ, ᱡᱚᱵᱟᱵ ᱮᱢᱟᱭ ᱢᱮ, ᱥᱮ ᱮᱱᱥᱟᱨ ᱪᱮᱫ ᱠᱟᱱ ᱛᱟᱭᱟ ᱚᱱᱟ ᱮᱢᱟᱭ ᱢᱮ᱾" ᱚᱵᱚᱥᱥᱳᱭ ᱤᱧ ᱦᱤᱡᱩᱜᱼᱟ, ᱦᱤᱡᱩᱜ ᱟᱹᱧ, ᱦᱤᱡᱩᱜ ᱟᱹᱧ, ᱚᱵᱚᱥᱥᱳᱭ ᱤᱧ ᱦᱤᱡᱩᱜᱼᱟ, ᱴᱷᱤᱠ ᱜᱮᱭᱟ? ᱫᱤᱱᱮᱥ ᱢᱩᱨᱢᱩ, ᱟᱢ ᱫᱚ ᱚᱠᱟ ᱡᱮᱞᱟ ᱨᱮᱱ ᱠᱟᱱᱟᱢ? ᱵᱚᱭᱦᱟ, ᱤᱧ ᱫᱚ ᱢᱤᱫᱴᱮᱡ ᱠᱟᱛᱷᱟᱧ ᱞᱟᱹᱭ ᱟᱯᱮ ᱠᱟᱱᱟ, ᱤᱧ ᱫᱚ ᱵᱟᱝᱜᱟᱞ ᱨᱮᱱ ᱠᱟᱹᱱᱟᱹᱧ, ᱴᱷᱤᱠ ᱜᱮᱭᱟ? ᱵᱟᱝᱜᱟᱞ ᱨᱮᱱ ᱠᱟᱹᱱᱟᱹᱧ, ᱱᱤᱭᱟᱹ ᱴᱩᱠᱩᱧ ᱵᱟᱲᱟᱭ ᱦᱚᱪᱚ ᱠᱟᱯᱮ ᱠᱟᱱᱟ᱾ ᱡᱩᱫᱤ ᱡᱟᱦᱟᱸᱭ ᱯᱟᱨᱥᱚᱱᱟᱞ ᱵᱷᱟᱵᱮ ᱤᱧᱟᱹᱜ ᱮᱰᱨᱮᱥ ᱥᱮ ᱤᱧᱟᱹᱜ ᱱᱚᱝᱠᱟ ᱯᱟᱨᱥᱚᱱᱟᱞ ᱵᱷᱟᱵᱮ ᱡᱟᱦᱟᱱᱟᱜ ᱵᱟᱲᱟᱭ ᱥᱟᱱᱟᱭᱮᱫ ᱯᱮᱭᱟ, ᱛᱚ ᱱᱚᱝᱠᱟ ᱞᱟᱭᱤᱵᱷ ᱨᱮ ᱦᱟᱸᱜ ᱵᱟᱹᱧ ᱞᱟᱹᱭ ᱟᱯᱮ ᱠᱟᱱᱟ, ᱟᱥᱠᱮᱛ ᱟᱞᱚᱯᱮ ᱵᱩᱡᱷᱟᱹᱣᱟ, ᱴᱷᱤᱠ ᱜᱮᱭᱟ? ᱛᱚ ᱤᱧ ᱢᱮᱞ ᱢᱟᱫᱽᱫᱷᱚᱢ ᱛᱮ ᱠᱟᱛᱷᱟ, ᱤᱧ ᱥᱚᱸᱜᱮ ᱜᱟᱯᱟᱞ ᱢᱟᱨᱟᱣ ᱯᱮ, ᱚᱵᱚᱥᱥᱳᱭ ᱤᱧᱟᱹᱜ ᱮᱰᱨᱮᱥ ᱯᱮ ᱵᱟᱲᱟᱭ ᱫᱟᱲᱮᱭᱟᱜᱼᱟ ᱥᱮ ᱟᱯᱮ ᱥᱚᱸᱜᱮ ᱤᱧ ᱜᱟᱯᱟᱞ ᱢᱟᱨᱟᱜᱼᱟ, ᱴᱷᱤᱠ ᱜᱮᱭᱟ? ᱟᱯᱮ ᱞᱟᱹᱜᱤᱫ ᱫᱚ ᱮᱠᱵᱟᱨᱮ ᱳᱯᱮᱱ ᱢᱮᱱᱟᱜᱼᱟ, ᱳᱯᱮᱱ ᱢᱮᱱᱟᱜᱼᱟ᱾ ᱡᱟᱦᱟᱱᱟᱜ ᱯᱨᱚᱵᱞᱮᱢ ᱦᱩᱭᱩᱜᱼᱟ, ᱡᱤᱢᱮᱞ ᱨᱮ ᱠᱚᱱᱴᱟᱠᱴ ᱯᱮ, ᱠᱳᱱᱳ ᱯᱨᱚᱵᱞᱮᱢ ᱵᱟᱹᱱᱩᱜᱼᱟ᱾ ᱡᱤᱢᱮᱞ ᱨᱮ ᱠᱚᱱᱴᱟᱠᱴ ᱛᱟᱵᱚᱱ ᱯᱮ, ᱟᱯᱮᱭᱟᱜ ᱯᱨᱚᱵᱞᱮᱢ ᱪᱮᱫ ᱠᱟᱱᱟ, ᱪᱮᱫ ᱟᱯᱮᱭᱟᱜ ᱠᱚᱥᱪᱮᱱ ᱠᱟᱱᱟ ᱢᱚᱱᱮ ᱨᱮᱱᱟᱜ, ᱥᱮ ᱟᱯᱮᱭᱟᱜ ᱪᱮᱫ ᱚᱥᱩᱵᱤᱫᱷᱟ ᱨᱮ ᱢᱮᱱᱟᱜ ᱯᱮᱭᱟ, ᱪᱮᱫ ᱵᱤᱯᱚᱫ ᱨᱮ ᱢᱮᱱᱟᱜ ᱯᱮᱭᱟ, ᱦᱟᱨ ᱴᱟᱭᱤᱢ ᱦᱟᱨ ᱜᱷᱟᱹᱲᱤ ᱟᱯᱮ ᱡᱮᱢᱚᱱ ᱯᱮ ᱜᱚᱲᱚᱣᱟᱹᱧ ᱠᱟᱱᱟ, ᱛᱮᱢᱚᱱ ᱜᱮ ᱤᱧ ᱦᱟᱨ ᱴᱟᱭᱤᱢ ᱟᱯᱮ ᱜᱚᱲᱚ ᱯᱮ ᱞᱟᱹᱜᱤᱫ ᱛᱮ ᱨᱮᱵᱮᱱ ᱢᱤᱱᱟᱹᱧᱟ᱾ ᱴᱷᱤᱠ ᱜᱮᱭᱟ? ᱚᱱᱟ ᱢᱟᱧ ᱢᱮᱱᱮᱫ ᱠᱟᱱᱟ, ᱚᱥᱩᱵᱤᱫᱷᱟ ᱵᱟᱝ ᱠᱟᱱᱟ, ᱴᱷᱤᱠ ᱜᱮᱭᱟ? ᱦᱟᱭ ᱵᱚᱭᱦᱟ᱾ ST ᱜᱩᱞᱟᱜᱟᱣ ᱚᱯᱷᱤᱥᱤᱭᱟᱞ᱾ ᱦᱟᱭ ᱵᱚᱭᱦᱟ, ᱦᱟᱭ, ᱦᱟᱭ᱾ ᱦᱮᱸ, ᱦᱮᱸ, ᱦᱮᱸ᱾ ᱥᱟᱭᱤᱰ ᱦᱮ᱾ ᱟᱨᱮ, ᱱᱚᱝᱠᱟ ᱤᱧᱟᱹᱜ ᱞᱟᱭᱤᱵᱷ ᱨᱮᱯᱮ ᱡᱚᱲᱟᱣ ᱮᱱᱟ, ᱟᱯᱮ ᱞᱟᱭᱤᱵᱷ ᱨᱮ ᱡᱚᱲᱟᱣ ᱠᱟᱛᱮ, ᱢᱟᱱᱮ, ᱤᱧᱟᱹᱜ ᱢᱚᱱ ᱯᱮᱨᱮᱡ ᱩᱛᱟᱹᱨ ᱮᱱᱟ ᱡᱮ ᱵᱚᱞᱮ ᱟᱯᱮ ᱤᱧ ᱞᱟᱹᱜᱤᱫ ᱛᱮ ᱤᱱᱟᱹᱜ ᱜᱟᱱ ᱫᱩᱞᱟᱹᱲ ᱢᱮᱱᱟᱜ ᱛᱟᱯᱮᱭᱟ, ᱥᱮ ᱤᱱᱟᱹᱜ ᱜᱟᱱ ᱤᱧ ᱯᱮ ᱥᱟᱨᱦᱟᱣ ᱤᱫᱤᱧ ᱠᱟᱱᱟ, ᱥᱮ ᱯᱮ ᱠᱷᱚᱡᱮᱧ ᱠᱟᱱᱟ ᱢᱮᱱᱛᱮ ᱥᱳᱥᱟᱞ ᱢᱤᱰᱤᱭᱟ ᱨᱮ ᱤᱧᱟᱹᱜ ᱪᱟᱦᱟᱛ ᱱᱤᱱᱟᱹᱜ ᱜᱟᱱ ᱟᱯᱮ ᱪᱮᱛᱟᱱ ᱨᱮ ᱢᱮᱱᱟᱜᱼᱟ᱾ ᱛᱚ ᱱᱚᱣᱟ ᱠᱚ ᱧᱮᱞ ᱠᱟᱛᱮ ᱟᱯᱮ ᱤᱧᱟᱹᱜ ᱪᱮᱱᱮᱞ ᱨᱮ ᱥᱮ ᱤᱧᱟᱹᱜ ᱞᱟᱭᱤᱵᱷ ᱨᱮ ᱡᱚᱲᱟᱣ ᱠᱟᱛᱮ ᱱᱚᱝᱠᱟ ᱤᱧᱟᱹᱜ ᱢᱚᱱ ᱨᱮ ᱠᱩᱥᱤ ᱟᱹᱭᱠᱟᱹᱣ ᱫᱟ ᱟᱨ ᱢᱚᱡᱽ ᱮ ᱟᱹᱭᱠᱟᱹᱣ ᱫᱟ, ᱟᱨ ᱱᱚᱝᱠᱟ ᱜᱮ ᱡᱚᱲᱟᱣ ᱨᱮ ᱛᱟᱦᱮᱱ ᱛᱟᱵᱚᱱ ᱯᱮ, ᱥᱟᱯᱳᱨᱴ ᱮᱢᱟᱣᱟᱹᱧ ᱯᱮ᱾ ᱟᱨ ᱟᱯᱮ ᱦᱚᱸ ᱚᱵᱚᱥᱥᱳᱭ ᱤᱧ ᱥᱟᱯᱳᱨᱴ ᱜᱚᱲᱚᱧ ᱮᱢᱟ ᱯᱮᱭᱟ, ᱤᱧ ᱡᱩᱫᱤ ᱠᱚᱱᱴᱟᱠᱴ ᱠᱟᱛᱮ ᱯᱮ, ᱟᱯᱮ ᱯᱮ ᱠᱷᱚᱡᱽ ᱞᱮᱱᱠᱷᱟᱱ ᱚᱵᱚᱥᱥᱳᱭ ᱮᱢᱟ ᱯᱮᱭᱟ, ᱪᱮᱫᱟᱜ ᱵᱟᱝ? ᱠᱟᱨᱚᱱ ᱤᱧ ᱡᱩᱫᱤ ᱟᱯᱮ ᱯᱮ ᱧᱮᱞᱮᱧ ᱠᱟᱱᱟ, ᱛᱟᱦᱚᱞᱮ ᱤᱧ ᱦᱟᱠ ᱵᱮᱱᱟᱜ ᱠᱟᱱ ᱛᱤᱧᱟᱹ, ᱤᱧ ᱟᱯᱮ ᱦᱚᱸᱧ ᱧᱮᱞ ᱯᱮᱭᱟ᱾ ᱟᱯᱮᱭᱟᱜ ᱡᱟᱦᱟᱱᱟᱜ ᱯᱨᱚᱵᱞᱮᱢ ᱛᱟᱦᱮᱱᱟ, ᱤᱧ ᱧᱮᱞ ᱯᱮᱭᱟ, ᱴᱷᱤᱠ ᱜᱮᱭᱟ? ᱢᱟᱱᱮ ᱡᱟᱦᱟᱸ ᱛᱤᱱᱟᱹᱜ ᱤᱧ ᱫᱟᱲᱮᱭᱟᱜᱼᱟ, ᱤᱱᱟᱹᱜ ᱫᱚᱧ ᱪᱮᱥᱴᱟᱭ ᱜᱤᱭᱟᱹᱧ, ᱴᱷᱤᱠ ᱜᱮᱭᱟ? ᱦᱮᱸ, ᱦᱮᱞᱳ ᱵᱚᱭᱦᱟ, ᱦᱮᱞᱳ᱾ ᱦᱟᱭ, ᱦᱟᱭ, ᱦᱟᱭ᱾ ᱫᱟᱫᱟ, ᱢᱩᱨᱢᱩ ᱠᱩᱲᱤᱭᱟᱜ ᱢᱟᱨᱛᱟᱭ ᱢᱮ᱾ ᱤᱥ, ᱵᱚᱭᱦᱟ᱾ ᱩᱱᱤ ᱵᱟᱲᱟᱵᱟᱲᱤ ᱞᱮᱱᱠᱷᱟᱱ ᱚᱵᱚᱥᱥᱳᱭ ᱢᱟᱨᱟᱣ ᱦᱩᱭᱩᱜᱼᱟ᱾ ᱴᱷᱤᱠ ᱜᱮᱭᱟ᱾ ᱥᱚᱝᱠᱚᱨ ᱦᱮᱢᱵᱨᱚᱢ ᱵᱚᱭᱦᱟ, ᱞᱚᱵᱚ ᱨᱮᱱ ᱜᱤᱫᱽᱨᱟᱹ ᱵᱟᱨᱮᱛᱮ ᱢᱮᱱ ᱢᱮ᱾ ᱵᱚᱭᱦᱟ, ᱤᱧ ᱢᱟ ᱞᱚᱵᱚ ᱨᱮᱱ ᱜᱤᱫᱽᱨᱟᱹ ᱵᱟᱨᱮᱛᱮᱧ ᱢᱮᱱ ᱪᱩᱠᱟᱹᱣ ᱟᱠᱟᱫ ᱜᱮᱭᱟ, ᱟᱨ ᱩᱱᱤᱭᱟᱜ ᱯᱷᱮᱢᱤᱞᱤ ᱵᱟᱨᱮᱛᱮ ᱦᱚᱸᱧ ᱞᱟᱹᱭ ᱪᱩᱠᱟᱹᱣ ᱟᱠᱟᱫ ᱜᱮᱭᱟ, ᱟᱨ ᱵᱟᱲᱟᱭ ᱦᱚᱪᱚ ᱟᱠᱟᱫ ᱯᱮ ᱜᱤᱭᱟᱹᱧ, ᱵᱟᱲᱟᱭ ᱦᱚᱪᱚ ᱟᱠᱟᱫ ᱯᱮ ᱜᱤᱭᱟᱹᱧ, ᱞᱟᱹᱭ ᱟᱠᱟᱫ ᱯᱮ ᱜᱤᱭᱟᱹᱧ᱾ ᱥᱟᱪᱟᱭ ᱪᱮᱫ ᱠᱟᱱᱟ? ᱟᱵᱚ ᱫᱚ ᱥᱟᱪᱟᱭ ᱫᱚ ᱵᱟᱵᱚᱱ ᱪᱩᱠᱩᱭᱟ, ᱴᱷᱤᱠ ᱜᱮᱭᱟ? ᱥᱟᱪᱟᱭ ᱡᱟᱦᱟᱸ ᱠᱟᱱᱟ, ᱥᱟᱪᱟᱭ ᱫᱚ ᱟᱵᱚ ᱠᱚ ᱛᱟᱞᱟᱨᱮ ᱩᱥᱟᱹᱨᱟ ᱜᱮ ᱥᱮᱴᱮᱨᱚᱜᱼᱟ, ᱟᱨ ᱟᱵᱚ ᱠᱚ ᱛᱟᱞᱟᱨᱮ ᱥᱟᱪᱟᱭ ᱚᱠᱟ ᱠᱟᱱᱟ ᱵᱟᱝ ᱪᱩᱠᱩᱜᱼᱟ ᱛᱚ ᱵᱚᱭᱦᱟ᱾ ᱥᱟᱪᱟᱭ ᱫᱚ ᱛᱤᱥ ᱦᱚᱸ ᱵᱟᱝ ᱪᱩᱠᱩᱜᱼᱟ᱾ ᱤᱧ ᱞᱟᱹᱭ ᱫᱚᱦᱚ ᱯᱮ ᱠᱟᱱᱟ, ᱚᱠᱟᱴᱟᱜ ᱥᱟᱪᱟᱭ ᱠᱟᱱᱟ, ᱥᱟᱪᱟᱭ ᱦᱤᱡᱩᱜ ᱜᱮᱭᱟ᱾ ᱡᱟᱦᱟᱸ ᱛᱤᱱᱟᱹᱜ ᱜᱮ ᱡᱟᱦᱟᱸᱭ ᱜᱮ ᱫᱟᱯᱟᱞ ᱨᱮᱱᱟᱜ ᱠᱚ ᱪᱮᱥᱴᱟᱭᱟ, ᱵᱟᱝ ᱠᱚ ᱫᱟᱲᱮᱭᱟᱜᱼᱟ, ᱴᱷᱤᱠ ᱜᱮᱭᱟ? ᱵᱟᱝ ᱠᱚ ᱫᱟᱯᱟᱞ ᱫᱟᱲᱮᱭᱟᱜᱼᱟ᱾ ᱠᱟᱨᱚᱱ ᱪᱮᱫᱟᱜ ᱤᱧ ᱢᱮᱱᱫᱟ ᱱᱚᱣᱟ ᱠᱟᱛᱷᱟ, ᱟᱯᱮ ᱯᱮ ᱵᱟᱲᱟᱭ ᱜᱮᱭᱟ ᱡᱮ ᱵᱚᱞᱮ ᱛᱚᱨᱚᱡ ᱛᱮᱫᱚ ᱥᱮᱸᱜᱮᱞ ᱟᱢ ᱵᱟᱢ ᱯᱚᱴᱚᱢ ᱫᱟᱲᱮᱭᱟᱜᱼᱟ, ᱢᱤᱫ ᱜᱷᱟᱹᱲᱤ ᱜᱮ ᱯᱚᱴᱚᱢᱚᱜᱼᱟ, ᱤᱱᱟᱹ ᱛᱟᱭᱚᱢ ᱟᱨᱦᱚᱸ ᱡᱩᱞ ᱨᱟᱠᱟᱵᱚᱜᱼᱟ ᱥᱮᱸᱜᱮᱞ ᱫᱚ᱾ ᱴᱷᱤᱠ ᱱᱚᱝᱠᱟ ᱜᱮ ᱮᱲᱮ ᱠᱟᱛᱷᱟ ᱫᱚ ᱥᱟᱹᱨᱤ ᱠᱟᱛᱷᱟ ᱫᱚ ᱮᱲᱮ ᱠᱟᱛᱷᱟ ᱫᱚ ᱫᱟᱯᱟᱞ ᱨᱮᱫᱚ ᱥᱮ ᱛᱮᱱ ᱯᱚᱴᱚᱢ ᱨᱮᱫᱚ ᱵᱟᱝ ᱮᱢ ᱫᱚᱦᱚ ᱫᱟᱲᱮᱭᱟᱜᱼᱟ᱾ ᱴᱷᱤᱠ ᱚᱱᱠᱟ ᱜᱮ, ᱴᱷᱤᱠ, ᱴᱷᱤᱠ᱾ ᱦᱮᱞᱳ, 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 ᱦᱟᱭ, ᱦᱟᱭ, ᱦᱟᱭ᱾ ᱨᱚᱢᱮᱥ ᱦᱮᱢᱵᱨᱚᱢ ᱜᱚᱢᱠᱮ, ᱫᱟᱫᱟ ᱡᱚᱦᱟᱨ ᱜᱮ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱞᱟᱭᱤᱵᱷ ᱨᱮ ᱡᱚᱯᱲᱟᱜ ᱞᱟᱹᱜᱤᱫ ᱛᱮ ᱟᱹᱰᱤ ᱟᱭᱢᱟ ᱥᱟᱨᱦᱟᱣ ᱵᱚᱭᱦᱟ, ᱟᱹᱰᱤ ᱟᱭᱢᱟ ᱥᱟᱨᱦᱟᱣ᱾ ᱫᱤᱯᱚᱠ ᱦᱟᱸᱥᱫᱟ ᱮᱱᱴᱟᱨᱴᱮᱱᱢᱮᱱᱴ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ᱾ ᱟᱢᱟᱜ ᱢᱚᱡᱽ ᱧᱩᱛᱩᱢ ᱪᱮᱫ? ᱤᱧᱟᱹᱜ ᱢᱚᱡᱽ ᱧᱩᱛᱩᱢ ᱫᱤᱯᱚᱠ ᱦᱟᱸᱥᱫᱟ ᱮᱱᱴᱟᱨᱴᱮᱱᱢᱮᱱᱴ ᱵᱚᱭᱦᱟ᱾ ᱵᱟᱥ, ᱵᱟᱥ, ᱴᱷᱤᱠᱟᱹᱱ ᱠᱮᱫ ᱢᱤᱭᱟᱹᱧ ᱵᱚᱭᱦᱟ, ᱤᱧᱟᱹᱜ ᱧᱩᱛᱩᱢ ᱫᱚ ᱨᱚᱵᱤᱱ ᱴᱩᱰᱩ ᱠᱟᱱᱟ, ᱴᱷᱤᱠ ᱜᱮᱭᱟ᱾ ᱨᱚᱵᱤᱱ ᱴᱩᱰᱩ ᱠᱟᱱᱟ, ᱴᱷᱤᱠ ᱜᱮᱭᱟ? ᱴᱷᱤᱠ ᱜᱮᱭᱟ ᱵᱚᱭᱦᱟ, ᱵᱟᱲᱟᱭ ᱠᱟᱜ ᱯᱮ᱾ ᱟᱨ ᱥᱮ ᱟᱨᱤᱧ ᱢᱮᱱᱟ, ᱵᱟᱲᱟᱭ ᱫᱚ ᱞᱟᱹᱭ ᱫᱚ ᱡᱟᱹᱨᱩᱲ ᱠᱟᱱ ᱜᱮᱭᱟ᱾ ᱡᱟᱭᱦᱳᱠ, ᱤᱧ ᱞᱟᱹᱭ ᱠᱮᱫᱟ, ᱡᱟᱦᱟᱱᱟᱜ ᱤᱧ ᱫᱚ ᱵᱟᱹᱲᱤᱡ ᱞᱟᱭᱤᱱ ᱨᱮᱫᱚ ᱵᱟᱹᱱᱩᱧᱟ, ᱛᱚ ᱪᱮᱫᱟᱜ ᱤᱧ ᱵᱚᱛᱚᱨᱚᱜᱼᱟ, ᱦᱮᱸ ᱥᱮ ᱵᱟᱝ? ᱴᱷᱤᱠ, ᱴᱷᱤᱠ, ᱚᱥᱩᱵᱤᱫᱷᱟ ᱵᱟᱝ ᱠᱟᱱᱟ, ᱠᱳᱱᱳ ᱴᱮᱱᱥᱮᱱ ᱵᱟᱹᱱᱩᱜᱼᱟ, ᱵᱤᱱᱫᱟᱥ, ᱴᱷᱤᱠ ᱜᱮᱭᱟ᱾ ᱦᱟᱭ, ᱦᱟᱭ ᱵᱚᱭᱦᱟ᱾ ST office. ᱦᱟᱭ ᱫᱟᱫᱟ, ᱦᱟᱭ ᱵᱚᱭᱦᱟ᱾ ᱵᱤᱞᱟᱥᱤᱱᱤ ᱵᱤᱴᱤ ᱞᱟᱹᱭ ᱢᱮ᱾ ᱨᱟᱢ ᱢᱟᱨᱰᱤ᱾ ᱟᱢ ᱱᱟᱢᱵᱟᱨ ᱤᱧ ᱵᱟᱢ ᱮᱢ ᱞᱮᱱᱟ ᱪᱮᱫᱟᱜ? ᱚᱠᱚ ᱫᱤᱯᱚᱠ ᱦᱟᱸᱥᱫᱟ ᱤᱱᱴᱟᱨᱱᱮᱴ᱾ ᱟᱨᱮ ᱵᱚᱭᱦᱟ ᱫᱤᱯᱚᱠ, ᱫᱤᱯᱚᱠ ᱵᱚᱭᱦᱟ, ᱟᱨᱮ ᱵᱚᱭᱦᱟ, ᱤᱧ ᱢᱟᱱᱮ ᱤᱧ ᱚᱠᱟᱨᱮᱢ ᱠᱚᱢᱮᱱᱴ ᱞᱮᱫᱟ ᱤᱧ ᱫᱚ ᱵᱟᱹᱧ ᱢᱮᱱ ᱫᱟᱲᱮᱭᱟᱜ ᱠᱟᱱᱟ, ᱱᱟᱢᱵᱟᱨ ᱚᱠᱟᱨᱮᱢ ᱠᱚᱭ ᱞᱤᱫᱤᱧᱟ ᱵᱟᱹᱧ ᱢᱮᱱ ᱫᱟᱲᱮᱭᱟᱜ ᱠᱟᱱᱟ᱾ ᱛᱚᱵᱮ ᱱᱚᱣᱟᱧ ᱢᱮᱱ ᱠᱟᱜ ᱠᱟᱱᱟ ᱡᱮ ᱵᱚᱞᱮ ᱱᱟᱢᱵᱟᱨ ᱫᱚ ᱱᱟᱦᱟᱜ ᱩᱥᱟᱹᱨᱟ ᱫᱚ ᱡᱚᱛᱚ ᱡᱟᱭᱜᱟ ᱨᱮᱫᱚ ᱵᱟᱝ ᱮᱢᱚᱜᱚᱜᱼᱟ᱾ ᱡᱟᱭᱦᱳᱠ, ᱟᱢ ᱡᱩᱫᱤ ᱟᱹᱰᱤ ᱜᱮ ᱮᱢᱟᱨᱡᱮᱱᱥᱤ ᱫᱚᱨᱠᱟᱨᱟᱢ ᱠᱟᱱᱟ, ᱛᱟᱦᱚᱞᱮ ᱠᱷᱟᱡ ᱫᱚ ᱟᱢ ᱡᱤᱢᱮᱞ ᱨᱮᱢ ᱠᱚᱱᱴᱟᱠᱴ ᱫᱟᱲᱮᱭᱟᱜᱼᱟ, ᱠᱚᱱᱴᱟᱠᱴ ᱢᱮ, ᱦᱮᱸ, ᱠᱚᱱᱴᱟᱠᱴ ᱢᱮ, ᱚᱵᱚᱥᱥᱳᱭ ᱟᱢ ᱥᱚᱸᱜᱮ ᱜᱟᱯᱟᱞᱢᱟᱨᱟᱣ ᱦᱩᱭᱩᱜᱚᱜᱼᱟ, ᱚᱥᱩᱵᱤᱫᱷᱟ ᱵᱟᱝ ᱠᱟᱱᱟ, ᱴᱷᱤᱠ ᱜᱮᱭᱟ᱾ ᱟᱥᱠᱮᱛ ᱟᱞᱚᱢ ᱵᱩᱡᱷᱟᱹᱣᱟ, ᱡᱟᱦᱟᱸᱭ ᱵᱚᱭᱦᱟ ᱠᱚ ᱱᱚᱝᱠᱟ ᱯᱮ ᱠᱚᱢᱮᱱᱴ ᱵᱟᱲᱟ ᱞᱮᱫᱟ ᱥᱮ ᱯᱮ ᱠᱩᱠᱞᱤ ᱵᱟᱲᱟ ᱞᱤᱫᱤᱧᱟ, ᱡᱟᱭᱦᱳᱠ ᱵᱟᱹᱧ ᱧᱮᱞ ᱫᱟᱲᱮ ᱠᱟᱣᱫᱟ ᱦᱚᱭᱛᱳ ᱯᱟᱥᱮᱡ, ᱛᱚ ᱚᱵᱚᱥᱥᱳᱭ ᱡᱤᱢᱮᱞ ᱨᱮ ᱤᱧ ᱠᱚᱱᱴᱟᱠᱴ ᱤᱧ ᱯᱮ᱾ ᱡᱤᱢᱮᱞ ᱫᱚ ᱦᱟᱨ ᱴᱟᱭᱤᱢ ᱟᱵᱚᱣᱟᱜ ᱠᱚᱱᱴᱟᱠᱴ ᱱᱟᱢᱵᱟᱨ ᱠᱟᱱᱟ᱾ ᱚᱵᱚᱥᱥᱳᱭ ᱤᱧ ᱜᱟᱯᱟᱞᱢᱟᱨᱟᱣ ᱟᱯᱮ ᱥᱟᱶᱛᱮ ᱯᱟᱨᱥᱚᱱᱟᱞ ᱵᱷᱟᱵᱮ, ᱴᱷᱤᱠ ᱜᱮᱭᱟ᱾ ᱜᱚᱢᱠᱮ, ᱟᱹᱰᱤ ᱱᱟᱯᱟᱭ, ᱟᱹᱰᱤ ᱱᱟᱯᱟᱭ᱾ ᱨᱮᱠᱷᱟ ᱢᱟᱨᱰᱤ, ᱨᱮᱦᱟ ᱠᱩᱲᱤ, ᱩᱫᱚᱭ ᱢᱩᱨᱢᱩ, ᱟᱢ ᱞᱟᱹᱭ ᱠᱟᱱᱟ᱾ ᱦᱮᱸ, ᱦᱮᱞᱳ, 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 ᱦᱮᱞᱳ ᱵᱚᱭᱦᱟ ᱠᱚ, ᱦᱮᱞᱳ, ᱦᱮᱞᱳ᱾ ᱟᱪᱪᱷᱟ, ᱴᱷᱤᱠ ᱜᱮᱭᱟ ᱵᱚᱭᱦᱟ ᱠᱚ, ᱟᱹᱰᱤ ᱟᱭᱢᱟ ᱜᱟᱱ ᱥᱟᱨᱦᱟᱣ ᱤᱧ ᱮᱢᱟ ᱯᱮᱭᱟ, ᱟᱹᱰᱤ ᱟᱭᱢᱟ ᱜᱟᱱ ᱤᱧ ᱥᱮᱫ ᱠᱷᱚᱡ ᱟᱥᱤᱨᱵᱟᱫᱽ ᱤᱧ ᱮᱢᱟ ᱯᱮ ᱠᱟᱱᱟ᱾ ᱟᱯᱮ ᱵᱮᱥ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱟᱹᱰᱤ ᱟᱭᱢᱟ ᱜᱷᱟᱹᱲᱤᱡ ᱥᱚᱢᱚᱭ ᱦᱩᱭᱮᱱ ᱛᱟᱵᱚᱱᱟ, ᱚᱠᱛᱚ ᱦᱚᱸ ᱟᱭᱢᱟ ᱜᱟᱱ ᱪᱟᱞᱟᱣᱮᱱ ᱛᱟᱵᱚᱱᱟ᱾ ᱡᱟᱭᱦᱳᱠ, ᱟᱹᱰᱤ ᱟᱭᱢᱟ ᱥᱟᱨᱦᱟᱣ ᱤᱧ ᱮᱢᱟ ᱯᱮ ᱠᱟᱱᱟ ᱤᱧ ᱥᱚᱸᱜᱮ ᱡᱚᱯᱲᱟᱜ ᱞᱟᱹᱜᱤᱫ ᱛᱮ᱾ ᱦᱮᱸ, ᱡᱚᱦᱟᱨ ᱜᱮ ᱫᱟᱫᱟ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ, ᱡᱚᱦᱟᱨ᱾ ᱦᱮᱞᱳ, ᱟᱨ ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ, ᱫᱷᱟᱢᱟᱫᱷᱟᱢ ᱞᱟᱭᱤᱠ ᱛᱟᱵᱚᱱ ᱯᱮ, ᱴᱷᱤᱠ ᱜᱮᱭᱟ? ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱡᱟᱭᱦᱳᱠ ᱟᱯᱮᱭᱟᱜ ᱡᱟᱦᱟᱸ ᱢᱚᱱ ᱨᱮᱱᱟᱜ ᱠᱟᱛᱷᱟ ᱠᱟᱱᱟ ᱞᱟᱹᱭ ᱛᱟᱵᱚᱱ ᱯᱮ, ᱚᱥᱩᱵᱤᱫᱷᱟ ᱵᱟᱝ ᱠᱟᱱᱟ᱾ ᱡᱩᱫᱤ ᱡᱟᱦᱟᱸᱭ ᱜᱟᱛᱮ ᱠᱚᱣᱟᱜ ᱤᱧ ᱠᱚᱢᱮᱱᱴ ᱡᱩᱫᱤ ᱵᱟᱹᱧ ᱯᱟᱲᱦᱟᱣ ᱫᱟᱲᱮᱭᱟᱜ ᱠᱟᱱᱟ, ᱢᱟᱱᱮ ᱟᱹᱰᱤ ᱩᱥᱟᱹᱨᱟ ᱩᱥᱟᱹᱨᱟ ᱨᱟᱠᱟᱵ ᱪᱟᱞᱟᱜ ᱠᱟᱱᱟ, ᱱᱚᱰᱮ ᱦᱚᱸ ᱯᱟᱲᱦᱟᱣ ᱛᱮ ᱛᱷᱚᱲᱟ ᱚᱥᱩᱵᱤᱫᱷᱟ ᱵᱩᱡᱷᱟᱹᱜ ᱠᱟᱱᱟ, ᱨᱚᱲ ᱫᱟᱹᱧ ᱟᱨᱦᱚᱸᱧ ᱯᱟᱲᱦᱟᱜ ᱠᱟᱱᱟ᱾ ᱛᱚ ᱡᱟᱦᱟᱸᱭ ᱠᱚ ᱜᱟᱛᱮᱣᱟᱜ ᱤᱧ ᱡᱩᱫᱤ ᱠᱚᱢᱮᱱᱴ ᱨᱮᱱᱟᱜ ᱨᱤᱯᱞᱟᱭ ᱡᱩᱫᱤ ᱵᱟᱹᱧ ᱮᱢ ᱫᱟᱲᱮᱭᱟᱯᱮ ᱠᱟᱱᱟ, ᱠᱳᱱᱳ ᱵᱮᱯᱟᱨ ᱵᱟᱝ ᱠᱟᱱᱟ᱾ ᱟᱯᱮ ᱢᱚᱱᱮ ᱨᱮᱱᱟᱜ ᱠᱟᱛᱷᱟ ᱡᱤᱢᱮᱞ ᱨᱮ ᱞᱟᱹᱭ ᱛᱟᱵᱚᱱ ᱯᱮ, ᱤᱧ ᱚᱵᱚᱥᱥᱳᱭ ᱡᱤᱢᱮᱞ ᱨᱮ ᱟᱯᱮ ᱥᱚᱸᱜᱮ ᱡᱳᱜᱟᱡᱳᱜᱽ ᱡᱚᱯᱲᱟᱣ ᱤᱧ ᱛᱟᱦᱮᱱᱟ᱾ ᱟᱯᱮᱭᱟᱜ ᱢᱚᱱᱮ ᱨᱮᱱᱟᱜ ᱠᱟᱛᱷᱟ ᱚᱵᱚᱥᱥᱳᱭ ᱤᱧ ᱠᱚᱥᱪᱮᱱ ᱨᱮᱱᱟᱜ ᱩᱛᱛᱚᱨ ᱮᱱᱥᱟᱨ ᱤᱧ ᱮᱢᱟ, ᱴᱷᱤᱠ ᱜᱮᱭᱟ? ᱴᱷᱤᱠ ᱜᱮᱭᱟ, ᱴᱷᱤᱠ ᱜᱮᱭᱟ᱾ ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ᱾ ᱨᱤᱯᱞᱮ ᱵᱟᱢ, ᱨᱤᱯᱞᱮ ᱚᱠᱟᱴᱟᱜ ᱨᱤᱯᱞᱮ ᱵᱟᱹᱧ ᱮᱢ ᱞᱮᱫᱟ ᱵᱚᱭᱦᱟ? ᱨᱤᱯᱞᱮ ᱚᱵᱚᱥᱥᱳᱭ ᱤᱧ ᱮᱢᱟ ᱯᱮᱭᱟ ᱥᱚᱢᱚᱭ ᱧᱟᱢ ᱞᱮᱠᱷᱟᱡ᱾ ᱫᱟᱫᱟ, ᱚᱲᱟᱜ ᱫᱚ ᱚᱠᱟᱨᱮ? ᱵᱟᱝᱜᱟᱞ ᱵᱚᱭᱦᱟ᱾ ᱛᱟᱹᱨᱩᱵ ᱦᱚᱯᱚᱱ ᱚᱯᱷᱤᱥᱤᱭᱟᱞ, ᱛᱟᱹᱨᱩᱵ ᱦᱚᱯᱚᱱ ᱚᱯᱷᱤᱥᱤᱭᱟᱞ, ᱫᱟᱫᱟ ᱚᱲᱟᱜ ᱫᱚ ᱚᱠᱟᱨᱮ? ᱵᱟᱝᱜᱟᱞ ᱨᱮ ᱵᱚᱭᱦᱟ᱾ ᱨᱟᱢ ᱢᱟᱨᱰᱤ, ᱵᱤᱞᱟᱥᱤᱱᱤ ᱵᱟᱨᱮᱛᱮ ᱵᱟᱢ ᱞᱟᱹᱭ ᱞᱮᱫᱟ᱾ ᱟᱨᱮ, ᱵᱤᱞᱟᱥᱤᱱᱤ ᱵᱟᱨᱮᱛᱮ ᱢᱤᱫᱴᱮᱡ ᱵᱷᱤᱰᱤᱭᱳ ᱚᱞᱨᱮᱰᱤᱧ ᱵᱮᱱᱟᱣ ᱪᱩᱠᱟᱹᱣ ᱠᱟᱜᱼᱟ ᱵᱚᱭᱦᱟ, ᱡᱟᱦᱟᱸ ᱫᱚ ᱵᱟᱨ ᱫᱤᱱ ᱯᱮ ᱫᱤᱱ ᱞᱟᱦᱟ ᱨᱮᱱᱟᱜ ᱵᱷᱤᱰᱤᱭᱳ ᱧᱮᱞ ᱯᱮ ᱱᱟᱦᱟᱜ, ᱚᱱᱟ ᱨᱮᱱᱟᱜ ᱡᱟᱦᱟᱸ ᱫᱚ FIR ᱠᱚᱨᱮᱱᱟᱜ ᱠᱟᱛᱷᱟ ᱵᱤᱞᱟᱥᱤᱱᱤ ᱵᱤᱴᱤᱭ ᱢᱮᱱ ᱵᱟᱲᱟ ᱞᱮᱫᱟ, ᱛᱚ ᱚᱱᱟ ᱨᱮᱱᱟᱜ ᱵᱟᱨᱮ ᱛᱮᱜᱮ ᱛᱮᱦᱮᱧ ᱚᱱᱟ ᱵᱷᱤᱰᱤᱭᱳᱧ ᱞᱟᱹᱭ ᱟᱯᱮ ᱛᱟᱦᱮᱱᱟ᱾ ᱚᱱᱟ ᱵᱷᱤᱰᱤᱭᱳ ᱨᱮ ᱟᱯᱮ ᱯᱮ ᱧᱮᱞ ᱠᱟᱜᱼᱟ ᱥᱮ ᱵᱟᱯᱮ ᱧᱮᱞ ᱠᱟᱜᱼᱟ? ᱡᱩᱫᱤ ᱵᱟᱯᱮ ᱧᱮᱞ ᱠᱟᱜᱼᱟ, ᱟᱯᱮ ᱵᱷᱤᱰᱤᱭᱳ ᱨᱮ, ᱪᱮᱱᱮᱞ ᱨᱮ ᱡᱚᱲᱟᱜ ᱛᱟᱵᱚᱱ ᱯᱮ, ᱪᱮᱱᱮᱞ ᱨᱮ ᱵᱚᱞᱚᱜ ᱛᱟᱵᱚᱱ ᱯᱮ ᱟᱨ ᱵᱷᱤᱰᱤᱭᱳ ᱧᱮᱞ ᱛᱟᱵᱚᱱ ᱯᱮ, ᱴᱷᱤᱠ ᱜᱮᱭᱟ? ᱟᱨᱦᱚᱸ ᱵᱷᱤᱰᱤᱭᱳ ᱦᱤᱡᱩᱜᱼᱟ, ᱛᱮᱦᱮᱧ ᱠᱷᱚᱱ ᱥᱴᱟᱨᱴᱤᱝ ᱦᱩᱭᱱᱟ, ᱯᱟᱨᱥᱚᱱᱟᱞ ᱠᱟᱹᱢᱤ ᱨᱮ ᱱᱚᱝᱠᱟ ᱡᱚᱯᱲᱟᱣ ᱛᱟᱦᱮᱸ ᱦᱩᱭ ᱞᱮᱱᱟ, ᱛᱚ ᱳᱭ ᱠᱟᱨᱚᱱ ᱛᱮ ᱢᱟᱱᱮ ᱤᱧ ᱛᱷᱚᱲᱟ ᱜᱟᱱ ᱵᱮᱥᱛᱚ ᱧᱚᱜ ᱠᱟᱨᱚᱱ ᱛᱮ ᱵᱷᱤᱰᱤᱭᱳ ᱠᱚ ᱵᱟᱹᱧ ᱟᱹᱜᱩ ᱫᱟᱲᱮᱭᱟᱜ ᱠᱟᱱ ᱛᱟᱦᱮᱱᱟ, ᱴᱷᱤᱠ ᱜᱮᱭᱟ? ᱟᱢᱟᱜ ᱱᱟᱢ, ᱟᱯᱠᱟ ᱱᱟᱢ ᱵᱷᱩᱥᱜᱩᱰᱩ? ᱵᱷᱩᱥᱜᱩᱰᱩ ᱦᱮ? ᱟᱨᱮ ᱵᱚᱭᱦᱟ, ᱵᱷᱩᱥᱜᱩᱰᱩ ᱫᱚ ᱤᱧᱟᱹᱜ ᱪᱮᱱᱮᱞ ᱨᱮᱱᱟᱜ ᱧᱩᱛᱩᱢ ᱠᱟᱱᱟ ᱵᱚᱭᱦᱟ, ᱵᱩᱡᱷᱟᱹᱣ? मेरा नाम जो भूसगुडू नाम है ना, वो तो हमारा चैनल का नाम है भाई, हमारा चैनल का नाम है। अपना जो सही नाम है ना, वो तो रोबिन टुडू है, ठीक है? कोई दिक्कत नहीं है, हम लोग तो कोई गलत नहीं, मैं तो कोई गलत काम नहीं कर रहा हूँ, मैं किस लिए डरूंगा नाम बताने के लिए, ठीक है या नहीं? तो इसीलिए मैं सही नाम बता रहा हूँ, कोई दिक्कत नहीं है। भूसगुडू जो है ना, भूसगुडू मेरा चैनल का नाम है, ठीक है? चैनल, भूसगुडू चैनल है, ठीक है? ᱮᱥ ᱵᱟᱹᱵᱩ ᱠᱤᱥᱠᱩ, ᱡᱚᱦᱟᱨ ᱜᱮ ᱫᱟᱫᱟ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱯᱲᱟᱣ ᱞᱟᱹᱜᱤᱫ ᱟᱹᱰᱤ ᱟᱭᱢᱟ ᱥᱟᱨᱦᱟᱣ ᱵᱚᱭᱦᱟ, ᱤᱧ ᱥᱟᱯᱳᱨᱴᱤᱝ ᱞᱟᱹᱜᱤᱫ ᱟᱭᱢᱟ ᱟᱭᱢᱟ ᱥᱟᱨᱦᱟᱣ᱾ ᱡᱚᱭ ᱴᱩᱰᱩ ᱚᱯᱷᱤᱥᱤᱭᱟᱞ ᱵᱚᱨᱫᱷᱚᱢᱟᱱ ᱠᱷᱚᱱ, ᱦᱟᱭ᱾ ᱦᱟᱭ ᱵᱚᱭᱦᱟ, ᱦᱟᱭ, ᱦᱟᱭ᱾ ᱦᱟᱭ᱾ ᱱᱚᱝᱠᱟ ᱜᱮ ᱜᱚᱲᱚ ᱥᱟᱯᱳᱨᱴ ᱮᱢᱚᱜ ᱛᱟᱵᱚᱱ ᱯᱮ ᱵᱚᱭᱦᱟ᱾ ᱟᱵᱚ ᱠᱚ ᱱᱤᱭᱟᱹ ᱢᱤᱫ ᱥᱟᱶ ᱛᱮᱵᱚᱱ ᱪᱟᱞᱟᱣ ᱞᱮᱱᱠᱷᱟᱱ ᱚᱠᱚᱭ ᱦᱚᱸ ᱪᱮᱫ ᱦᱚᱸ ᱵᱟᱝ ᱠᱚ ᱩᱠᱷᱲᱟᱹᱣ ᱫᱟᱲᱮᱭᱟᱵᱚᱱᱟ, ᱴᱷᱤᱠ ᱜᱮᱭᱟ? ᱟᱨ ᱟᱵᱚ ᱫᱚ ᱡᱟᱦᱟᱱᱟᱜ ᱫᱚ ᱟᱞᱛᱩ ᱯᱷᱟᱞᱛᱩ ᱵᱷᱤᱰᱤᱭᱳ ᱫᱚ ᱱᱟᱦᱟᱜ ᱵᱟᱝᱵᱚᱱ ᱵᱮᱱᱟᱣᱟ, ᱡᱟᱦᱟᱸ ᱟᱵᱚ ᱥᱚᱢᱟᱡᱽ ᱵᱟᱨᱮ ᱛᱮᱜᱮ ᱥᱮ ᱟᱵᱚᱣᱟᱜ ᱥᱚᱢᱟᱡᱽ ᱵᱟᱨᱮᱛᱮ ᱥᱮ ᱟᱵᱚᱣᱟᱜ ᱠᱷᱤᱞᱟᱯ ᱨᱮ ᱡᱟᱦᱟᱸᱭ ᱠᱚ ᱨᱚᱲᱮᱫ ᱠᱟᱱᱟ ᱥᱮ ᱟᱵᱚ ᱠᱚ ᱡᱟᱦᱟᱸᱭ ᱠᱚ ᱨᱚᱲ ᱞᱟᱜᱟᱢᱮᱫ ᱵᱚᱱᱟ ᱠᱚ, ᱱᱟᱜᱟᱢᱮᱫ ᱵᱚᱱᱟ ᱠᱚ, ᱱᱩᱠᱩ ᱵᱤᱨᱳᱫᱷ ᱨᱮᱜᱮ ᱟᱵᱚ ᱵᱷᱤᱰᱤᱭᱳ ᱵᱚᱱ ᱵᱮᱱᱟᱣᱟ ᱥᱮ ᱱᱩᱠᱩ ᱛᱷᱨᱮᱴ ᱠᱚ ᱵᱟᱠᱷᱨᱟ ᱛᱮᱜᱮ, ᱡᱟᱦᱟᱸᱭ ᱟᱵᱚᱣᱟᱜ ᱥᱚᱢᱟᱡᱽ ᱵᱟᱨᱮᱛᱮ ᱩᱞᱴᱟᱹ ᱯᱟᱞᱴᱟ ᱠᱚ ᱨᱚᱲᱟ, ᱱᱩᱠᱩ ᱛᱷᱨᱮᱴ ᱠᱚ ᱵᱟᱠᱷᱨᱟ ᱛᱮᱜᱮ, ᱨᱳᱥᱴᱤᱝ ᱠᱚ ᱵᱟᱠᱷᱨᱟ ᱛᱮ, ᱠᱟᱲᱟ ᱠᱟᱲ ᱡᱚᱵᱟᱵ ᱮᱢ ᱠᱚ ᱵᱟᱠᱷᱨᱟ ᱛᱮᱜᱮ ᱱᱚᱣᱟ ᱱᱩᱭ ᱵᱷᱩᱥᱜᱩᱰᱩ ᱫᱚ ᱢᱮᱱᱟᱭᱟ, ᱴᱷᱤᱠ ᱜᱮᱭᱟ? ᱡᱟᱵ ᱤᱧ ᱤᱭᱩᱴᱩᱵᱽ ᱪᱮᱱᱮᱞ ᱤᱧᱤᱧ ᱵᱮᱱᱟᱣ ᱞᱮᱫᱟ, ᱛᱚ ᱱᱚᱣᱟ ᱧᱩᱛᱩᱢ ᱛᱮᱜᱮᱧ ᱵᱮᱱᱟᱣ ᱞᱮᱫᱟ᱾ ᱟᱨ ᱠᱟᱛᱷᱟ ᱫᱚ ᱦᱩᱭᱩᱜ ᱠᱟᱱᱟ, ᱟᱨ ᱢᱤᱫᱴᱮᱡ ᱠᱟᱛᱷᱟ ᱟᱸᱡᱚᱢ ᱯᱮ᱾ ᱠᱟᱛᱷᱟ ᱫᱚ ᱱᱚᱣᱟ ᱠᱟᱱᱟ ᱡᱮ ᱵᱚᱞᱮ ᱨᱳᱥᱴᱤᱝ ᱪᱮᱱᱮᱞ ᱧᱩᱛᱩᱢ ᱛᱮ ᱟᱨᱦᱚᱸ ᱢᱤᱫᱴᱟᱝ ᱪᱮᱱᱮᱞ ᱱᱟᱦᱟᱜ ᱵᱚᱱ ᱵᱮᱱᱟᱣ ᱠᱟᱜᱼᱟ, ᱧᱩᱛᱩᱢ ᱫᱚ ᱠᱟᱱᱟ ᱟᱹᱰᱤᱭᱟᱹ ᱜᱩᱰᱩ, ᱴᱷᱤᱠ ᱜᱮᱭᱟ? ᱛᱚ ᱚᱱᱟ ᱟᱹᱰᱤᱭᱟᱹ ᱜᱩᱰᱩ ᱧᱩᱛᱩᱢ ᱫᱚ ᱟᱯᱮ ᱚᱰᱤᱭᱮᱱᱥ ᱠᱚ ᱢᱚᱫᱽᱫᱷᱮ ᱨᱮᱜᱮ ᱢᱤᱫᱴᱟᱝ ᱵᱚᱭᱦᱟ, ᱩᱱᱤᱭᱟᱜ ᱠᱚᱢᱮᱱᱴ ᱡᱟᱦᱟᱸ ᱠᱟᱱᱟ ᱱᱟᱦᱟᱜ, ᱯᱷᱳᱴᱳ ᱥᱠᱨᱤᱱᱥᱚᱴ ᱠᱟᱛᱮ ᱤᱧ ᱫᱚᱦᱚ ᱠᱟᱜᱼᱟ, ᱢᱤᱫ ᱫᱤᱱ ᱩᱱᱤᱭᱟᱜ ᱪᱮᱛᱟᱱ ᱛᱮᱦᱚᱸ ᱵᱷᱤᱰᱤᱭᱳᱧ ᱵᱮᱱᱟᱣᱟ ᱱᱟᱦᱟᱜ᱾ ᱛᱚ ᱩᱱᱤ ᱵᱚᱭᱦᱟ, ᱤᱧ ᱱᱟᱦᱟᱜ ᱚᱱᱟ ᱪᱮᱱᱮᱞ ᱨᱮᱱᱟᱜ ᱧᱩᱛᱩᱢᱤᱧ ᱫᱚᱦᱚ ᱞᱮᱫᱟ ᱦᱚᱯᱚᱱ ᱜᱩᱰᱩ᱾ ᱛᱚ ᱩᱱᱤ ᱵᱚᱭᱦᱟ ᱥᱟᱡᱮᱥᱚᱱ ᱱᱚᱣᱟ ᱜᱮ ᱮᱢᱟᱫᱤᱧᱟ, "ᱫᱟᱫᱟ, ᱚᱱᱟ ᱪᱮᱱᱮᱞ ᱨᱮᱱᱟᱜ ᱧᱩᱛᱩᱢ ᱫᱚ ᱦᱚᱯᱚᱱ ᱜᱩᱰᱩ ᱫᱚ ᱟᱞᱚᱢ ᱫᱚᱦᱚᱭᱟ, ᱟᱹᱰᱤᱭᱟᱹ ᱜᱩᱰᱩ ᱫᱚᱦᱚᱭ ᱢᱮ, ᱟᱹᱰᱤᱭᱟᱹ ᱜᱩᱰᱩ ᱫᱚᱦᱚ ᱞᱮᱠᱷᱟᱱ ᱟᱢ ᱟᱹᱰᱤ ᱵᱮᱥᱴ ᱦᱩᱭᱩᱜᱚᱜᱼᱟ᱾" ᱛᱚ ᱩᱱᱤ ᱵᱚᱭᱦᱟᱣᱟᱜ ᱠᱟᱛᱷᱟ ᱟᱸᱡᱚᱢ ᱛᱮᱜᱮ ᱱᱟᱦᱟᱜ ᱚᱱᱟ ᱪᱮᱱᱮᱞ ᱨᱮᱱᱟᱜ ᱧᱩᱛᱩᱢ ᱫᱚ ᱟᱹᱰᱤᱭᱟᱹ ᱜᱩᱰᱩᱧ ᱫᱚᱦᱚ ᱞᱮᱫᱟ᱾ ᱛᱚ ᱤᱧᱟᱹᱜ ᱢᱚᱱᱮ ᱨᱮ ᱨᱟᱹᱥᱠᱟᱹᱧ ᱟᱹᱭᱠᱟᱹᱣ ᱮᱫᱟ ᱡᱮ ᱟᱯᱮ ᱚᱰᱤᱭᱮᱱᱥ ᱦᱚᱸ ᱤᱧ ᱯᱮ ᱥᱟᱯᱳᱨᱴ ᱟᱹᱧ ᱠᱟᱱᱟ, ᱱᱚᱣᱟ ᱜᱮ ᱡᱮ ᱪᱮᱱᱮᱞ ᱠᱚᱨᱮᱱᱟᱜ ᱧᱩᱛᱩᱢ ᱦᱚᱸ ᱫᱚᱦᱚ ᱞᱟᱹᱜᱤᱫ ᱛᱮᱦᱚᱸ ᱥᱟᱯᱳᱨᱴ ᱯᱮ ᱮᱢᱟᱣᱟᱹᱧ ᱠᱟᱱᱟ᱾ ᱡᱮ ᱵᱚᱞᱮ ᱟᱯᱮ ᱚᱰᱤᱭᱮᱱᱥᱟᱜ ᱠᱟᱛᱷᱟ ᱞᱮᱠᱟ ᱛᱮᱜᱮ ᱱᱟᱦᱟᱜ ᱟᱹᱰᱤᱭᱟᱹ ᱜᱩᱰᱩ ᱧᱩᱛᱩᱢ ᱫᱚᱧ ᱫᱚᱦᱚ ᱟᱠᱟᱫᱼᱟ᱾ ᱤᱧᱟᱹᱜ ᱯᱟᱨᱥᱚᱱᱟᱞ ᱧᱩᱛᱩᱢ ᱫᱚ ᱦᱚᱯᱚᱱ ᱜᱩᱰᱩ ᱛᱟᱦᱮᱸ ᱠᱟᱱᱟ, ᱢᱮᱱᱠᱷᱟᱱ ᱦᱚᱯᱚᱱ ᱜᱩᱰᱩ ᱫᱚᱧ ᱚᱪᱚᱜ ᱠᱮᱫᱟ᱾ ᱡᱟᱦᱟᱸᱭ ᱵᱚᱭᱦᱟᱭ ᱠᱚᱢᱮᱱᱴ ᱞᱮᱫᱟ ᱟᱨᱮ ᱢᱮᱛᱟᱫᱤᱧ ᱛᱟᱦᱮᱱᱟ ᱡᱮ ᱟᱹᱰᱤᱭᱟᱹ ᱜᱩᱰᱩ ᱧᱩᱛᱩᱢ ᱫᱚᱦᱚᱭ ᱢᱮ, ᱛᱚ ᱩᱱᱤ ᱵᱚᱭᱦᱟᱣᱟᱜ ᱠᱟᱛᱷᱟ ᱜᱤᱧ ᱫᱚᱦᱚ ᱠᱮᱫᱟ᱾ ᱛᱚ ᱟᱯᱮ ᱡᱚᱛᱚ ᱦᱚᱲ ᱥᱟᱨᱦᱟᱣ ᱤᱧ ᱪᱟᱞ ᱟᱯᱮ ᱠᱟᱱᱟ, ᱡᱚᱛᱚ ᱦᱚᱲ ᱱᱚᱣᱟ ᱟᱥᱤᱨᱵᱟᱫᱽ ᱱᱚᱣᱟᱧ ᱮᱢᱟᱣᱟᱯᱮ ᱠᱟᱱᱟ ᱡᱮ ᱟᱯᱮ ᱦᱚᱸ ᱢᱚᱡᱽ ᱞᱟᱹᱴᱩ ᱦᱟᱨᱟᱜ ᱯᱮ, ᱵᱩᱨᱩᱜ ᱯᱮ, ᱟᱨ ᱯᱚᱭᱥᱟ ᱨᱳᱡᱽᱜᱟᱨ ᱯᱮ, ᱤᱱᱠᱟᱢ ᱛᱟᱵᱚᱱ ᱯᱮ, ᱵᱷᱟᱞᱮ ᱵᱷᱟᱞᱮ ᱨᱤᱯᱳᱨᱴ ᱟᱯᱮ ᱴᱷᱮᱱ ᱤᱧ ᱯᱟᱥᱱᱟᱣ ᱫᱟᱲᱮᱭᱟᱜᱼᱟ, ᱵᱟᱲᱟᱭ ᱫᱟᱲᱮᱭᱟᱜᱼᱟ ᱯᱮ᱾ ᱛᱚ ᱟᱯᱮᱭᱟᱜ ᱦᱚᱸ ᱚᱫᱷᱤᱠᱟᱨ ᱦᱟᱠ ᱵᱮᱱᱟᱜ ᱠᱟᱱᱟ ᱱᱚᱣᱟ ᱪᱮᱱᱮᱞ ᱨᱮ᱾ ᱚᱱᱟ ᱠᱟᱨᱚᱱ ᱛᱤᱧ ᱢᱮᱱᱫᱟ ᱡᱮ ᱵᱚᱞᱮ ᱟᱯᱮ ᱦᱚᱸ ᱠᱳᱱᱳ ᱯᱨᱚᱵᱞᱮᱢ ᱨᱮᱯᱮ ᱧᱩᱨᱩᱜᱼᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱴᱷᱤᱠ ᱜᱮᱭᱟ? ᱱᱩᱭ ᱵᱷᱩᱥ ᱜᱩᱰᱩ ᱚᱵᱚᱥᱥᱳᱭ ᱦᱟᱡᱤᱨ ᱨᱮ ᱛᱟᱦᱮᱱᱟ᱾ ᱟᱹᱰᱤᱭᱟᱹ ᱜᱩᱰᱩ ᱧᱩᱛᱩᱢ ᱫᱚ ᱱᱟᱦᱟᱜ ᱟᱯᱮ ᱚᱰᱤᱭᱮᱱᱥᱟᱜ ᱠᱟᱱ ᱜᱮᱭᱟ, ᱟᱯᱮ ᱜᱮᱯᱮ ᱫᱚᱦᱚ ᱟᱠᱟᱫ ᱛᱤᱧᱟᱹ ᱟᱹᱰᱤᱭᱟᱹ ᱜᱩᱰᱩ ᱧᱩᱛᱩᱢ ᱫᱚ᱾ ᱟᱹᱰᱤᱭᱟᱹ ᱜᱩᱰᱩ ᱧᱩᱛᱩᱢ ᱫᱚ ᱤᱧᱟᱹᱜ ᱫᱚ ᱵᱟᱝ ᱠᱟᱱᱟ᱾ ᱟᱯᱮ ᱚᱰᱤᱭᱮᱱᱥᱟᱜ ᱠᱟᱛᱷᱟ ᱫᱚᱦᱚᱭ ᱵᱟᱠᱷᱨᱟ ᱛᱮ ᱱᱟᱦᱟᱜ ᱟᱹᱰᱤᱭᱟᱹ ᱜᱩᱰᱩ ᱧᱩᱛᱩᱢ ᱫᱚᱧ ᱫᱚᱦᱚ ᱟᱠᱟᱫᱼᱟ᱾ ᱢᱤᱫᱴᱮᱡ ᱥᱟᱹᱨᱤ ᱠᱟᱛᱷᱟ ᱛᱮᱦᱚᱸᱧ ᱢᱮᱛᱟᱧ ᱞᱟᱹᱭ ᱠᱮᱫᱟ, ᱴᱷᱤᱠ ᱜᱮᱭᱟ? ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱟᱯᱮᱭᱟᱜ ᱢᱚᱱ ᱨᱮᱱᱟᱜ ᱠᱟᱛᱷᱟ ᱟᱸᱡᱚᱢ ᱠᱟᱛᱮ ᱦᱚᱸ ᱤᱧ ᱫᱚᱦᱚᱭ ᱠᱟᱱᱟ᱾ ᱤᱧᱟᱹᱜ ᱠᱟᱹᱢᱤ ᱦᱚᱨᱟ ᱞᱟᱦᱟᱭ ᱞᱟᱹᱜᱤᱫ ᱛᱮ ᱟᱯᱮᱭᱟᱜ ᱠᱟᱛᱷᱟ ᱦᱚᱸ ᱟᱸᱡᱚᱢ ᱞᱟᱜᱟᱣᱟᱹᱧᱟ ᱥᱮ ᱟᱸᱡᱚᱢ ᱦᱩᱭᱩᱜ ᱛᱤᱧᱟᱹ, ᱵᱩᱡᱷᱟᱹᱣ ᱫᱟᱯᱮ? ᱴᱷᱤᱠ ᱜᱮᱭᱟ, ᱴᱷᱤᱠ ᱜᱮᱭᱟ, ᱟᱹᱰᱤ ᱵᱮᱥ, ᱟᱹᱰᱤ ᱵᱮᱥ᱾ ᱵᱟᱭᱱᱟᱱᱫᱟ ᱢᱩᱨᱢᱩ, ᱵᱟᱭᱱᱟᱱᱫᱟ ᱢᱩᱨᱢᱩ, ᱡᱚᱦᱟᱨ ᱫᱟᱫᱟ, ᱡᱚᱦᱟᱨ ᱜᱮ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ᱾ ᱟᱹᱰᱤ ᱟᱭᱢᱟ ᱥᱟᱨᱦᱟᱣ ᱞᱟᱭᱤᱵᱷ ᱨᱮ ᱡᱚᱯᱲᱟᱣ ᱞᱟᱹᱜᱤᱫ ᱛᱮ᱾ ᱡᱚᱦᱟᱨ ᱜᱮ, ᱡᱚᱦᱟᱨ ᱜᱮ, ᱨᱤᱯᱞᱮ ᱮᱢ ᱢᱮ ᱨᱚᱵᱤᱱᱫᱟ᱾ ᱚᱵᱚᱥᱥᱳᱭ ᱵᱚᱭᱦᱟ, ᱚᱵᱚᱥᱥᱳᱭ, ᱟᱹᱰᱤ ᱡᱟᱹᱨᱩᱲ᱾ ᱦᱮᱸ, ᱟᱨ ᱠᱮ ᱟᱨ ᱵᱚᱭᱦᱟ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱞᱟᱭᱤᱵᱷ ᱨᱮ ᱡᱚᱯᱲᱟᱣ ᱞᱟᱹᱜᱤᱫ ᱛᱮ ᱟᱹᱰᱤ ᱟᱭᱢᱟ ᱥᱟᱨᱦᱟᱣ ᱮᱡᱽ ᱵᱷᱟᱭ, ᱟᱹᱰᱤ ᱟᱭᱢᱟ ᱟᱭᱢᱟ ᱥᱟᱨᱦᱟᱣ᱾ ᱦᱮᱸ, ᱢᱚᱡᱽ ᱜᱮ ᱵᱚᱭᱦᱟ, ᱢᱚᱡᱽ ᱜᱮ᱾ ᱵᱤ ᱮᱪ ᱵᱷᱟᱭ, ᱟᱹᱰᱤ ᱟᱭᱢᱟ ᱟᱭᱢᱟ ᱥᱟᱨᱦᱟᱣ ᱵᱚᱭᱦᱟ, ᱞᱟᱭᱤᱵᱷ ᱨᱮ ᱡᱚᱯᱲᱟᱣ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱠᱳᱱᱳ ᱯᱨᱚᱵᱞᱮᱢ ᱨᱮᱯᱮ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱤᱧ ᱚᱵᱚᱥᱥᱳᱭ ᱤᱧ ᱦᱮᱞᱯ ᱯᱮᱭᱟ, ᱴᱷᱤᱠ ᱜᱮᱭᱟ? ᱡᱟᱦᱟᱸᱭ ᱜᱮ, ᱴᱷᱤᱠ ᱜᱮᱭᱟ? ᱵᱤᱱᱫᱟᱥ ᱛᱟᱦᱮᱱ ᱛᱟᱵᱚᱱ ᱯᱮ, ᱴᱮᱱᱥᱚᱱ ᱟᱞᱚᱯᱮ ᱦᱟᱛᱟᱣᱟ, ᱠᱳᱱᱳ ᱪᱟᱯ ᱟᱞᱚᱯᱮ ᱦᱟᱛᱟᱣᱟ᱾ ᱱᱩᱭ ᱵᱷᱩᱥ ᱜᱩᱰᱩ ᱦᱟᱨ ᱴᱟᱭᱤᱢ ᱟᱯᱮ ᱠᱚᱣᱟᱜ ᱥᱮᱵᱟ ᱨᱮ ᱦᱟᱡᱤᱨ ᱢᱮᱱᱟᱭᱟ, ᱴᱷᱤᱠ ᱜᱮᱭᱟ? ᱞᱟᱸᱫᱟᱭ ᱫᱟᱹᱧ, ᱛᱟ ᱵᱚᱞᱮ ᱟᱞᱚᱯᱮ ᱢᱮᱱᱟ ᱡᱮ ᱞᱟᱸᱫᱟ ᱞᱟᱸᱫᱟᱧ ᱢᱮᱱᱮᱫ ᱠᱟᱱᱟ, ᱮᱠᱵᱟᱨᱮ ᱥᱟᱹᱨᱤ ᱠᱟᱛᱷᱟ᱾ ᱴᱷᱤᱠ, ᱴᱷᱤᱠ, ᱴᱷᱤᱠ᱾ ᱦᱮᱸ, ᱦᱮᱸ, ᱵᱤ ᱮᱪ ᱵᱷᱟᱭ 99, ᱢᱚᱡᱽ ᱜᱮᱭᱟᱢ ᱫᱟᱫᱟ? ᱦᱮᱸ, ᱢᱚᱡᱽ ᱜᱤᱭᱟᱹᱧ ᱵᱚᱭᱦᱟ, ᱟᱹᱰᱤ ᱵᱮᱥ, ᱟᱹᱰᱤ ᱵᱮᱥ᱾ ᱵᱟᱨ ᱫᱤᱱ ᱫᱚ ᱛᱷᱚᱲᱟ ᱵᱮᱥᱛᱚᱧ ᱛᱟᱦᱮᱸ ᱠᱟᱱᱟ ᱛᱚ᱾ ᱦᱮᱸ, ᱦᱮᱸ᱾ ᱱᱟᱦᱤ ᱵᱟᱛ᱾ ᱵᱤ ᱮᱪ ᱵᱷᱟᱭ, ᱵᱤ ᱮᱪ ᱵᱷᱟᱭ, ᱪᱮᱫ ᱮᱢ ᱢᱮᱱᱫᱟ? ᱱᱟᱦᱤ ᱵᱟᱛ, ᱚᱱᱟ ᱫᱚ ᱪᱮᱫ ᱦᱩᱭᱱᱟ? ᱢᱚᱛᱞᱚᱵ, ᱵᱩᱡᱷᱟᱹᱣ ᱦᱚᱪᱚᱧ ᱢᱮ ᱛᱷᱚᱲᱟ ᱜᱟᱱ, ᱵᱟᱹᱧ ᱵᱩᱡᱷᱟᱹᱣ ᱞᱮᱫ ᱛᱟᱢ ᱫᱚ᱾ ᱞᱟᱹᱭ ᱛᱟᱵᱚᱱ ᱯᱮ, ᱞᱟᱹᱭ ᱛᱟᱵᱚᱱ ᱯᱮ, ᱠᱷᱚᱵᱚᱨ ᱯᱟᱲᱦᱟᱣ᱾ दरिया का उधर का मौसम कैसा है? अच्छा है भाई, अच्छा है, अच्छा है। BH ᱵᱷᱟᱭ, ᱟᱹᱰᱤ ᱢᱚᱡᱽ ᱢᱚᱡᱽ ᱠᱟᱛᱷᱟᱢ ᱞᱟᱹᱭ ᱠᱮᱫᱟ᱾ ᱟᱹᱰᱤ ᱟᱭᱢᱟ ᱟᱭᱢᱟ ᱥᱟᱨᱦᱟᱣ ᱵᱚᱭᱦᱟ, ᱟᱹᱰᱤ ᱟᱭᱢᱟ ᱥᱟᱨᱦᱟᱣ BH ᱵᱷᱟᱭ, ᱟᱹᱰᱤ ᱟᱭᱢᱟ ᱟᱭᱢᱟ ᱥᱟᱨᱦᱟᱣ ᱤᱧ ᱮᱢᱟᱢ ᱠᱟᱱᱟ ᱞᱟᱭᱤᱵᱷ ᱨᱮ ᱡᱚᱯᱲᱟᱣ ᱞᱟᱹᱜᱤᱫ ᱛᱮ᱾ ᱟᱹᱰᱤ ᱟᱭᱢᱟ, ᱡᱚᱛᱚ ᱦᱚᱲ ᱜᱮ ᱡᱟᱦᱟᱸ ᱛᱤᱱᱟᱹᱜ ᱵᱚᱭᱦᱟ ᱯᱮ ᱡᱚᱲᱟᱣ ᱠᱟᱱᱟ, ᱤᱧ ᱚᱵᱚᱥᱥᱳᱭ ᱟᱯᱮᱭᱟᱜ ᱯᱨᱚᱵᱞᱮᱢ ᱡᱟᱦᱟᱱᱟᱜ ᱦᱩᱭᱩᱜᱼᱟ, ᱤᱧ ᱚᱵᱚᱥᱥᱳᱭ ᱤᱧ ᱦᱮᱞᱯ ᱯᱮᱭᱟ᱾ ᱟᱨ ᱡᱟᱦᱟᱱᱟᱜ ᱯᱨᱚᱵᱞᱮᱢ ᱜᱮ ᱡᱟᱦᱟᱸᱭ ᱯᱮ ᱧᱩᱨ ᱟᱠᱟᱱᱟ, ᱤᱧ ᱚᱵᱚᱥᱥᱳᱭ ᱤᱧ ᱦᱮᱞᱯ ᱯᱮᱭᱟ, ᱴᱷᱤᱠ ᱜᱮᱭᱟ? ᱮᱲᱟ ᱦᱟᱣᱟ ᱦᱟᱣᱟ ᱨᱮᱫᱚ ᱵᱷᱩᱛ ᱫᱚ ᱵᱟᱭ ᱠᱟᱛᱷᱟᱜᱼᱟ᱾ ᱡᱮᱴᱟ ᱥᱟᱹᱨᱤ ᱠᱟᱱᱟ, ᱥᱟᱹᱨᱤ ᱜᱮ ᱞᱟᱹᱭᱟ, ᱴᱷᱤᱠ ᱜᱮᱭᱟ? ᱟᱨ ᱡᱮᱴᱟ ᱣᱟᱫᱟᱭ ᱫᱟᱭ, ᱣᱟᱫᱟ ᱫᱚ ᱴᱷᱤᱠ ᱜᱮ ᱯᱩᱨᱟᱹᱣᱟᱭ, ᱴᱷᱤᱠ ᱜᱮᱭᱟ? ᱱᱩᱭ ᱵᱷᱩᱛ ᱜᱩᱰᱩ ᱫᱚ ᱚᱱᱠᱟᱱᱤᱡ ᱠᱟᱱᱟᱭ᱾ ᱟᱯᱮ ᱚᱰᱤᱭᱮᱱᱥ ᱱᱩᱱᱟᱹᱜ ᱜᱟᱱ ᱥᱟᱯᱳᱨᱴ ᱯᱮ ᱮᱢᱟᱣᱟᱹᱧ ᱠᱟᱱᱟ, ᱴᱷᱤᱠ ᱜᱮᱭᱟ? ᱤᱧ ᱥᱟᱯᱳᱨᱴ ᱵᱟᱹᱧ ᱮᱢᱟ ᱯᱮᱭᱟ? ᱱᱤᱥᱪᱚᱭ ᱤᱧ ᱮᱢᱟ ᱯᱮᱭᱟ, ᱪᱮᱫᱟᱜ ᱵᱟᱝ? ᱱᱤᱥᱪᱚᱭ, ᱱᱤᱥᱪᱚᱭ᱾ ᱥᱮᱨᱮᱧ ᱫᱤᱥᱚᱢ ᱠᱟᱹᱢᱤ ᱠᱚᱲᱟ, ᱫᱟᱫᱟ ᱱᱟᱯᱟᱭ ᱜᱮᱛᱚ? ᱦᱮᱸ, ᱱᱟᱯᱟᱭ ᱜᱮ, ᱱᱟᱯᱟᱭ ᱜᱮ ᱵᱚᱭᱦᱟ᱾ ᱥᱮᱨᱮᱧ ᱫᱤᱥᱚᱢ ᱠᱟᱹᱢᱤ ᱠᱚᱲᱟ, ᱱᱟᱯᱟᱭ ᱜᱮᱛᱚ? ᱦᱮᱸ, ᱱᱟᱯᱟᱭ ᱜᱮ ᱵᱚᱭᱦᱟ, ᱱᱟᱯᱟᱭ ᱜᱮ᱾ ᱟᱨᱮ ᱦᱮᱢᱞᱟᱞ ᱥᱚᱨᱮᱱ, ᱡᱚᱦᱟᱨ ᱜᱮ ᱫᱟᱫᱟ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ᱾ ᱥᱟᱹᱨᱤᱭᱟᱠᱟᱱᱛᱟ ᱥᱚᱨᱮᱱ, ᱜᱩᱰᱩ ᱫᱟᱫᱟ ᱡᱚᱦᱟᱨ ᱜᱮ᱾ ᱡᱚᱦᱟᱨ ᱜᱮ ᱵᱚᱭᱦᱟ᱾ ᱡᱚᱦᱟᱨ, ᱡᱚᱦᱟᱨ, ᱡᱚᱦᱟᱨ᱾ ᱥᱟᱱᱟᱢ ᱦᱚᱲ ᱜᱮ ᱡᱚᱦᱟᱨ᱾ ᱡᱚᱦᱟᱨ ᱜᱮ᱾ ᱱᱚᱝᱠᱟ ᱡᱚᱯᱲᱟᱣ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱨᱚᱵᱤᱱ ᱫᱟ, ᱞᱩᱲᱩ ᱜᱟᱹᱭ ᱫᱚ ᱥᱟᱹᱨᱤ ᱥᱮᱨᱮᱧ ᱠᱟᱜ ᱛᱟᱭᱟ ᱥᱮ ᱵᱟᱝ? ᱞᱚᱵᱚ ᱦᱟᱸᱥᱫᱟᱣᱟᱜ ᱞᱟᱹᱭ ᱢᱮ᱾ ᱴᱷᱤᱠ ᱜᱮᱭᱟ ᱵᱚᱭᱦᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱩᱱᱤ ᱛᱚ ᱡᱟᱥᱴ ᱥᱮᱨᱮᱧ ᱜᱮ ᱥᱮᱨᱮᱧ ᱠᱟᱜᱼᱟ, ᱛᱚ ᱴᱷᱤᱠ ᱜᱮᱭᱟ, ᱠᱳᱱᱳ ᱵᱟᱛ ᱵᱟᱝ ᱠᱟᱱᱟ᱾ ᱪᱮᱫ ᱠᱟᱱᱟ ᱟᱵᱟᱨ, ᱥᱮᱨᱮᱧ ᱫᱚ ᱥᱮᱨᱮᱧ ᱠᱟᱱᱟ ᱵᱷᱟᱭ, ᱠᱟᱨᱚᱱ ᱩᱱᱟᱹᱜ ᱜᱟᱱ ᱫᱚ ᱵᱚᱱ ᱥᱟᱵ ᱞᱮᱠᱷᱟᱡ ᱫᱚ ᱵᱟᱝᱵᱚᱱ ᱪᱟᱞᱟᱣ ᱫᱟᱲᱮᱭᱟᱜᱼᱟ᱾ ᱟᱨ ᱞᱚᱵᱚ ᱦᱟᱸᱥᱫᱟ ᱫᱚ ᱵᱟᱝᱠᱚ ᱯᱷᱟᱸᱥᱟᱣ ᱫᱟᱲᱮᱭᱟᱭᱟ, ᱱᱚᱣᱟ ᱫᱚ ᱫᱤᱥᱟᱹ ᱠᱟᱜ ᱯᱮ, ᱠᱟᱨᱚᱱ ᱩᱱᱤᱭᱟᱜ ᱫᱚ ᱠᱳᱱᱳ ᱜᱟᱹᱞᱛᱤ ᱵᱟᱹᱱᱩᱜᱼᱟ, ᱯᱨᱚᱢᱟᱱ ᱵᱟᱹᱱᱩᱜᱼᱟ, ᱮᱵᱷᱤᱰᱮᱱᱥ ᱵᱟᱹᱱᱩᱜᱼᱟ, ᱩᱱᱤ ᱯᱨᱩᱯᱷ ᱵᱟᱹᱱᱩᱜᱼᱟ ᱩᱱᱤ ᱢᱤᱫᱴᱮᱡ ᱟᱨᱳᱯᱤ ᱠᱟᱱᱟᱭ ᱢᱮᱱᱛᱮ, ᱴᱷᱤᱠ ᱜᱮᱭᱟ᱾ ᱟᱨᱮ ᱟᱯᱱᱟᱨ ᱠᱟᱹᱢᱤ ᱠᱟᱹᱢᱤ ᱦᱚᱪᱚᱣᱟᱱ ᱠᱚ ᱥᱮ ᱵᱷᱟᱹᱭ, ᱠᱟᱨᱚᱱ ᱩᱱᱤ ᱡᱮᱴᱟ ᱮᱞᱵᱟᱢᱮ ᱵᱮᱱᱟᱣ ᱠᱮᱫᱟ, ᱛᱚ ᱚᱱᱟ ᱫᱚ ᱵᱟᱹᱲᱤᱡ ᱫᱚ ᱵᱟᱝ ᱠᱟᱱᱟ, ᱠᱟᱹᱢᱤ ᱦᱚᱪᱚᱣᱟᱱ ᱜᱮ, ᱟᱯᱱᱟᱨ ᱢᱟᱨᱡᱤ ᱛᱮᱭ ᱠᱟᱹᱢᱤᱭᱮᱫᱟ᱾ ᱴᱷᱤᱠ ᱜᱮᱭᱟ? ᱩᱱᱤ ᱡᱟᱦᱟᱸᱴᱟᱜ ᱥᱟᱹᱨᱤ ᱧᱮᱞ ᱧᱟᱢ ᱠᱟᱜᱼᱟ, ᱚᱱᱟᱜᱮᱭ ᱵᱮᱱᱟᱣ ᱠᱟᱜᱼᱟ, ᱴᱷᱤᱠ ᱜᱮᱭᱟ? ᱥᱟᱹᱨᱤ ᱠᱟᱛᱷᱟ ᱫᱚ ᱱᱚᱣᱟ ᱠᱟᱱᱟ ᱡᱮ ᱟᱡᱨᱮᱱ ᱡᱟᱦᱟᱸ ᱵᱟᱹᱦᱩ ᱜᱤᱫᱽᱨᱟᱹ ᱢᱮᱱᱟᱜ ᱠᱚᱣᱟ, ᱡᱟᱦᱟᱸᱭ ᱰᱷᱤᱞᱟᱹᱣ ᱞᱮᱫ ᱠᱚᱣᱟ, ᱛᱚ ᱚᱱᱟ ᱢᱟ ᱥᱟᱹᱨᱤ ᱠᱟᱱᱟ ᱥᱮ, ᱵᱟᱹᱲᱤᱡ ᱢᱟ ᱵᱟᱭ ᱢᱮᱱ ᱠᱟᱜᱼᱟ, ᱴᱷᱤᱠ ᱜᱮᱭᱟ? ᱚᱠᱟᱴᱟᱜ ᱥᱟᱹᱨᱤ ᱠᱟᱱᱟ ᱵᱷᱟᱹᱭ, ᱚᱱᱟᱜᱮ ᱟᱵᱚ ᱫᱚᱵᱚᱱ ᱜᱟᱯᱟᱞ ᱢᱟᱨᱟᱜᱼᱟ, ᱮᱲᱮ ᱠᱟᱛᱷᱟ ᱜᱟᱯᱟᱞ ᱢᱟᱨᱟᱣ ᱛᱮ ᱞᱟᱵᱷ ᱵᱟᱹᱱᱩᱜᱼᱟ, ᱴᱷᱤᱠ ᱜᱮᱭᱟ? ᱛᱚ ᱱᱚᱜᱼᱚᱭ ᱡᱮ ᱵᱟᱹᱦᱩ ᱜᱤᱫᱽᱨᱟᱹᱭ ᱰᱷᱤᱞᱟᱹᱣ ᱟᱠᱟᱫ ᱠᱚᱣᱟ, ᱱᱚᱣᱟ ᱦᱚᱸ ᱢᱤᱫᱴᱟᱝ ᱞᱚᱵᱚ ᱦᱟᱸᱥᱫᱟᱣᱟᱜ ᱜᱟᱹᱞᱛᱤ ᱠᱟᱱ ᱜᱮᱭᱟ, ᱴᱷᱤᱠ ᱜᱮᱭᱟ? ᱛᱚᱵᱮ ᱡᱟᱦᱟᱸ ᱛᱤᱱᱟᱹᱜ ᱱᱚᱣᱟ ᱜᱟᱹᱞᱛᱤ ᱨᱮ ᱥᱟᱪᱟᱭ ᱢᱮᱱᱟᱜᱼᱟ, ᱴᱷᱤᱠ ᱱᱚᱝᱠᱟ ᱜᱮ ᱞᱚᱵᱚ ᱦᱟᱸᱥᱫᱟ ᱥᱟᱞᱚᱱᱤ ᱜᱚᱯᱚᱡ ᱟᱠᱟᱫᱮᱭᱟ, ᱚᱱᱟ ᱫᱚ ᱵᱟᱝ ᱯᱨᱩᱯᱷ ᱟᱠᱟᱱᱟ ᱥᱮ ᱟᱨᱳᱯᱤ ᱵᱟᱝ ᱠᱟᱱᱟ, ᱱᱚᱣᱟ ᱦᱚᱸ ᱩᱱᱟᱹᱜ ᱜᱟᱱ ᱜᱮ ᱥᱟᱪᱟᱭ ᱠᱟᱱᱟ, ᱴᱷᱤᱠ ᱜᱮᱭᱟ? ᱛᱚ ᱵᱩᱡᱷᱟᱹᱣ ᱠᱟᱛᱟ ᱵᱚᱱ ᱯᱮ, ᱴᱷᱤᱠ ᱜᱮᱭᱟ? ᱥᱟᱹᱨᱤ ᱠᱟᱛᱷᱟ᱾ SK status, ᱡᱚᱦᱟᱨ ᱜᱮ ᱫᱟ, ᱫᱩᱢᱠᱟ ᱡᱮᱞᱟ ᱠᱷᱚᱱ᱾ AK status, ᱦᱮᱸ, ᱡᱚᱦᱟᱨ ᱜᱮ ᱵᱚᱭᱦᱟ, ᱡᱚᱦᱟᱨ ᱜᱮ᱾ ᱫᱩᱢᱠᱟ ᱡᱮᱞᱟ ᱠᱷᱚᱱᱟᱜ ᱟᱹᱰᱤ ᱱᱟᱯᱟᱭ, ᱟᱹᱰᱤ ᱢᱚᱡᱽ ᱤᱧᱟᱹᱜ ᱞᱟᱭᱤᱵᱷ ᱨᱮ ᱡᱚᱯᱲᱟᱜ ᱞᱟᱹᱜᱤᱫ ᱛᱮ ᱟᱹᱰᱤ ᱵᱮᱥ ᱵᱩᱡᱷᱟᱹᱜ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱯᱮ ᱠᱚᱯᱮ ᱡᱚᱯᱲᱟᱜ ᱠᱟᱱᱟ ᱟᱨ ᱵᱚᱱ ᱠᱟᱛᱷᱟ ᱫᱟᱲᱮᱭᱟᱜ ᱠᱟᱱᱟ, ᱵᱮᱥ ᱵᱮᱥ ᱠᱟᱛᱷᱟ, ᱟᱯᱮᱭᱟᱜ ᱚᱯᱤᱱᱤᱭᱚᱱ ᱡᱟᱦᱟᱸ ᱠᱟᱱᱟ ᱟᱯᱮ ᱯᱮ ᱞᱟᱹᱭᱫᱟ, ᱤᱧ ᱯᱮ ᱵᱟᱲᱟᱭ ᱦᱚᱪᱚᱭᱤᱧ ᱠᱟᱱᱟ ᱟᱨ ᱮᱱᱥᱟᱨ ᱤᱧ ᱮᱢ ᱤᱫᱤᱯᱮ ᱠᱟᱱᱟ, ᱴᱷᱤᱠ ᱜᱮᱭᱟ? ᱴᱷᱤᱠ ᱜᱮᱭᱟ, ᱟᱞᱚᱯᱮ ᱪᱤᱱᱛᱟᱹ ᱛᱟᱵᱚᱱᱟ, ᱵᱤᱱᱫᱟᱥ ᱥᱟᱛ ᱨᱮᱜᱮ ᱢᱤᱱᱟᱹᱧᱟ᱾ ᱤᱥ, ᱵᱟᱯᱨᱮ᱾ ᱡᱚᱦᱟᱨ ᱜᱮ SK᱾ Hello ᱵᱚᱭᱦᱟ, ᱦᱮᱞᱳ, ᱦᱮᱞᱳ᱾ ST S work ᱵᱟᱥ᱾ ᱵᱷᱟᱭᱭᱟ ᱡᱚᱦᱟᱨ ᱜᱮ, ᱡᱚᱦᱟᱨ, ᱡᱚᱦᱟᱨ ᱠᱤ? ᱦᱮᱸ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱞᱟᱭᱤᱵᱷ ᱨᱮ ᱡᱚᱯᱲᱟᱜ ᱞᱟᱹᱜᱤᱫ ᱛᱮ ᱡᱚᱦᱟᱨ ᱜᱮ᱾ BH ᱵᱷᱟᱭ, ᱪᱮᱫ ᱞᱮᱠᱟ ᱦᱟᱺᱰᱤ ᱧᱩ ᱞᱮᱠᱟᱢ ᱧᱮᱞᱮᱧ ᱠᱟᱱᱟ? ᱦᱟᱺᱰᱤ ᱠᱚᱫᱚ ᱵᱟᱹᱧ ᱧᱩ ᱵᱟᱲᱟᱭᱟ ᱵᱚᱭᱦᱟ, ᱦᱟᱺᱰᱤ ᱠᱚᱫᱚ ᱵᱟᱹᱧ ᱧᱩ ᱵᱟᱲᱟᱭᱟ᱾ ᱛᱷᱚᱲᱟ ᱛᱷᱚᱲᱟ ᱢᱮᱫ ᱟᱨᱟᱜ ᱠᱟᱱ ᱛᱤᱧᱟᱹ, ᱧᱮᱞ ᱫᱟᱯᱮ ᱥᱮ? ᱱᱚᱣᱟ ᱫᱚ ᱤᱧ ᱱᱤᱛᱚᱝ ᱱᱤᱭᱟᱹ ᱢᱟᱪᱷᱟ ᱜᱤᱧ ᱰᱟᱹᱵᱽᱨᱟᱹᱭᱮᱱᱟ, ᱵᱩᱡᱷᱟᱹᱣ ᱫᱟᱯᱮ ᱥᱮ? ᱰᱟᱹᱵᱽᱨᱟᱹᱭᱮᱱᱟᱹᱧ ᱱᱤᱭᱟᱹ ᱢᱟᱪᱷᱟ ᱜᱮ, ᱟᱫᱚ ᱚᱱᱟ ᱠᱟᱨᱚᱱ ᱛᱮ ᱯᱟᱥᱮᱡ ᱦᱚᱭᱛᱳ ᱟᱨᱟᱜ ᱟᱠᱟᱱᱟ᱾ ᱴᱷᱤᱠ ᱜᱮᱭᱟ, ᱦᱟᱞᱠᱟ ᱯᱟᱛᱞᱟ ᱵᱩᱡᱷᱟᱹᱜ ᱠᱟᱱ ᱜᱮᱭᱟ, ᱛᱷᱚᱲᱟ ᱜᱟᱱ ᱢᱮᱫ ᱟᱨᱟᱜ ᱧᱚᱜ ᱠᱟᱱ ᱛᱤᱧᱟᱹ᱾ ᱛᱚ ᱱᱚᱣᱟ ᱫᱚ ᱢᱟᱱᱮ ᱱᱮ ᱢᱟᱪᱷᱟ ᱜᱮ ᱰᱟᱹᱵᱽᱨᱟᱹ ᱦᱩᱭᱱᱟ ᱛᱚ, ᱰᱟᱹᱵᱽᱨᱟᱹ ᱵᱟᱲᱟ ᱠᱟᱛᱮ ᱫᱩᱲᱩᱵ ᱦᱩᱭᱱᱟ ᱛᱚ, ᱮᱭ ᱠᱟᱨᱚᱱ ᱛᱮ ᱛᱷᱚᱲᱟ ᱯᱟᱥᱮᱡ ᱟᱨᱟᱜ ᱧᱚᱜ ᱠᱟᱱᱟ ᱦᱚᱭᱛᱳ᱾ ᱚᱱᱟ ᱠᱚᱨᱮ ᱫᱚ ᱵᱟᱹᱱᱩᱧᱟ ᱵᱚᱭᱦᱟ, ᱚᱱᱟ ᱦᱟᱺᱰᱤ ᱯᱷᱟᱺᱰᱤ ᱠᱚᱨᱮ ᱫᱚ ᱵᱟᱹᱱᱩᱧᱟ, ᱚᱱᱟ ᱠᱚᱨᱮ ᱫᱚ ᱮᱠᱵᱟᱨᱮ ᱱᱳ ᱮᱞᱟᱣ ᱜᱮᱛᱤᱧᱟ᱾ ᱚᱱᱟ ᱠᱚᱨᱮ ᱫᱚ ᱡᱚᱯᱲᱟᱣ ᱫᱚ ᱵᱟᱹᱱᱩᱧᱟ ᱤᱧ ᱫᱚ᱾ ᱢᱮᱱᱟᱜ ᱠᱚᱜᱮᱭᱟ ᱜᱟᱛᱮ ᱠᱚᱲᱟ ᱠᱚ, ᱩᱱᱠᱩ ᱯᱟᱨᱴᱤ ᱥᱟᱴᱤ ᱠᱚ ᱢᱟᱱᱟᱣᱟ, ᱡᱮ ᱵᱚᱞᱮ ᱱᱚᱝᱠᱟ ᱯᱟᱨᱴᱤ ᱥᱟᱴᱤ ᱞᱟᱹᱜᱤᱫ ᱱᱚᱝᱠᱟᱧ ᱮᱢᱟ ᱵᱟᱲᱟ ᱠᱚᱜᱮᱭᱟ, ᱯᱟᱨᱴᱤ ᱠᱚ ᱢᱟᱱᱟᱣ ᱵᱟᱲᱟᱭ ᱜᱮᱭᱟ᱾ ᱤᱧ ᱫᱩᱲᱩᱵ ᱠᱚᱜᱼᱟ, ᱚᱥᱩᱵᱤᱫᱷᱟ ᱵᱟᱝ ᱠᱟᱱᱟ, ᱢᱮᱱᱠᱷᱟᱱ ᱩᱱᱠᱩ ᱠᱚ ᱱᱚᱝᱠᱟ ᱠᱚ ᱯᱟᱨᱴᱤ ᱥᱟᱴᱤ ᱜᱮᱭᱟ᱾ ᱚᱱᱟ ᱯᱟᱨᱴᱤ ᱥᱟᱴᱤ ᱨᱮᱱᱟᱜ ᱠᱷᱚᱨᱪᱟ ᱤᱧ ᱜᱤᱧ ᱮᱢᱟ ᱵᱟᱲᱟ ᱠᱚᱣᱟ᱾ ᱡᱟᱭᱦᱳᱠ, ᱩᱱᱠᱩ ᱠᱚ ᱯᱟᱨᱴᱤ ᱠᱚ ᱢᱟᱱᱟᱣᱟ, ᱤᱧ ᱫᱚ ᱵᱟᱥ ᱫᱩᱲᱩᱵ ᱠᱚᱜᱼᱟᱹᱧ ᱚᱲᱟᱜ ᱠᱚᱨᱮ ᱜᱮ᱾ ᱡᱟᱭᱦᱳᱠ, ᱡᱟᱵ ᱟᱭᱢᱟ ᱫᱚᱢ ᱯᱟᱨᱴᱤ ᱢᱟᱧ ᱮᱢ ᱵᱟᱲᱟᱣᱟᱫ ᱠᱚᱣᱟ᱾ ᱦᱚᱸᱜᱼᱚᱭ ᱡᱮᱢᱚᱱ ᱪᱮᱱᱮᱞ ᱢᱚᱱᱤᱴᱟᱭᱤᱡᱽ ᱮᱱ ᱛᱤᱧᱟ, ᱩᱱ ᱚᱠᱛᱚ ᱨᱮᱦᱚᱸᱧ ᱮᱢᱟᱫ ᱠᱚ ᱛᱟᱦᱮᱱᱟ᱾ ᱡᱟ ᱯᱮᱢᱮᱱᱴ ᱤᱧ ᱧᱟᱢ ᱠᱮᱫᱟ, ᱯᱷᱟᱥᱴ ᱯᱮᱢᱮᱱᱴ, ᱩᱱ ᱚᱠᱛᱚ ᱨᱮᱦᱚᱸ ᱯᱟᱨᱴᱤᱧ ᱮᱢᱟᱫ ᱠᱚ ᱛᱟᱦᱮᱱᱟ 5000 ᱴᱟᱠᱟ ᱨᱮᱱᱟᱜ᱾ ᱦᱮᱸ, ᱦᱮᱸ, ᱴᱷᱤᱠ ᱜᱮᱭᱟ᱾ ᱫᱚᱢᱠᱟ ᱡᱮᱞᱟ ᱠᱷᱚᱱ᱾ ᱨᱟᱡᱽ ᱟᱹᱰᱤ ᱮᱠᱴᱤᱵᱷ᱾ ᱚᱱᱛᱮ ᱞᱟᱹᱭ ᱢᱮ, ᱮᱨ ᱟᱯᱷᱚᱨ ᱠᱚ ᱦᱩᱭᱱᱟ? ᱮᱨ ᱟᱯᱷᱚᱨ ᱫᱚ ᱵᱟᱝ ᱦᱩᱭ ᱠᱟᱱᱟ ᱵᱚᱭᱦᱟ᱾ ᱮᱨ ᱟᱯᱷᱚᱨ ᱠᱚ ᱟᱹᱰᱤ ᱨᱟᱡᱟ ᱰᱮᱞᱤ ᱮᱠᱴᱤᱵᱷ᱾ ᱚᱱᱛᱮ ᱞᱟᱹᱭ ᱢᱮ, ᱚᱱᱛᱮ ᱞᱟᱹᱭ ᱢᱮ, ᱮᱨ ᱟᱯᱷᱚᱨ ᱠᱚ ᱦᱩᱭᱱᱟ? ᱵᱟᱝ ᱵᱚᱭᱦᱟ, ᱮᱨ ᱟᱯᱷᱚᱨ ᱫᱚ ᱟᱹᱣᱨᱤᱭᱟᱜᱼᱟ, ᱵᱟᱞᱮ ᱮᱨ ᱟᱯᱷᱚᱨ ᱠᱟᱜᱼᱟ᱾ ᱮᱭ ᱛᱚ ᱡᱟᱥᱴ ᱠᱤᱪᱷᱩ ᱫᱤᱱ ᱢᱟᱲᱟᱝ ᱨᱮᱜᱮ ᱦᱩᱲᱩ ᱠᱚ ᱜᱮᱫ ᱨᱟᱠᱟᱵ ᱦᱚᱪᱚ ᱵᱟᱲᱟ ᱠᱤᱫᱟᱹᱧ᱾ ᱦᱩᱲᱩ ᱠᱚᱧ ᱜᱮᱫ ᱨᱟᱠᱟᱵ ᱵᱟᱲᱟ ᱦᱚᱪᱚ ᱠᱤᱫᱟᱹᱧ ᱟᱨ ᱵᱮᱥᱛᱚ ᱧᱚᱜ ᱜᱤᱧ ᱛᱟᱦᱮᱸ ᱠᱟᱱᱟ᱾ ᱛᱚ ᱡᱟᱭᱦᱳᱠ, ᱱᱤᱛᱚᱝ ᱮᱨ ᱟᱯᱷᱚᱨ ᱟᱹᱣᱨᱤᱭᱟᱜᱼᱟ, ᱮᱭ ᱛᱚ ᱠᱤᱪᱷᱩ ᱫᱤᱱ ᱢᱚᱫᱽᱫᱷᱮ ᱨᱮᱜᱮ ᱮᱨ ᱟᱯᱷᱚᱨ ᱦᱩᱭᱩᱜᱚᱜᱼᱟ ᱱᱟᱦᱟᱜ᱾ ᱟᱯᱮ ᱚᱱᱛᱮ ᱪᱮᱫ ᱞᱮᱠᱟ, ᱞᱟᱹᱭ ᱛᱟᱵᱚᱱ ᱯᱮ᱾ ᱡᱚᱦᱟᱨ ᱠᱤ ᱛᱚᱛᱟ᱾ ᱞᱟᱹᱭ ᱛᱟᱵᱚᱱ ᱯᱮ, ᱞᱟᱹᱭ ᱛᱟᱵᱚᱱ ᱯᱮ᱾ ᱠᱚᱱᱴᱟᱱ ᱫᱚ ᱦᱚᱲ ᱞᱮᱠᱟᱜᱮ ᱦᱩᱭ, ᱞᱮᱠᱟᱜᱮ ᱦᱩᱭ ᱜᱟᱛᱮ ᱠᱚ, ᱱᱚᱣᱟ ᱜᱮ ᱥᱟᱹᱨᱤ ᱠᱟᱛᱷᱟ᱾ ᱠᱚᱱᱴᱟᱱ ᱫᱚ ᱦᱟᱺᱰᱤ ᱧᱩ ᱦᱚᱲ ᱞᱮᱠᱟᱜᱮ᱾ ᱦᱳᱭ ᱜᱟᱛᱮ ᱠᱚ, ᱱᱚᱣᱟ ᱜᱮ ᱥᱟᱹᱨᱤ ᱠᱟᱛᱷᱟ᱾ ᱪᱚᱞᱚ, ᱠᱳᱭ ᱵᱟᱛ ᱵᱟᱝ ᱠᱟᱱᱟ᱾ ᱵᱟᱹᱲᱤᱡ ᱯᱮ ᱠᱚᱢᱮᱱᱴᱟ, ᱢᱚᱡᱽ ᱯᱮ ᱠᱚᱢᱮᱱᱴᱟ, ᱚᱱᱟ ᱫᱚ ᱟᱯᱮᱭᱟᱜ ᱵᱮᱠᱛᱤᱜᱚᱛᱚ ᱵᱮᱯᱟᱨ ᱠᱟᱱᱟ, ᱴᱷᱤᱠ ᱜᱮᱭᱟ? ᱟᱫᱚ ᱟᱯᱮᱭᱟᱜ ᱯᱮᱦᱪᱟᱱ ᱟᱯᱮ ᱛᱮᱜᱮ ᱯᱮ ᱞᱟᱹᱭᱫᱟ, ᱴᱷᱤᱠ ᱜᱮᱭᱟ? ᱠᱳᱭ ᱵᱟᱛ ᱵᱟᱝ ᱠᱟᱱᱟ᱾ ᱰᱩᱯᱞᱤᱠᱮᱴ ᱯᱷᱮᱠ ᱟᱭᱰᱤ ᱵᱮᱱᱟᱣ ᱠᱟᱛᱮ, ᱳᱠᱮ, ᱰᱩᱯᱞᱤᱠᱮᱴ ᱯᱷᱮᱠ ᱟᱭᱰᱤ ᱵᱮᱱᱟᱣ ᱠᱟᱛᱮ ᱠᱚᱢᱮᱱᱴ ᱠᱟᱛᱮ ᱤᱧ ᱜᱮ ᱟᱱᱢᱳᱴᱤᱵᱷᱮᱴ ᱤᱧᱟ ᱯᱮ, ᱚᱱᱟ ᱫᱚ ᱵᱟᱝ ᱯᱮ ᱫᱟᱲᱮᱭᱟᱜᱼᱟ ᱵᱚᱭᱦᱟ᱾ ᱡᱟᱦᱟᱸᱭ ᱜᱮ ᱱᱚᱝᱠᱟ ᱯᱮ ᱪᱮᱥᱴᱟᱭᱮᱫ ᱠᱟᱱᱟ ᱡᱮ ᱟᱱᱢᱳᱴᱤᱵᱷᱮᱴ ᱤᱧᱟ ᱯᱮ, ᱥᱮ ᱵᱚᱞᱮ ᱤᱧᱟᱹᱜ ᱢᱚᱱ ᱯᱮ ᱨᱟᱹᱯᱩᱫ ᱦᱚᱪᱚᱭ ᱛᱤᱧᱟ, ᱛᱤᱥ ᱦᱚᱸ ᱵᱟᱝ ᱦᱩᱭᱩᱜᱼᱟ᱾ ᱴᱷᱤᱠ ᱜᱮᱭᱟ? ᱱᱩᱭ ᱵᱷᱩᱥᱜᱩᱰᱩ ᱫᱚ ᱟᱹᱰᱤ ᱢᱮᱦᱱᱚᱛ ᱠᱟᱛᱮ ᱜᱮ ᱨᱟᱠᱟᱵ ᱠᱟᱱᱟ ᱟᱨ ᱟᱹᱰᱤ ᱫᱤᱞ ᱫᱟᱲᱮ ᱫᱚᱦᱚ ᱠᱟᱛᱮ ᱜᱮ ᱟᱯᱮᱭᱟᱜ ᱥᱟᱯᱳᱨᱴ ᱛᱮᱜᱮ ᱱᱟᱦᱟᱜ ᱨᱟᱠᱟᱵ ᱠᱟᱱᱟ᱾ ᱚᱱᱟ ᱢᱤᱫᱴᱮᱱ ᱠᱚᱢᱮᱱᱴ ᱤᱧ ᱟᱱᱢᱳᱴᱤᱵᱷᱮᱴᱚᱜᱼᱟ, ᱛᱤᱥ ᱦᱚᱸ ᱵᱟᱝ ᱦᱩᱭᱩᱜᱼᱟ᱾ ᱴᱷᱤᱠ ᱜᱮᱭᱟ? ᱟᱯᱱᱟᱨ ᱠᱟᱹᱢᱤ ᱥᱟᱶᱛᱮ ᱢᱚᱛᱞᱚᱵ ᱤᱧ ᱫᱚᱦᱚᱭᱮᱫ ᱠᱟᱱᱟ, ᱱᱟ ᱠᱤ ᱮᱴᱟᱜ ᱦᱚᱲ ᱥᱟᱶᱛᱮ ᱡᱟᱦᱟᱱᱟᱜ ᱢᱚᱛᱞᱚᱵ ᱤᱧ ᱫᱚᱦᱚᱭᱮᱫ ᱠᱟᱱᱟ᱾ ᱴᱷᱤᱠ ᱜᱮᱭᱟ? ᱵᱚᱭᱦᱟ ᱡᱚᱦᱟᱨ ᱜᱮ᱾ ᱦᱮᱸ, ᱡᱚᱦᱟᱨ ᱜᱮ ᱵᱚᱭᱦᱟ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱞᱟᱹᱭ ᱛᱟᱵᱚᱱ ᱯᱮ ᱵᱚᱭᱦᱟ, ᱠᱚᱢᱮᱱᱴ ᱛᱟᱵᱚᱱ ᱯᱮ, ᱠᱚᱢᱮᱱᱴ ᱛᱟᱵᱚᱱ ᱯᱮ, ᱫᱷᱟᱢᱟᱫᱷᱟᱢ ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ, ᱢᱚᱱ ᱨᱮ ᱢᱤᱫᱴᱟᱝ ᱢᱳᱴᱤᱵᱷᱮᱴ ᱡᱟᱱᱟᱢᱚᱜᱼᱟ, ᱢᱤᱫᱴᱟᱝ ᱢᱚᱱ ᱨᱮ ᱡᱟᱜᱽᱨᱚᱛ ᱡᱟᱱᱟᱢᱚᱜᱼᱟ, ᱟᱨᱦᱚᱸ ᱞᱟᱭᱤᱵᱷ ᱨᱮ ᱦᱤᱡᱩᱜ ᱞᱟᱹᱜᱤᱫ ᱛᱮ ᱥᱮ ᱵᱷᱤᱰᱤᱭᱳ ᱠᱚ ᱵᱮᱱᱟᱣ ᱞᱟᱹᱜᱤᱫ ᱛᱮ ᱢᱤᱫᱴᱟᱝ ᱢᱚᱱ ᱨᱮ ᱢᱳᱴᱤᱵᱷᱮᱴ ᱦᱩᱭᱩᱜᱼᱟ, ᱵᱩᱡᱷᱟᱹᱣ ᱫᱟᱯᱮ? ᱟᱯᱮ ᱯᱮ ᱠᱚᱢᱮᱱᱴ ᱞᱮᱠᱷᱟᱡ, ᱠᱚᱢᱮᱱᱴ ᱛᱮᱜᱮ ᱤᱧᱟᱹᱜ ᱢᱚᱱ ᱨᱮ ᱢᱮᱱᱟ, ᱦᱮᱸ, ᱥᱟᱯᱳᱨᱴ ᱨᱮ ᱢᱮᱱᱟᱜ ᱠᱚᱣᱟ ᱟᱨ ᱢᱚᱱᱮ ᱠᱩᱥᱤ ᱟᱹᱭᱠᱟᱹᱣᱟ, ᱨᱟᱹᱥᱠᱟᱹ ᱟᱹᱭᱠᱟᱹᱣᱟ, ᱴᱷᱤᱠ ᱜᱮᱭᱟ? ᱞᱟᱹᱭ ᱛᱟᱵᱚᱱ ᱯᱮ, ᱞᱟᱹᱭ ᱛᱟᱵᱚᱱ ᱯᱮ ᱠᱷᱚᱵᱚᱨ ᱴᱚᱵᱚᱨ᱾ ᱛᱟᱛᱞᱟ ᱠᱚᱲᱮ ᱠᱷᱚᱵᱚᱨ ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ, ᱯᱟᱠᱩᱲ ᱡᱮᱞᱟ ᱨᱮᱱᱟᱜ᱾ ᱛᱤᱥᱮᱢ ᱦᱤᱡᱩᱜ ᱠᱟᱱᱟ? ᱧᱟᱯᱟᱢ ᱦᱩᱭᱩᱜᱼᱟ᱾ ᱵᱚᱭᱦᱟ ᱨᱟᱡᱽ ᱰᱮᱞᱤ ᱮᱠᱴᱤᱵᱷ ᱵᱚᱭᱦᱟ ᱠᱚᱢᱮᱱᱴ ᱠᱟᱜᱼᱟ ᱡᱮ ᱵᱚᱞᱮ ᱞᱟᱹᱭ ᱢᱮ, ᱯᱟᱠᱩᱲ ᱡᱮᱞᱟ ᱛᱤᱥᱮᱢ ᱦᱤᱡᱩᱜ ᱠᱟᱱᱟ? ᱧᱟᱯᱟᱢ ᱦᱩᱭᱩᱜᱼᱟ᱾ ᱵᱚᱭᱦᱟ ᱚᱵᱚᱥᱥᱳᱭ, ᱚᱵᱚᱥᱥᱳᱭ, ᱪᱮᱫᱟᱜ ᱵᱟᱝ? ᱱᱤᱥᱪᱳᱭ, ᱚᱵᱚᱥᱥᱳᱭᱤᱧ ᱦᱤᱡᱩᱜᱼᱟ, ᱚᱵᱚᱥᱥᱳᱭ ᱤᱧ ᱠᱟᱛᱷᱟᱧ ᱮᱢᱟ ᱯᱮ ᱠᱟᱱᱟ, ᱦᱤᱡᱩᱜᱚᱜ ᱟᱹᱧ, ᱚᱵᱚᱥᱥᱳᱭᱤᱧ ᱦᱤᱡᱩᱜᱚᱜᱼᱟ᱾ ᱟᱯᱮ ᱥᱟᱶᱛᱮ ᱧᱟᱯᱟᱢᱚᱜ ᱵᱟᱠᱷᱨᱟ ᱛᱮ ᱟᱹᱰᱤ ᱚᱵᱚᱥᱥᱳᱭᱤᱧ ᱦᱤᱡᱩᱜᱚᱜᱼᱟ, ᱠᱤᱱᱛᱩ ᱛᱷᱚᱲᱟ ᱴᱟᱭᱤᱢ ᱚᱠᱛᱚ ᱵᱟᱝ ᱦᱩᱭ ᱠᱟᱱ ᱛᱤᱧᱟᱹ᱾ ᱥᱚᱢᱚᱭ ᱦᱩᱭ ᱞᱮᱱᱠᱷᱟᱱ ᱚᱵᱚᱥᱥᱳᱭ ᱱᱤᱥᱪᱚᱭᱤᱧ ᱦᱤᱡᱩᱜᱚᱜᱼᱟ, ᱴᱷᱤᱠ ᱜᱮᱭᱟ? ᱟᱹᱰᱤ ᱡᱟᱹᱨᱩᱲᱤᱧ ᱦᱤᱡᱩᱜᱚᱜᱼᱟ᱾ ᱟᱹᱰᱤ ᱟᱭᱢᱟ ᱦᱚᱲᱟᱜ ᱰᱤᱢᱟᱱᱰ ᱱᱚᱣᱟ ᱜᱮ ᱢᱮᱱᱟᱜᱼᱟ, ᱟᱹᱰᱤ ᱟᱭᱢᱟ ᱵᱚᱭᱦᱟ ᱤᱧ ᱥᱟᱶᱛᱮ ᱧᱟᱯᱟᱢᱚᱜ ᱞᱟᱹᱜᱤᱫ ᱟᱹᱰᱤ ᱟᱭᱢᱟ ᱜᱟᱱ ᱱᱚᱝᱠᱟ ᱠᱚᱢᱮᱱᱴ ᱨᱮᱯᱮ ᱢᱮᱱ ᱵᱟᱲᱟ ᱟᱠᱟᱫᱤᱧ ᱜᱮᱭᱟ, ᱴᱷᱤᱠ ᱜᱮᱭᱟ? ᱟᱨ ᱫᱮᱠ, ᱠᱟᱛᱷᱟ ᱫᱚ ᱦᱩᱭᱩᱜ ᱠᱟᱱᱟ, ᱡᱷᱟᱲᱠᱷᱚᱸᱰ ᱫᱤᱥᱚᱢ ᱪᱮᱛᱟᱱ ᱨᱮ ᱛᱷᱚᱲᱟ ᱱᱚᱡᱚᱨ ᱯᱮ ᱫᱚᱦᱚᱭ ᱛᱟᱵᱚᱱᱟ᱾ ᱡᱟᱦᱟᱸ ᱛᱤᱱᱟᱹᱜ ᱜᱮ ᱤᱧᱟᱹᱜ ᱪᱮᱱᱮᱞ ᱨᱮ ᱡᱚᱯᱲᱟᱣ ᱢᱮᱱᱟᱜ ᱯᱮ ᱛᱟᱵᱚᱱᱟ, ᱡᱚᱛᱚ ᱦᱚᱲ ᱱᱤᱭᱟᱹ ᱜᱮ ᱢᱮᱥᱮᱡᱽ ᱮᱢᱟ ᱯᱮᱧ ᱢᱮᱱᱟ ᱡᱮ ᱵᱚᱞᱮ ᱡᱷᱟᱲᱠᱷᱚᱸᱰ ᱫᱤᱥᱚᱢ ᱪᱮᱛᱟᱱ ᱨᱮ ᱛᱷᱚᱲᱟ ᱱᱚᱡᱚᱨ ᱱᱚᱣᱟ ᱜᱮ ᱮᱢ ᱦᱩᱭᱩᱜ ᱛᱟᱵᱚᱱᱟ ᱡᱮ ᱵᱚᱞᱮ ᱵᱷᱟᱨᱚᱛ ᱫᱤᱥᱚᱢ ᱥᱟᱱᱛᱟᱞᱟᱜ ᱵᱩᱠᱟᱹ ᱦᱩᱭᱩᱜ ᱠᱟᱱᱟ ᱡᱷᱟᱲᱠᱷᱚᱸᱰ ᱫᱤᱥᱚᱢ, ᱴᱷᱤᱠ ᱜᱮᱭᱟ? ᱵᱷᱟᱨᱚᱛ ᱫᱤᱥᱚᱢ ᱥᱟᱱᱛᱟᱞᱟᱜ ᱵᱩᱠᱟᱹ ᱦᱩᱭᱩᱜ ᱠᱟᱱᱟ ᱡᱷᱟᱲᱠᱷᱚᱸᱰ ᱫᱤᱥᱚᱢ, ᱟᱨ ᱡᱷᱟᱲᱠᱷᱚᱸᱰ ᱫᱤᱥᱚᱢ ᱨᱮᱱᱟᱜ ᱵᱩᱠᱟᱹ ᱦᱩᱭᱩᱜ ᱠᱟᱱᱟ ᱫᱩᱢᱠᱟᱹ ᱫᱤᱥᱚᱢ, ᱴᱷᱤᱠ ᱜᱮᱭᱟ? ᱱᱚᱣᱟ ᱯᱮ ᱩᱭᱦᱟᱹᱨ ᱠᱟᱜᱼᱟ ᱡᱮ ᱵᱚᱭᱦᱟ ᱠᱚ ᱟᱞᱚᱯᱮ ᱦᱩᱫᱤᱥᱚᱜᱼᱟ ᱡᱮ ᱵᱚᱞᱮ ᱚᱸᱰᱮᱱ ᱠᱚ ᱥᱟᱱᱛᱟᱞ ᱠᱚ ᱡᱩᱫᱟᱹ ᱜᱮᱭᱟ, ᱦᱟᱸᱰᱮᱱ ᱠᱚ ᱥᱟᱱᱛᱟᱞ ᱠᱚ ᱡᱩᱫᱟᱹ ᱜᱮᱭᱟ, ᱚᱱᱠᱟ ᱫᱚ ᱟᱞᱚᱯᱮ ᱦᱩᱫᱤᱥᱚᱜᱼᱟ᱾ ᱡᱮᱢᱚᱱ ᱟᱯᱮ ᱯᱮ ᱧᱮᱞ ᱞᱮᱫ ᱜᱮᱭᱟ ᱠᱤᱪᱷᱩ ᱫᱤᱱ ᱢᱟᱲᱟᱝ ᱨᱮ ᱵᱟᱝᱞᱟᱫᱮᱥ ᱨᱮ ᱵᱟᱝᱜᱟᱞᱤ ᱠᱚ ᱫᱟᱞ ᱠᱮᱫ ᱠᱚᱣᱟ, ᱟᱨ ᱟᱵᱚ ᱤᱱᱰᱤᱭᱟ ᱨᱮ ᱨᱮᱞᱤ ᱦᱩᱭᱱᱟ, ᱟᱱᱫᱳᱞᱚᱱ ᱦᱩᱭᱱᱟ, ᱢᱤᱪᱷᱤᱞ ᱦᱩᱭᱱᱟ, ᱢᱤᱫᱴᱮᱡ ᱴᱟᱱ ᱠᱚ ᱫᱚᱦᱚᱭᱮᱫ ᱠᱟᱱᱟ᱾ ᱴᱷᱤᱠ ᱚᱱᱠᱟ ᱜᱮ ᱟᱵᱚ ᱦᱚᱸ ᱦᱩᱫᱤᱥᱚᱜ ᱞᱟᱜᱟᱣ ᱵᱚᱱᱟ ᱡᱮ ᱡᱷᱟᱲᱠᱷᱚᱸᱰ ᱫᱤᱥᱚᱢ ᱨᱮᱱ ᱡᱟᱦᱟᱸ ᱛᱤᱱᱟᱹᱜ ᱜᱮ ᱥᱟᱱᱛᱟᱞ ᱯᱨᱚᱵᱞᱮᱢ ᱨᱮᱠᱚ ᱧᱩᱨᱩᱜ ᱠᱟᱱᱟ, ᱚᱥᱩᱵᱤᱫᱷᱟ, ᱫᱩᱠ ᱨᱮ, ᱟᱯᱚᱫ ᱨᱮ, ᱵᱤᱯᱚᱫ ᱨᱮᱠᱚ ᱧᱩᱨᱩᱜᱚᱜ ᱠᱟᱱᱟ, ᱟᱞᱚᱯᱮ ᱢᱮᱱᱟ ᱢᱮᱱᱛᱮ ᱮᱴᱟᱜ ᱫᱤᱥᱚᱢ ᱨᱮᱱ ᱠᱟᱹᱱᱟᱹᱧ, ᱮᱴᱟᱜ ᱡᱟᱭᱜᱟ ᱨᱮᱱ ᱠᱟᱹᱱᱟᱹᱧ, ᱡᱮ ᱱᱩᱠᱩ ᱫᱚ ᱵᱟᱝ ᱥᱟᱯᱳᱨᱴ ᱠᱚ ᱡᱟᱹᱨᱩᱲ ᱠᱟᱱᱟ, ᱚᱱᱟ ᱫᱚ ᱚᱱᱠᱟ ᱫᱚ ᱟᱞᱚᱯᱮ ᱦᱩᱫᱤᱥᱚᱜ ᱛᱟᱵᱚᱱᱟ᱾ ᱡᱚᱛᱚ ᱠᱚ ᱟᱵᱚᱨᱮᱱ ᱠᱟᱱ ᱜᱮᱭᱟ᱾ ᱡᱟᱦᱟᱸ ᱛᱤᱱᱟᱹᱜ ᱜᱮ ᱤᱥᱟᱹᱭ ᱦᱚᱲ ᱢᱮᱱᱟᱜ ᱠᱚᱣᱟ ᱥᱮ ᱡᱟᱦᱟᱸ ᱛᱤᱱᱟᱹᱜ ᱜᱮ ᱵᱤᱱᱫᱤᱱ ᱦᱚᱲ ᱢᱮᱱᱟᱜ ᱠᱚᱣᱟ, ᱥᱟᱱᱟᱢ ᱟᱵᱚ ᱵᱚᱭᱦᱟ ᱠᱟᱱ ᱜᱮᱭᱟᱵᱚᱱ᱾ ᱢᱮᱱᱠᱷᱟᱱ ᱢᱟᱡᱷᱠᱷᱟᱱᱮ ᱨᱮ ᱛᱷᱚᱲᱟ ᱠᱚ ᱵᱟᱹᱲᱤᱡ ᱧᱚᱜ ᱞᱮᱫ ᱛᱟᱵᱚᱱᱟ ᱱᱩᱠᱩ ᱡᱟᱦᱟᱸᱭ ᱤᱥᱟᱹᱭ ᱦᱚᱲ᱾ ᱡᱮ ᱵᱟᱹᱲᱤᱡ ᱫᱚ ᱱᱚᱣᱟ ᱜᱮ ᱡᱮ ᱵᱚᱞᱮ ᱚᱞᱪᱤᱠᱤ ᱠᱚ ᱵᱤᱨᱳᱫᱷ ᱞᱮᱜᱼᱟ, ᱱᱚᱣᱟ ᱜᱮ ᱛᱷᱚᱲᱟ ᱜᱟᱱ ᱮᱫᱽᱨᱮ ᱥᱟᱺᱜᱤᱧ ᱥᱮ ᱮᱫᱽᱨᱮ ᱞᱮᱱᱟ ᱵᱚᱱ, ᱦᱮᱸ ᱥᱮ ᱵᱟᱝ? ᱮᱫᱽᱨᱮ ᱞᱮᱱᱟ ᱵᱚᱱ᱾ ᱛᱚ ᱤᱧ ᱦᱚᱸ ᱟᱭᱢᱟ ᱜᱟᱱ ᱵᱷᱤᱰᱤᱭᱳ ᱱᱚᱝᱠᱟᱧ ᱵᱮᱱᱟᱣ ᱵᱟᱲᱟ ᱞᱮᱫᱟ᱾ ᱛᱚ ᱫᱮᱠ, ᱥᱟᱹᱨᱤ ᱫᱚ ᱥᱟᱹᱨᱤ ᱠᱟᱱᱟ ᱵᱷᱟᱹᱭ, ᱚᱠᱟᱴᱟᱜ ᱥᱟᱪᱟᱭ ᱠᱟᱱᱟ ᱥᱟᱪᱟᱭ ᱞᱮᱠᱟ ᱨᱚᱲ ᱦᱩᱭᱩᱜᱼᱟ, ᱚᱠᱟᱴᱟᱜ ᱜᱟᱞᱟᱛ ᱠᱟᱱᱟ ᱜᱟᱞᱟᱛ ᱞᱮᱠᱟ ᱨᱚᱲ ᱦᱩᱭᱩᱜᱼᱟ᱾ ᱟᱨ ᱥᱟᱪᱟᱭ ᱩᱫᱩᱜ ᱫᱚ ᱤᱧᱟᱹᱜ ᱠᱟᱹᱢᱤ ᱠᱟᱱᱟ, ᱴᱷᱤᱠ ᱜᱮᱭᱟ? ᱚᱠᱟᱴᱟᱜ ᱥᱟᱪᱟᱭ ᱠᱟᱱᱟ ᱥᱟᱪᱟᱭ ᱫᱮᱠᱷᱟᱣ ᱫᱚ ᱠᱟᱹᱢᱤ ᱠᱟᱱᱟ, ᱚᱠᱟᱴᱟᱜ ᱵᱟᱝ ᱯᱮ ᱵᱩᱡᱷᱟᱹᱣ ᱫᱟᱲᱮᱭᱟᱜ ᱠᱟᱱᱟ, ᱵᱟᱝ ᱯᱮ ᱴᱷᱤᱠᱟᱹ ᱫᱟᱲᱮᱭᱟᱜ ᱠᱟᱱᱟ, ᱥᱟᱹᱵᱩᱛ ᱥᱚᱢᱮᱛ, ᱢᱚᱛᱞᱚᱵ ᱥᱟᱹᱵᱩᱛ ᱥᱚᱢᱮᱛ, ᱴᱷᱤᱠ ᱜᱮᱭᱟ? ᱥᱟᱹᱵᱩᱛ ᱥᱚᱢᱮᱛ ᱟᱯᱮᱧ ᱫᱮᱠᱷᱟᱣ ᱟᱯᱮᱭᱟ ᱥᱳᱥᱟᱞ ᱢᱤᱰᱤᱭᱟ ᱨᱮ ᱡᱮ ᱥᱟᱹᱨᱤ ᱪᱮᱫ ᱠᱟᱱᱟ, ᱱᱟᱥᱮ ᱪᱮᱫ ᱠᱟᱱᱟ, ᱟᱯᱮᱭᱟᱜ ᱦᱚᱸ ᱛᱩᱞᱟᱹ ᱡᱚᱠᱷᱟ ᱨᱮᱱᱟᱜ ᱚᱫᱷᱤᱠᱟᱨ ᱢᱮᱱᱟᱜ ᱛᱟᱯᱮᱭᱟ, ᱴᱷᱤᱠ ᱜᱮᱭᱟ? ᱟᱞᱚᱯᱮ ᱢᱮᱱᱟ ᱢᱮᱱᱛᱮ ᱦᱟᱹᱱᱤ ᱫᱚᱭ ᱦᱟᱱᱟ ᱡᱟᱭᱜᱟ ᱨᱮᱱ ᱠᱟᱱᱟ, ᱱᱟᱹᱭ ᱫᱚᱭ ᱱᱚᱣᱟ ᱡᱟᱭᱜᱟ ᱨᱮᱱ ᱠᱟᱱᱟ, ᱚᱱᱟ ᱫᱚ ᱟᱞᱚᱯᱮ ᱢᱮᱱᱟ᱾ ᱥᱟᱱᱟᱢ ᱥᱟᱱᱛᱟᱞ ᱢᱤᱫ ᱜᱮᱭᱟ ᱵᱚᱱ᱾ ᱡᱟᱦᱟᱸ ᱛᱤᱱᱟᱹᱜ ᱜᱮ ᱤᱥᱟᱹᱭ ᱵᱚᱭᱦᱟ ᱢᱮᱱᱟᱜ ᱠᱚᱣᱟ, ᱩᱱᱠᱩ ᱦᱚᱸ ᱟᱵᱚᱨᱮᱱ ᱠᱟᱱᱟ ᱠᱚ᱾ ᱡᱟᱦᱟᱸ ᱛᱤᱱᱟᱹᱜ ᱜᱮ ᱟᱵᱚ ᱵᱷᱟᱨᱚᱛ ᱫᱤᱥᱚᱢ ᱨᱮᱱ ᱵᱤᱱᱤᱱ ᱥᱚᱢᱟᱡᱽ ᱨᱮᱱ ᱡᱟᱦᱟᱸ ᱛᱤᱱᱟᱹᱜ ᱜᱮ ᱥᱟᱱᱛᱟᱞ ᱢᱮᱱᱟᱜ ᱵᱚᱱᱟ, ᱩᱱᱠᱩ ᱦᱚᱸᱵᱚᱱ ᱟᱵᱚ ᱠᱟᱱ ᱜᱮᱭᱟ᱾ ᱥᱟᱱᱟᱢ ᱢᱤᱞᱟᱹᱣ ᱠᱟᱛᱮ ᱪᱟᱞᱟᱜ ᱞᱟᱜᱟᱣ ᱵᱚᱱᱟ᱾ ᱟᱯᱮ ᱯᱮ ᱧᱮᱞ ᱞᱮᱫ ᱜᱮᱭᱟ, ᱤᱧ ᱞᱟᱹᱭᱟᱫ ᱯᱮᱭᱟ ᱡᱮ ᱵᱟᱝᱞᱟ ᱫᱤᱥᱚᱢ ᱨᱮ ᱡᱮ ᱵᱚᱞᱮ ᱵᱟᱝᱜᱟᱞᱤ ᱥᱟᱶᱛᱮ ᱚᱛᱛᱟᱪᱟᱨ, ᱚᱱᱟ ᱚᱛᱛᱟᱪᱟᱨ ᱦᱩᱭᱱᱟ, ᱨᱮᱞᱤ ᱠᱚ ᱫᱮᱠᱷᱟᱣ ᱠᱮᱫᱟ, ᱨᱮᱞᱤ ᱠᱚ ᱩᱫᱩᱜ ᱠᱮᱫᱟ ᱤᱱᱰᱤᱭᱟ ᱨᱮ᱾ ᱪᱮᱫᱟᱜ ᱠᱚ ᱚᱱᱟ ᱟᱱᱫᱳᱞᱚᱱ ᱠᱮᱫᱟ? ᱡᱮ ᱵᱚᱞᱮ ᱩᱱᱠᱩᱣᱟᱜ ᱴᱟᱱ ᱢᱮᱱᱟᱜᱼᱟ᱾ ᱴᱷᱤᱠ, ᱟᱵᱚ ᱥᱟᱱᱛᱟᱞ ᱦᱚᱸ ᱱᱚᱝᱠᱟ ᱴᱟᱱ ᱫᱚᱦᱚᱭ ᱞᱟᱜᱟᱣ ᱵᱚᱱᱟ᱾ ᱚᱠᱚᱭ ᱠᱟᱱᱟ ᱤᱥᱟᱹᱭ, ᱚᱠᱚᱭ ᱠᱟᱱᱟ ᱵᱤᱱᱫᱤᱱ, ᱱᱚᱣᱟ ᱨᱮᱫᱚ ᱩᱱᱟᱹᱜ ᱜᱟᱱ ᱫᱚ ᱵᱟᱵᱚᱱ ᱪᱟᱨᱪᱟᱭᱟ, ᱠᱟᱨᱚᱱ ᱪᱮᱫᱟᱜ ᱥᱮ ᱥᱟᱱᱛᱟᱞ ᱦᱚᱯᱚᱱ ᱠᱟᱱ ᱜᱮᱭᱟ ᱵᱚᱱ ᱥᱟᱱᱟᱢ ᱜᱮ, ᱴᱷᱤᱠ ᱜᱮᱭᱟ? ᱠᱟᱛᱷᱟ ᱫᱚ ᱱᱚᱣᱟ ᱠᱟᱱᱟ᱾ ᱛᱚᱵᱮ ᱱᱚᱜᱼᱚ ᱱᱚᱝᱠᱟ ᱢᱟᱡᱷᱮ ᱢᱟᱡᱷᱮ ᱠᱚ ᱜᱟᱯᱷᱟᱞᱤᱛᱤ ᱤᱫᱤᱭᱮᱫᱟ, ᱵᱟᱹᱲᱤᱡ ᱤᱫᱤᱭᱮᱫᱟ ᱠᱚ, ᱱᱤᱭᱟᱹ ᱜᱮ ᱛᱷᱚᱲᱟ ᱜᱟᱱ ᱥᱟᱦᱟᱜ ᱞᱮᱠᱟ ᱵᱩᱡᱷᱟᱹᱜ ᱠᱟᱱ ᱠᱷᱟᱡ ᱜᱮ ᱱᱟᱦᱟᱜ ᱵᱷᱤᱰᱤᱭᱳ ᱠᱚᱫᱚ ᱦᱤᱡᱩᱜᱚᱜ ᱠᱟᱱᱟ᱾ ᱛᱚ ᱚᱠᱟᱴᱟᱜ ᱥᱟᱹᱨᱤ ᱠᱟᱱᱟ ᱵᱚᱭᱦᱟ, ᱥᱟᱹᱨᱤ ᱜᱮ ᱜᱟᱯᱟᱞᱢᱟᱨᱟᱜ ᱫᱚ ᱡᱟᱹᱨᱩᱲ ᱠᱟᱱᱟ, ᱱᱟ ᱠᱤ ᱮᱲᱮ ᱠᱟᱛᱷᱟ ᱜᱟᱯᱟᱞᱢᱟᱨᱟᱜ ᱡᱟᱹᱨᱩᱲ ᱠᱟᱱᱟ, ᱦᱮᱸ ᱥᱮ ᱵᱟᱝ? ᱥᱟᱹᱨᱤ ᱫᱚ ᱥᱟᱹᱨᱤ ᱠᱟᱱᱟ, ᱡᱷᱩᱴ ᱠᱟᱱᱟ, ᱦᱮᱸ ᱥᱮ ᱵᱟᱝ? ᱛᱚ ᱱᱚᱣᱟ ᱥᱟᱪᱟᱭ ᱠᱟ ᱨᱩᱯ ᱛᱮᱜᱮ ᱟᱵᱚ ᱱᱚᱣᱟ ᱪᱮᱱᱮᱞ ᱢᱟᱫᱽᱫᱷᱚᱢ ᱛᱮᱜᱮ ᱟᱯᱮᱧ ᱵᱟᱲᱟᱭ ᱦᱚᱪᱚᱭᱮᱫ ᱯᱮᱭᱟ᱾ ᱛᱚ ᱢᱚᱱ ᱟᱥᱠᱮᱛ ᱟᱞᱚᱯᱮ ᱵᱩᱡᱷᱟᱹᱣᱟ᱾ ᱡᱟᱦᱟᱸ ᱛᱤᱱᱟᱹᱜ ᱜᱮ ᱤᱥᱟᱹᱭ ᱵᱚᱭᱦᱟ ᱤᱧᱟᱹᱜ ᱪᱮᱱᱮᱞ ᱨᱮ ᱡᱚᱯᱲᱟᱣ ᱢᱮᱱᱟᱜ ᱯᱮᱭᱟ, ᱥᱮ ᱢᱤᱫᱤᱱ ᱵᱚᱭᱦᱟ ᱠᱚ ᱡᱟᱦᱟᱸ ᱛᱤᱱᱟᱹᱜ ᱜᱮ ᱡᱚᱯᱲᱟᱣ ᱨᱮ ᱢᱮᱱᱟᱜ ᱯᱮᱭᱟ, ᱟᱥᱠᱮᱛ ᱟᱞᱚᱯᱮ ᱵᱩᱡᱷᱟᱹᱣᱟ, ᱫᱩᱠ ᱟᱞᱚᱯᱮ ᱵᱩᱡᱷᱟᱹᱣᱟ᱾ ᱠᱟᱨᱚᱱ ᱪᱮᱫᱟᱜ ᱥᱮ ᱥᱟᱹᱨᱤ ᱫᱚ ᱥᱟᱹᱨᱤ ᱠᱟᱱᱟ᱾ ᱡᱩᱫᱤ ᱢᱤᱫᱤᱱ ᱥᱚᱢᱟᱡᱽ ᱨᱮᱱᱟᱜ ᱡᱟᱦᱟᱱᱟᱜ ᱜᱟᱞᱟᱛ ᱦᱩᱭᱩᱜ ᱠᱟᱱᱟ, ᱟᱯᱮᱭᱟᱜ ᱦᱚᱠ ᱵᱮᱱᱟᱜ ᱠᱟᱱᱟ, ᱚᱫᱷᱤᱠᱟᱨ ᱵᱮᱱᱟᱜ ᱠᱟᱱᱟ ᱚᱱᱟ ᱮᱠᱥᱯᱳᱡᱽ ᱨᱮᱱᱟᱜ, ᱟᱨ ᱚᱱᱟ ᱮᱠᱥᱯᱳᱡᱽ ᱧᱮᱞ ᱠᱟᱛᱮ ᱟᱞᱮ ᱥᱩᱫᱷᱨᱟᱹᱣ ᱨᱮᱱᱟᱜ᱾ ᱡᱩᱫᱤ ᱥᱟᱹᱨᱤᱜᱮ ᱟᱯᱮᱭᱟᱜ ᱤᱥᱟᱹᱭ ᱥᱚᱢᱟᱡᱽ ᱨᱮ ᱡᱟᱦᱟᱱᱟᱜ ᱜᱟᱞᱟᱛ ᱦᱩᱭᱩᱜ ᱠᱟᱱᱟ, ᱵᱟᱹᱲᱤᱡ ᱦᱩᱭᱩᱜ ᱠᱟᱱᱟ, ᱛᱟᱦᱞᱮ ᱚᱱᱟ ᱟᱯᱮᱭᱟᱜ ᱟᱞᱮ ᱞᱮ ᱮᱠᱥᱯᱳᱡᱽ ᱯᱮᱭᱟ, ᱟᱨ ᱚᱱᱟ ᱮᱠᱥᱯᱳᱡᱽ ᱧᱮᱞ ᱠᱟᱛᱮ ᱟᱯᱮ ᱦᱚᱸ ᱚᱱᱟ ᱠᱟᱹᱢᱤ ᱡᱟᱦᱟᱸ ᱠᱟᱱᱟ, ᱡᱟᱦᱟᱸ ᱵᱟᱹᱲᱤᱡᱚᱜ ᱠᱟᱱ ᱛᱟᱯᱮᱭᱟ, ᱚᱱᱟ ᱥᱩᱫᱷᱨᱟᱹᱣ ᱞᱟᱜᱟᱣ ᱯᱮᱭᱟ᱾ ᱱᱚᱣᱟ ᱠᱟᱱ ᱜᱮᱭᱟ ᱱᱤᱭᱚᱢ, ᱱᱟ ᱠᱤ ᱟᱯᱮ ᱯᱮ ᱨᱟᱸᱜᱟᱜᱼᱟ᱾ ᱨᱟᱸᱜᱟᱣ ᱨᱮᱱᱟᱜ ᱫᱚ ᱠᱳᱱᱳ ᱢᱟᱱᱮ ᱜᱮ ᱵᱟᱝ ᱠᱟᱱᱟ, ᱟᱞᱚᱯᱮ ᱨᱟᱸᱜᱟᱜ ᱛᱟᱵᱚᱱᱟ, ᱴᱷᱤᱠ ᱜᱮᱭᱟ? ᱛᱚ ᱪᱚᱞᱚ ᱵᱚᱭᱦᱟ, ᱟᱹᱰᱤ ᱟᱭᱢᱟ ᱜᱟᱱ ᱠᱟᱛᱷᱟ ᱜᱟᱯᱟᱞᱢᱟᱨᱟᱣ ᱦᱩᱭᱱᱟ, ᱟᱹᱰᱤ ᱟᱭᱢᱟ ᱟᱭᱢᱟ ᱥᱟᱨᱦᱟᱣ ᱤᱧᱟᱹᱜ ᱪᱮᱱᱮᱞ ᱨᱮ ᱡᱚᱯᱲᱟᱣ ᱞᱟᱹᱜᱤᱫ ᱛᱮ, ᱴᱷᱤᱠ ᱜᱮᱭᱟ? ᱮᱠᱵᱟᱨᱮ ᱛᱮᱦᱮᱧ ᱠᱷᱚᱱ ᱵᱷᱤᱰᱤᱭᱳ ᱥᱴᱟᱨᱴᱚᱜ ᱠᱟᱱ ᱛᱟᱵᱚᱱᱟ ᱱᱟᱦᱟᱜ, ᱚᱵᱚᱥᱥᱳᱭ ᱛᱮᱦᱮᱧ ᱠᱷᱚᱱ ᱮᱠᱵᱟᱨᱮ ᱠᱚᱱᱴᱤᱱᱤᱭᱩ ᱵᱷᱤᱰᱤᱭᱳ ᱦᱤᱡᱩᱜ ᱛᱟᱵᱚᱱᱟ᱾ ᱵᱮᱥᱛᱚᱧ ᱛᱟᱦᱮᱸ ᱠᱟᱱ ᱛᱟᱵᱚᱱᱟ, ᱵᱷᱤᱰᱤᱭᱳ ᱵᱟᱝ ᱦᱮᱡ ᱞᱮᱱᱟ ᱵᱟᱨ ᱫᱤᱱ, ᱤᱧᱟᱹᱜ ᱯᱟᱨᱥᱚᱱᱟᱞ ᱠᱟᱹᱢᱤ ᱵᱮᱥᱛᱚ ᱛᱟᱦᱮᱸ ᱠᱟᱱᱟ᱾ ᱡᱟᱦᱟᱸ ᱜᱩᱰ ᱱᱤᱭᱩᱡᱽ ᱠᱟᱱᱟ, ᱡᱟᱦᱟᱸ ᱨᱟᱹᱥᱠᱟᱹ ᱨᱮᱱᱟᱜ ᱠᱷᱚᱵᱚᱨ ᱠᱟᱱᱟ, ᱤᱧ ᱚᱵᱚᱥᱥᱳᱭ 10-12 ᱫᱤᱱ ᱠᱮ ᱵᱟᱫ ᱤᱧ ᱟᱯᱮᱧ ᱵᱟᱲᱟᱭ ᱦᱚᱪᱚ ᱯᱮᱭᱟ ᱪᱮᱫ ᱠᱟᱱᱟ ᱨᱟᱹᱥᱠᱟᱹ ᱨᱮᱱᱟᱜ ᱠᱟᱛᱷᱟ᱾ ᱚᱵᱚᱥᱥᱳᱭ ᱟᱯᱮ ᱦᱚᱛᱮ ᱛᱮᱜᱮ ᱤᱧ ᱠᱟᱢᱭᱟᱵᱤ, ᱢᱚᱛᱞᱚᱵ ᱟᱯᱮ ᱦᱚᱛᱮ ᱛᱮᱜᱮ ᱤᱧ ᱟᱨᱚᱢᱵᱚᱭᱟ ᱱᱟᱦᱟᱜ, ᱟᱯᱮ ᱦᱚᱛᱮ ᱛᱮᱜᱮ ᱤᱧ ᱟᱨᱚᱢᱵᱚᱭᱟ ᱱᱟᱦᱟᱜ, ᱴᱷᱤᱠ ᱜᱮᱭᱟ? ᱟᱯᱮ ᱩᱱᱟᱹᱜ ᱜᱟᱱ ᱫᱟᱲᱮ ᱯᱮ ᱮᱢᱟᱣ ᱠᱟᱫᱤᱧᱟ, ᱱᱩᱱᱟᱹᱜ ᱜᱟᱱ ᱛᱟᱠᱚᱛ ᱯᱮ ᱮᱢᱟᱣ ᱠᱟᱫᱤᱧᱟ, ᱛᱚ ᱟᱯᱮ ᱵᱟᱹᱧ ᱵᱟᱲᱟᱭ ᱦᱚᱪᱚ ᱯᱮ ᱠᱷᱟᱡ ᱫᱚ ᱚᱠᱚᱭᱤᱧ ᱵᱟᱲᱟᱭ ᱦᱚᱪᱚ ᱠᱚᱣᱟ? ᱱᱚᱣᱟ ᱢᱟ ᱟᱹᱰᱤ ᱢᱟᱨᱟᱝ ᱠᱟᱛᱷᱟ ᱠᱟᱱᱟ ᱥᱮ? ᱟᱯᱮ ᱦᱚᱸ, ᱟᱯᱮ ᱚᱵᱚᱥᱥᱳᱭ ᱞᱟᱦᱟ ᱨᱤᱧ ᱵᱟᱲᱟᱭ ᱦᱚᱪᱚ, ᱡᱚᱛᱚ ᱠᱷᱚᱡ ᱞᱟᱦᱟᱨᱮ ᱟᱯᱮ ᱜᱤᱧ ᱵᱟᱲᱟᱭ, ᱚᱲᱟᱜ ᱨᱮᱱ ᱦᱚᱲ ᱠᱚ ᱵᱟᱲᱟᱭ ᱧᱟᱢᱟ, ᱤᱱᱟᱹ ᱛᱟᱭᱚᱢ ᱟᱯᱮ ᱯᱮ ᱵᱟᱲᱟᱭ ᱧᱟᱢᱟ, ᱴᱷᱤᱠ ᱜᱮᱭᱟ? ᱚᱵᱚᱥᱥᱳᱭᱤᱧ ᱵᱟᱲᱟᱭ ᱦᱚᱪᱚ ᱯᱮᱭᱟ᱾ ᱨᱟᱹᱥᱠᱟᱹ ᱨᱮᱱᱟᱜ ᱠᱟᱛᱷᱟ ᱪᱮᱫ ᱠᱟᱱᱟ, ᱤᱧ ᱚᱵᱚᱥᱥᱳᱭᱤᱧ ᱞᱟᱹᱭ ᱟᱯᱮᱭᱟ, ᱴᱷᱤᱠ ᱜᱮᱭᱟ? ᱛᱚ ᱪᱚᱞᱚ ᱛᱟᱦᱞᱮ ᱜᱟᱛᱮ ᱠᱚ, ᱛᱮᱦᱮᱧᱟᱜ ᱞᱟᱭᱤᱵᱷ ᱡᱟᱦᱟᱸ ᱠᱟᱱᱟ, ᱛᱮᱦᱮᱧᱟᱜ ᱞᱟᱭᱤᱵᱷ ᱫᱚᱵᱚᱱ ᱢᱩᱪᱟᱹᱫ ᱠᱟᱜᱼᱟ, ᱴᱷᱤᱠ ᱜᱮᱭᱟ? ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱞᱟᱭᱤᱵᱷ ᱨᱮ᱾ ᱟᱨ ᱡᱟᱦᱟᱸ ᱵᱷᱤᱰᱤᱭᱳ ᱠᱟᱱᱟ ᱱᱟᱦᱟᱜ ᱟᱯᱞᱳᱰ ᱛᱟᱵᱚᱱᱟᱹᱧ᱾ ᱟᱨ ᱟᱹᱰᱤᱭᱟᱹ ᱜᱩᱰᱩ ᱪᱮᱱᱮᱞ ᱨᱮ ᱡᱟᱦᱟᱸᱭ ᱠᱚ ᱜᱟᱛᱮ ᱵᱟᱯᱮ ᱡᱚᱯᱲᱟᱣ ᱠᱟᱱᱟ, ᱟᱹᱰᱤᱭᱟᱹ ᱜᱩᱰᱩ ᱪᱮᱱᱮᱞ ᱨᱮ ᱪᱟᱞᱟᱣ ᱠᱟᱛᱮ ᱡᱚᱯᱲᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱟᱨ ᱥᱟᱯᱳᱨᱴ ᱮᱢᱟᱜ ᱯᱮ, ᱡᱟᱦᱟᱸ ᱞᱮᱠᱟ ᱱᱚᱣᱟ ᱨᱮ ᱥᱟᱯᱳᱨᱴ ᱯᱮ ᱮᱢ ᱠᱟᱜᱼᱟ, ᱜᱚᱲᱚ ᱫᱟᱲᱮ ᱯᱮ ᱮᱢ ᱠᱟᱜᱼᱟ, ᱴᱷᱤᱠ ᱱᱚᱝᱠᱟ ᱜᱮ ᱚᱱᱟ ᱨᱮᱦᱚᱸ ᱜᱚᱲᱚ ᱫᱟᱲᱮ ᱮᱢ ᱛᱟᱵᱚᱱ ᱯᱮ, ᱥᱟᱯᱳᱨᱴ ᱮᱢ ᱛᱟᱵᱚᱱ ᱯᱮ᱾ ᱟᱨ ᱚᱱᱮᱧ ᱢᱮᱱ ᱠᱮᱜ, ᱟᱯᱮ ᱥᱟᱯᱳᱨᱴ ᱯᱮ ᱞᱟᱹᱜᱤᱫ ᱛᱮ, ᱟᱯᱮ ᱜᱚᱲᱚ ᱯᱮ ᱞᱟᱹᱜᱤᱫ ᱛᱮ, ᱟᱯᱮ ᱥᱟᱶᱛᱮ ᱛᱤᱸᱜᱩ ᱫᱟᱲᱮ ᱠᱟᱛᱮ, ᱟᱯᱮ ᱦᱮᱞᱯ ᱯᱮ ᱵᱟᱠᱷᱨᱟ ᱛᱮ, ᱟᱯᱮ ᱥᱟᱱᱟᱢ ᱡᱟᱭᱜᱟ ᱠᱷᱚᱱ ᱩᱫᱽᱫᱷᱟᱨ ᱯᱮ ᱞᱟᱹᱜᱤᱫ ᱛᱮ, ᱡᱩᱫᱤ ᱵᱤᱯᱚᱫ ᱨᱮᱯᱮ ᱧᱩᱨᱩ ᱟᱠᱟᱱ ᱠᱷᱟᱡ, ᱛᱟᱦᱚᱞᱮ ᱱᱩᱭ ᱵᱷᱩᱥ ᱜᱩᱰᱩ ᱦᱟᱨ ᱴᱟᱭᱤᱢ ᱦᱟᱹᱡᱤᱨ ᱨᱮ ᱢᱮᱱᱟᱭᱟ ᱟᱯᱮ ᱦᱮᱞᱯ ᱯᱮ ᱞᱟᱹᱜᱤᱫ ᱛᱮ, ᱴᱷᱤᱠ ᱜᱮᱭᱟ? ᱯᱟᱨᱥᱚᱱᱟᱞ ᱵᱷᱟᱵᱮ ᱡᱤᱢᱮᱞ ᱨᱮᱯᱮ ᱠᱚᱱᱴᱟᱠᱴ ᱤᱧᱟ, ᱚᱵᱚᱥᱥᱳᱭ ᱤᱧ ᱨᱤᱯᱞᱟᱭ ᱤᱧ ᱮᱢᱟ ᱯᱮᱭᱟ, ᱴᱷᱤᱠ ᱜᱮᱭᱟ? ᱟᱨ ᱚᱱᱟ ᱟᱞᱚᱯᱮ ᱟᱥᱠᱮᱛᱚᱜᱼᱟ ᱡᱮ ᱵᱚᱞᱮ ᱤᱧ ᱠᱚᱢᱮᱱᱴ ᱵᱟᱹᱧ ᱯᱟᱲᱦᱟᱣᱮᱫ ᱛᱟᱯᱮᱭᱟ, ᱡᱮ ᱵᱟᱹᱧ ᱧᱮᱞᱮᱫ ᱛᱟᱯᱮᱭᱟ, ᱚᱱᱟ ᱫᱚ ᱟᱞᱚᱯᱮ ᱦᱩᱫᱤᱥᱚᱜᱼᱟ᱾ ᱤᱧ ᱡᱚᱛᱚ ᱦᱚᱲᱟᱜ ᱠᱚᱢᱮᱱᱴ ᱤᱧ ᱧᱮᱞᱮᱫ ᱠᱟᱱᱟ, ᱡᱚᱛᱚ ᱦᱚᱲᱟᱜ ᱠᱚᱢᱮᱱᱴ ᱤᱧ ᱯᱟᱲᱦᱟᱣᱮᱫ ᱠᱟᱱᱟ᱾ ᱟᱨ ᱚᱱᱟ ᱡᱟᱥᱴ ᱚᱠᱚᱭ ᱠᱚ ᱵᱚᱭᱦᱟᱣᱟᱜ ᱪᱚ ᱨᱤᱯᱞᱟᱭ ᱤᱧ ᱮᱢ ᱫᱟᱲᱮᱭᱟᱜ ᱠᱟᱱᱟ, ᱚᱠᱚᱭ ᱠᱚᱪᱚ ᱵᱟᱝ, ᱢᱟᱱᱮ ᱥᱚᱵ ᱥᱚᱢᱚᱭ ᱴᱟᱭᱤᱢ ᱚᱠᱛᱚ ᱥᱚᱢᱚᱭ ᱚᱠᱛᱚ ᱵᱟᱝ ᱛᱟᱦᱮᱱᱟ ᱛᱚ, ᱚᱱᱟ ᱠᱟᱨᱚᱱ ᱛᱮ ᱵᱟᱹᱧ ᱮᱢ ᱫᱟᱲᱮᱭᱟᱯᱮ ᱠᱟᱱᱟ, ᱴᱷᱤᱠ ᱜᱮᱭᱟ? ᱟᱞᱚᱯᱮ ᱦᱩᱫᱤᱥᱚᱜᱼᱟ ᱵᱟᱹᱧ ᱧᱮᱞ ᱮᱫᱟ, ᱡᱚᱛᱚ ᱦᱚᱲᱟᱜ ᱠᱚᱢᱮᱱᱴ ᱤᱧ ᱯᱟᱲᱦᱟᱣᱮᱫ ᱠᱟᱱᱟ, ᱤᱧ ᱦᱟᱨ ᱜᱷᱟᱹᱲᱤ ᱦᱟᱨ ᱴᱟᱭᱤᱢ ᱠᱚᱢᱮᱱᱴ ᱜᱤᱧ ᱧᱮᱞ ᱵᱟᱲᱟᱭᱮᱫ ᱛᱟᱯᱮᱭᱟ, ᱟᱯᱮᱭᱟᱜ ᱚᱯᱤᱱᱤᱭᱚᱱ ᱪᱮᱫ ᱠᱟᱱᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱡᱟᱦᱟᱸ ᱞᱟᱭᱤᱵᱷ ᱵᱷᱤᱰᱤᱭᱳ ᱠᱟᱱᱟ, ᱛᱮᱦᱮᱧ ᱤᱧ ᱢᱩᱪᱟᱹᱫ ᱮᱫ ᱛᱟᱵᱚᱱᱟ᱾ ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱞᱟᱭᱤᱵᱷ ᱨᱮ, ᱴᱷᱤᱠ ᱜᱮᱭᱟ? ᱢᱟ ᱛᱟᱦᱚᱞᱮ ᱵᱷᱤᱰᱤᱭᱳᱧ ᱢᱩᱪᱟᱹᱫ ᱮᱫ ᱠᱟᱱᱟ᱾ ᱢᱩᱪᱟᱹᱫ ᱨᱮ ᱡᱚᱦᱟᱨ, ᱡᱚᱛᱚ ᱦᱚᱲ ᱱᱟᱯᱟᱭ ᱜᱮ ᱛᱟᱦᱮᱱ ᱛᱟᱵᱚᱱ ᱯᱮ᱾